ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱷᱨᱮᱢ ᱟᱠᱷᱲᱟ ᱨᱮ ᱥᱟᱹᱜᱩᱱ ᱫᱟᱨᱟᱢ᱾ ᱮᱸᱰᱮᱠᱷᱟᱱ ᱟᱹᱫᱤᱵᱟᱹᱥᱤ ᱠᱚᱣᱟᱜ ᱡᱟᱦᱟᱸ ᱠᱩᱠᱢᱩ ᱠᱚ ᱛᱟᱦᱮᱸ ᱟᱠᱟᱱ ᱛᱟᱦᱮᱸᱫ, ᱟᱹᱫᱤᱵᱟᱹᱥᱤ ᱠᱚᱣᱟᱜ ᱡᱟᱦᱟᱸ ᱠᱷᱚᱡᱽ ᱛᱟᱦᱮᱸ ᱟᱠᱟᱱ ᱛᱟᱦᱮᱸᱫ, ᱢᱤᱫ ᱫᱤᱱ ᱦᱤᱞᱳᱜ ᱢᱤᱫᱴᱟᱝ ᱟᱹᱫᱤᱵᱟᱹᱥᱤ ᱥᱚᱨᱮᱥ ᱦᱩᱫᱟᱹ ᱨᱮ ᱫᱩᱲᱩᱵᱟᱭ, ᱛᱤᱦᱤᱧ ᱚᱱᱟ ᱚᱠᱛᱚ ᱥᱮᱴᱮᱨ ᱟᱠᱟᱱᱟ᱾ ᱢᱮᱱᱫᱚ ᱵᱷᱟᱨᱚᱛ ᱫᱤᱥᱚᱢ ᱨᱮᱱᱟᱜ ᱮᱠᱫᱚᱢ ᱥᱚᱨᱮᱥ ᱦᱩᱫᱟᱹ, ᱞᱟᱯᱷᱟᱝ ᱥᱟᱹᱨ ᱨᱮᱱᱟᱜ ᱦᱩᱫᱟᱹ, ᱡᱟᱦᱟᱸ ᱫᱚ ᱯᱨᱮᱥᱤᱰᱮᱱᱴ ᱦᱩᱫᱟᱹ ᱵᱚᱱ ᱢᱮᱛᱟᱣᱟᱜ ᱠᱟᱱᱟ, ᱛᱤᱦᱤᱧ ᱚᱸᱰᱮ ᱢᱤᱫ ᱟᱹᱫᱤᱵᱟᱹᱥᱤ ᱛᱤᱨᱞᱟᱹ ᱦᱚᱯᱚᱱᱮ ᱫᱩᱲᱩᱵ ᱟᱠᱟᱱᱟ᱾ ᱱᱚᱣᱟ ᱥᱟᱱᱟᱢ ᱟᱹᱫᱤᱵᱟᱹᱥᱤ ᱠᱚᱴᱷᱮᱱ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱚᱱᱟ ᱜᱚᱨᱚᱵᱽ ᱧᱮᱞ ᱧᱟᱢ ᱦᱚᱸ ᱧᱮᱞ ᱧᱟᱢ ᱟᱠᱟᱱᱟ, ᱪᱟᱹᱲᱤᱭᱟᱹ ᱠᱚᱬ ᱡᱷᱟᱞᱠᱟᱣ ᱟᱠᱟᱱᱟ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱡᱟᱦᱟᱸ ᱨᱮᱜᱮ ᱦᱚᱲ ᱦᱚᱯᱚᱱ ᱢᱮᱱᱟᱜ ᱟᱠᱟᱫ ᱠᱚᱣᱟ, ᱡᱟᱦᱟᱸ ᱨᱮᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱱᱚᱣᱟ ᱵᱟᱵᱚᱛ ᱠᱚ ᱨᱟᱹᱥᱠᱟᱹᱣ ᱟᱠᱟᱱᱟ ᱡᱮ ᱯᱳᱭᱞᱳ ᱢᱤᱫ ᱟᱹᱫᱤᱵᱟᱹᱥᱤ ᱛᱤᱨᱞᱟᱹ ᱡᱟᱦᱟᱸᱭ ᱫᱚ ᱨᱟᱥᱴᱨᱚᱯᱚᱛᱤ ᱦᱩᱫᱟᱹ ᱨᱮᱭ ᱫᱩᱲᱩᱵ ᱟᱠᱟᱱᱟᱭ᱾ ᱮᱱᱛᱮ ᱠᱷᱟᱱ ᱟᱹᱫᱤᱵᱟᱹᱥᱤ ᱠᱚᱣᱟᱜ ᱟᱸᱥ ᱦᱚᱸ ᱢᱟ ᱛᱟᱦᱮᱱ ᱜᱮᱭᱟ, ᱠᱷᱚᱡᱽ ᱦᱚᱸ ᱛᱟᱦᱮᱱ ᱜᱮᱭᱟ᱾ ᱛᱮᱦᱮᱧ ᱞᱮᱠᱟᱱ ᱫᱤᱱ ᱨᱮ ᱵᱷᱟᱨᱚᱛ ᱫᱤᱥᱚᱢ ᱨᱮ ᱡᱩᱫᱤ ᱧᱮᱞᱚᱜᱚᱜᱼᱟ, ᱡᱟᱦᱟᱸ ᱨᱮᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱟᱠᱚᱣᱟᱜ ᱵᱩᱠᱟᱹ ᱛᱚᱯᱟ ᱵᱷᱤᱴᱟᱹ ᱠᱷᱚᱱ ᱦᱚᱸ ᱞᱟᱜᱟ ᱰᱤᱜᱽᱞᱟᱹᱣ ᱴᱟᱺᱰᱤᱭᱮᱫ ᱠᱚᱣᱟ ᱠᱚ᱾ ᱱᱚᱝᱠᱟᱱᱟᱜ ᱜᱷᱚᱴᱚᱱ ᱧᱮᱞ ᱟᱠᱟᱱᱟ ᱵᱮᱝᱜᱚᱞ ᱯᱚᱱᱚᱛ ᱨᱮ, ᱱᱚᱝᱠᱟᱱᱟᱜ ᱜᱷᱚᱴᱚᱱ ᱧᱮᱞ ᱟᱠᱟᱱᱟ ᱡᱷᱟᱲᱠᱷᱚᱸᱰ ᱯᱚᱱᱚᱛ ᱨᱮ, ᱱᱚᱝᱠᱟᱱᱟᱜ ᱜᱷᱚᱴᱚᱱ ᱧᱮᱞ ᱟᱠᱟᱱᱟ ᱳᱰᱤᱥᱟ ᱯᱚᱱᱚᱛ ᱨᱮ, ᱱᱚᱝᱠᱟᱱᱟᱜ ᱜᱷᱚᱴᱚᱱ ᱧᱮᱞ ᱟᱠᱟᱱᱟ ᱪᱷᱚᱛᱛᱤᱥᱜᱚᱲ ᱨᱮᱦᱚᱸ᱾ ᱡᱟᱦᱟᱸ ᱨᱮᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱡᱟᱦᱟᱸ ᱨᱮᱜᱮ ᱠᱚ ᱜᱤᱨᱟᱹᱵᱟᱹᱥᱤ ᱟᱠᱟᱱᱟ, ᱚᱸᱰᱮᱱᱟᱜ ᱦᱟᱥᱟ ᱫᱷᱩᱲᱤ ᱨᱮ ᱥᱚᱱᱟ ᱢᱮᱱᱟᱜ ᱟᱠᱟᱫᱟ᱾ ᱟᱨ ᱚᱱᱮ ᱚᱱᱟ ᱥᱚᱱᱟ ᱦᱟᱛᱟᱣ ᱞᱟᱹᱜᱤᱫ, ᱠᱩᱢᱵᱽᱲᱩᱭ ᱞᱟᱹᱜᱤᱫ ᱛᱮ ᱛᱤᱦᱤᱧ ᱩᱱᱠᱩ ᱟᱹᱫᱤᱵᱟᱹᱥᱤ ᱪᱟᱹᱲᱤᱭᱟᱹ ᱠᱚᱬ ᱠᱷᱚᱱᱟᱜ ᱠᱚ ᱞᱟᱜᱟ ᱰᱤᱜᱽᱞᱟᱹᱣᱮᱫ ᱠᱚᱣᱟ᱾ ᱢᱮᱱᱫᱚ ᱡᱟᱦᱟᱸ ᱨᱮ ᱟᱠᱚᱣᱟᱜ ᱵᱩᱠᱟᱹ ᱦᱚᱸ ᱛᱚᱯᱟ ᱢᱮᱱᱟᱜ ᱟᱠᱟᱫᱟ, ᱚᱱᱟ ᱵᱷᱤᱴᱟᱹ ᱠᱷᱚᱱᱟᱜ ᱦᱚᱸᱠᱚ ᱰᱤᱜᱽᱞᱟᱹᱣ ᱴᱟᱺᱰᱤᱭᱮᱫ ᱠᱚᱣᱟ᱾ ᱛᱤᱦᱤᱧ ᱵᱤᱨ ᱵᱩᱨᱩ ᱨᱮᱱᱟᱜ ᱦᱚᱠ ᱦᱚᱸ ᱵᱟᱝ ᱠᱚ ᱧᱟᱢ ᱮᱫᱟ᱾ ᱛᱤᱦᱤᱧ ᱚᱱᱟ ᱵᱤᱨ ᱵᱩᱨᱩ ᱨᱮᱱᱟᱜ ᱡᱟᱦᱟᱸ FRA, ᱢᱮᱱᱫᱚ ᱯᱷᱚᱨᱮᱥᱴ ᱨᱟᱭᱤᱴ ᱮᱠᱴ ᱢᱮᱱᱟᱜ ᱟᱠᱟᱫ 2006, ᱚᱱᱟ ᱦᱚᱸ ᱵᱟᱝ ᱞᱟᱹᱜᱩᱜ ᱠᱟᱱᱟ᱾ ᱛᱤᱦᱤᱧ ᱡᱩᱫᱤ ᱯᱮᱥᱟ ᱮᱠᱴ ᱵᱟᱵᱚᱫ ᱛᱮ ᱞᱟᱹᱭᱚᱜᱚᱜᱼᱟ, ᱚᱱᱟ ᱯᱮᱥᱟ ᱮᱠᱥᱴᱮᱱᱥᱚᱱ ᱮᱠᱴ ᱡᱟᱦᱟᱸ ᱠᱟᱱᱟ, ᱚᱱᱟ ᱦᱚᱸ ᱚᱠᱟ ᱠᱚᱴᱷᱮᱱ ᱪᱚᱝ ᱵᱷᱚᱭᱞᱚ ᱟᱠᱟᱱ ᱞᱮᱠᱟ ᱧᱮᱞᱚᱜ ᱠᱟᱱᱟ᱾ CNT SPT act ᱦᱚᱸ ᱛᱤᱦᱤᱧ ᱞᱮᱠᱟᱱ ᱫᱤᱱ ᱨᱮ ᱯᱩᱫᱨᱩ ᱜᱮ ᱧᱮᱞᱚᱜᱚᱜ ᱠᱟᱱᱟ᱾ ᱴᱷᱤᱠ ᱱᱚᱝᱠᱟ ᱜᱮ ᱟᱭᱢᱟ ᱟᱹᱭᱤᱱ ᱜᱮ ᱢᱮᱱᱟᱜ ᱟᱠᱟᱫᱟ, ᱡᱟᱦᱟᱸ ᱠᱚᱫᱚ ᱟᱹᱫᱤᱵᱟᱹᱥᱤ ᱠᱚᱣᱟᱜ ᱥᱩᱵᱤᱫᱷᱟᱨᱛᱮ ᱠᱟᱱᱟ, ᱢᱮᱱᱠᱷᱟᱱ ᱚᱱᱟ ᱨᱮᱱᱟᱜ ᱥᱩᱵᱤᱫᱷᱟᱨᱛᱮ, ᱥᱩᱵᱤᱫᱷᱟ ᱩᱱᱟᱹᱜ ᱵᱟᱝ ᱠᱚ ᱧᱟᱢ ᱮᱫᱟ ᱟᱹᱫᱤᱢ ᱠᱚ, ᱟᱹᱫᱤᱵᱟᱹᱥᱤ ᱠᱚ᱾ ᱟᱨ ᱪᱚᱞᱚ, ᱤᱱᱠᱟᱹ ᱜᱮ ᱛᱤᱦᱤᱧ ᱟᱨᱦᱚᱸ ᱢᱤᱫᱴᱟᱝ ᱥᱟᱛᱟᱢ ᱟᱵᱚ ᱠᱚ ᱛᱟᱞᱟᱨᱮ ᱨᱟᱠᱟᱵ ᱦᱮᱡ ᱟᱠᱟᱱᱟ, ᱢᱮᱱᱫᱚ ᱟᱹᱫᱤᱵᱟᱹᱥᱤ ᱨᱮᱱ ᱟᱭᱢᱟ ᱟᱹᱜᱩᱣᱟᱹᱱ ᱠᱚ, ᱢᱮᱱᱫᱚ ᱟᱹᱫᱤᱵᱟᱹᱥᱤ ᱚᱫᱷᱤᱠᱟᱨ ᱨᱟᱥᱴᱨᱤᱭᱚ ᱢᱚᱧᱪ ᱨᱮᱱ ᱟᱹᱜᱩᱣᱟᱹᱱ ᱠᱚ ᱢᱟᱱᱚᱛᱤᱭᱟᱹ ᱫᱨᱚᱯᱚᱫᱤ ᱢᱩᱨᱢᱩ ᱥᱟᱞᱟᱜ ᱠᱚ ᱧᱟᱯᱟᱢ ᱦᱮᱡ ᱮᱱᱟ, ᱨᱟᱥᱴᱨᱚᱯᱚᱛᱤ ᱫᱨᱚᱯᱚᱫᱤ ᱢᱩᱨᱢᱩ ᱥᱟᱞᱟᱜ ᱠᱚ ᱧᱟᱯᱟᱢ ᱦᱮᱡ ᱮᱱᱟ᱾ ᱪᱮᱫ ᱠᱚᱠᱚ ᱨᱚᱯᱚᱲ ᱮᱱᱟ, ᱚᱱᱟ ᱠᱚ ᱵᱟᱵᱚᱫ ᱛᱮᱵᱚᱱ ᱨᱚᱯᱚᱲᱟ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟ, ᱢᱮᱱᱟᱭ ᱠᱟᱫᱮᱭᱟ ᱟᱹᱫᱤᱵᱟᱹᱥᱤ ᱚᱫᱷᱤᱠᱟᱨ ᱨᱟᱥᱴᱨᱤᱭᱚ ᱢᱚᱧᱪ ᱨᱮᱱ ᱢᱮᱢᱵᱟᱨ ᱡᱚᱜᱚᱫᱤᱥ ᱢᱩᱨᱢᱩ ᱟᱨ ᱢᱮᱱᱟᱭ ᱠᱟᱫᱮᱭᱟ ᱳᱰᱤᱥᱟ ᱥᱴᱮᱴ ᱥᱮᱠᱨᱮᱴᱟᱨᱤ ᱥᱟᱞᱚ ᱢᱟᱨᱰᱤ᱾ ᱵᱟᱱᱟ ᱦᱚᱲ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱮᱠᱟᱞ, ᱤᱧ ᱯᱳᱭᱞᱳ ᱨᱮᱜᱮᱧ ᱪᱟᱞᱟᱜᱼᱟ ᱡᱚᱜᱚᱫᱤᱥ ᱜᱚᱢᱠᱮ ᱴᱷᱮᱱ᱾ ᱡᱚᱜᱚᱫᱤᱥ ᱜᱚᱢᱠᱮ, ᱡᱟᱦᱟᱸ ᱢᱟᱱᱚᱛᱤᱭᱟᱹ ᱨᱟᱥᱴᱨᱚᱯᱚᱛᱤ ᱴᱷᱮᱱ ᱧᱟᱯᱟᱢᱚᱜ ᱥᱮᱱ ᱦᱩᱭ ᱞᱮᱱᱟ ᱟᱨᱢ ᱯᱟᱥᱴᱟ ᱥᱮᱫ ᱠᱷᱚᱱ, ᱡᱚᱥ ᱪᱮᱫ ᱛᱟᱦᱮᱸ ᱠᱟᱱᱟ? ᱟᱹᱞᱤᱧ ᱯᱟᱦᱴᱟ ᱠᱷᱚᱱ ᱴᱨᱟᱭᱤᱵᱽ ᱴᱤᱵᱷᱤ ᱨᱤᱱ ᱥᱟᱱᱟᱢ ᱠᱟᱹᱢᱤᱭᱟᱹ ᱠᱚᱲᱟ ᱠᱚ ᱡᱚᱛᱚ ᱜᱮ ᱡᱚᱦᱟᱨ᱾ ᱥᱟᱶᱛᱮ ᱵᱷᱟᱨᱚᱛ ᱨᱮᱭᱟᱜ ᱯᱨᱚᱛᱷᱚᱢ satellite TV channel, Tribe TV channel, ᱟᱹᱰᱤ ᱟᱹᱰᱤ ᱥᱟᱹᱜᱩᱱ ᱫᱟᱨᱟᱢ᱾ ᱤᱱᱟᱹ ᱦᱤᱞᱳᱜ ᱡᱟᱦᱟᱸ ᱫᱨᱚᱯᱚᱫᱤ ᱢᱩᱨᱢᱩ ᱴᱷᱮᱱ ᱥᱟᱞᱚ ᱵᱟᱹᱵᱩ ᱟᱹᱜᱩᱣᱟᱹᱱ ᱛᱮ ᱯᱨᱚᱛᱷᱚᱢ ᱟᱹᱫᱤᱵᱟᱹᱥᱤ ᱯᱟᱦᱴᱟ ᱠᱷᱚᱱ ᱥᱮᱴᱮᱨ ᱦᱩᱭ ᱞᱮᱱᱟ ᱫᱨᱚᱯᱚᱫᱤ ᱢᱩᱨᱢᱩ ᱴᱷᱮᱱ᱾ ᱫᱨᱚᱯᱚᱫᱤ, ᱟᱵᱚ ᱥᱟᱱᱛᱟᱲᱟᱜ ᱫᱩᱠ ᱦᱟᱨᱠᱮᱛ ᱡᱟᱦᱟᱸ ᱜᱮ ᱢᱮᱱᱟᱜᱼᱟ, ᱳᱰᱤᱥᱟ, ᱵᱤᱦᱟᱨ, ᱵᱮᱝᱜᱚᱞ, ᱡᱟᱦᱟᱸ ᱜᱮ ᱥᱟᱱᱛᱟᱲ ᱡᱟᱹᱛᱤ, ᱟᱹᱫᱤᱵᱟᱹᱥᱤ ᱡᱟᱹᱛᱤ ᱫᱚ ᱟᱵᱚᱣᱟᱜ ᱟᱹᱨᱤᱪᱟᱹᱞᱤ ᱦᱚᱸ ᱢᱤᱫ ᱜᱮᱭᱟ, ᱟᱵᱚᱣᱟᱜ ᱨᱚᱯᱚᱲ ᱦᱚᱸ ᱢᱤᱫ ᱜᱮᱭᱟ, ᱟᱵᱚᱣᱟᱜ ᱦᱟᱨᱠᱮᱛ, ᱟᱵᱚᱣᱟᱜ ᱫᱟᱜ ᱛᱮᱛᱟᱝ ᱫᱟᱠᱟ ᱨᱮᱸᱜᱮᱡ, ᱟᱵᱚ ᱪᱮᱫ ᱞᱮᱠᱟ ᱠᱚ ᱥᱟᱥᱮᱛᱮᱫ ᱵᱚᱱᱟ, ᱡᱷᱚᱛᱚ ᱦᱚᱲ ᱜᱮ ᱢᱤᱫ ᱜᱮᱭᱟ ᱛᱟᱵᱚ᱾ ᱵᱤᱦᱟᱨ ᱨᱮᱦᱚᱸ ᱠᱚ ᱞᱟᱜᱟᱭᱮᱫ ᱠᱚᱣᱟ ᱥᱟᱱᱛᱟᱲ, ᱳᱰᱤᱥᱟ ᱨᱮᱦᱚᱸ ᱠᱚ ᱞᱟᱜᱟᱭᱮᱫ ᱠᱚᱣᱟ, ᱡᱷᱟᱲᱠᱷᱚᱸᱰ ᱨᱮᱦᱚᱸ ᱠᱚ ᱞᱟᱜᱟᱭᱮᱫ ᱠᱚᱣᱟ᱾ ᱛᱚ ᱚᱱᱟ ᱤᱫᱤ ᱠᱟᱛᱮ ᱫᱨᱚᱯᱚᱫᱤ ᱢᱮᱰᱟᱢ ᱴᱷᱮᱱ ᱟᱹᱠᱤᱱ ᱟᱭᱢᱟ ᱞᱮᱠᱟ ᱱᱚᱣᱟ ᱠᱟᱛᱷᱟ ᱠᱚ ᱥᱚᱫᱚᱨ ᱞᱮᱱᱟ᱾ ᱛᱚ ᱤᱧ ᱢᱟᱧ ᱢᱮᱱᱟ, ᱥᱟᱨᱟ ᱵᱷᱟᱨᱚᱛ ᱨᱮ ᱡᱩᱫᱤ ᱯᱨᱚᱛᱷᱚᱢ ᱜᱟᱶᱛᱟᱭ ᱥᱮᱴᱮᱨ ᱟᱠᱟᱱᱟ, ᱚᱠᱚᱭ ᱦᱚᱸ ᱵᱟᱝᱠᱚ ᱥᱮᱴᱮᱨ ᱞᱮᱠᱟ ᱫᱨᱚᱯᱚᱫᱤ ᱢᱩᱨᱢᱩ ᱨᱟᱥᱴᱨᱚᱯᱚᱛᱤ ᱠᱟᱛᱮ, ᱥᱟᱞᱚ ᱵᱟᱹᱵᱩᱣᱟᱜ ᱟᱹᱱᱟᱹᱭᱩᱨ ᱛᱮ ᱡᱚ ᱥᱮᱴᱮᱨ ᱦᱩᱭ ᱞᱮᱱᱟ, ᱟᱹᱫᱤᱵᱟᱹᱥᱤᱭᱟᱜ ᱦᱚᱠ, ᱟᱹᱫᱤᱵᱟᱹᱥᱤᱭᱟᱜ ᱫᱟᱲᱮ ᱟᱨ ᱟᱹᱫᱤᱵᱟᱹᱥᱤᱭᱟᱜ ᱦᱟᱨᱠᱮᱛ ᱡᱩᱫᱤ ᱚᱸᱰᱮ ᱫᱮᱠᱷᱟᱣ ᱦᱩᱭ ᱞᱮᱱᱟ, ᱩᱱᱠᱤᱱ ᱫᱚᱠᱤᱱ ᱦᱩᱭᱩᱜ ᱠᱟᱱᱟ ᱟᱵᱚ ᱟᱹᱫᱤᱵᱟᱹᱥᱤ ᱢᱚᱧᱪᱚ ᱨᱤᱱᱤᱡ ᱥᱟᱞᱚ ᱵᱟᱹᱵᱩ, ᱚᱱᱟ ᱥᱟᱶᱛᱮ ᱟᱹᱞᱤᱧ ᱡᱟᱦᱟᱸᱭ ᱜᱮ 99 ᱥᱤᱨᱤᱭᱟᱞ ᱨᱮ ᱢᱮᱢᱵᱚᱨ ᱢᱮᱱᱟᱜ ᱞᱤᱧᱟ, ᱚᱸᱰᱮ ᱥᱮᱴᱮᱨ ᱦᱩᱭ ᱞᱮᱱᱟ᱾ ᱟᱨ ᱡᱷᱚᱛᱚ ᱞᱮᱠᱟᱱ ᱠᱟᱛᱷᱟ ᱫᱨᱚᱯᱚᱫᱤ ᱢᱮᱰᱟᱢ ᱵᱚᱱ ᱞᱟᱹᱭᱟᱫᱮ ᱛᱟᱦᱮᱸᱫ᱾ ᱟᱸᱡᱚᱢᱟᱭ ᱵᱟᱭ ᱟᱸᱡᱚᱢᱟ, ᱥᱮᱫᱟᱭ ᱠᱷᱚᱱ ᱜᱮ ᱥᱟᱱᱛᱟᱲ ᱢᱟᱠᱚ ᱮᱲᱮ ᱟᱠᱟᱫ ᱵᱚᱱᱟ᱾ ᱟᱵᱚ ᱥᱩᱢᱩᱝ ᱫᱚ ᱵᱟᱠᱚ ᱮᱲᱮ ᱟᱠᱟᱫ ᱵᱚᱱᱟ, ᱟᱹᱫᱤᱵᱟᱹᱥᱤ ᱨᱤᱱ ᱛᱤᱞᱠᱟᱹ ᱢᱟᱹᱡᱷᱤ ᱦᱚᱸᱠᱚ ᱮᱲᱮ ᱟᱠᱟᱫᱮᱭᱟ, ᱵᱤᱨᱥᱟᱹ ᱢᱩᱱᱰᱟᱹ ᱠᱚ ᱮᱲᱮ ᱟᱠᱟᱫᱮᱭᱟ, ᱪᱟᱸᱫᱽ ᱵᱷᱟᱭᱨᱳ ᱡᱚᱛᱚ ᱦᱚᱲ ᱠᱚ ᱮᱲᱮ ᱟᱠᱟᱫ ᱵᱚᱱᱟ᱾ ᱛᱚ ᱮᱱ ᱨᱮᱦᱚᱸ ᱟᱡ ᱞᱟᱹᱭ ᱦᱩᱭ ᱟᱠᱟᱱᱟ, ᱛᱤᱱᱟᱹᱜ ᱡᱳᱨ ᱥᱚᱛᱚᱜ ᱠᱟᱱᱟ, ᱛᱤᱱᱟᱹᱜ ᱡᱳᱨ ᱵᱟᱭ ᱥᱚᱛᱚᱜ ᱠᱟᱱᱟ, ᱟᱡ ᱮ ᱵᱤᱪᱟᱹᱨᱟ᱾ ᱱᱤᱛ ᱵᱷᱳᱨ ᱮᱲᱮ ᱨᱮᱜᱮ ᱢᱮᱱᱟᱜ ᱵᱚᱱᱟ᱾ 75, 76 ᱵᱚᱨᱥᱚ ᱦᱩᱭᱱᱟ, ᱮᱲᱮ ᱟᱠᱟᱫ ᱵᱚᱱ ᱜᱮᱭᱟ ᱠᱚ, ᱟᱨᱦᱚᱸ ᱠᱚ ᱮᱲᱮ ᱵᱚᱱ ᱜᱮᱭᱟ᱾ ᱡᱚᱛᱚ ᱠᱷᱚᱱ ᱜᱟᱹᱦᱤᱨᱟᱱ ᱠᱟᱛᱷᱟ, ᱥᱟᱱᱛᱟᱲ ᱡᱩᱢᱤᱫᱚᱜ ᱫᱚᱨᱠᱟᱨ, ᱮᱠᱚᱛᱟᱜ ᱫᱚᱨᱠᱟᱨ, ᱠᱷᱟᱹᱞᱤ ᱮᱲᱮ ᱛᱮᱫᱚ ᱵᱟᱝᱟ᱾ ᱡᱟᱦᱟᱸ ᱜᱮ ᱢᱟᱹᱡᱷᱤ ᱢᱮᱱᱟᱜ ᱵᱚᱱ, ᱢᱚᱬᱮ ᱦᱚᱲ ᱢᱮᱱᱟᱜ ᱵᱚᱱ, ᱟᱹᱫᱤᱵᱟᱹᱥᱤ ᱨᱤᱱ ᱱᱤᱛ ᱫᱚ ᱡᱷᱚᱛᱚ ᱠᱷᱚᱱ ᱢᱟᱨᱟᱝ ᱦᱚᱲ ᱠᱚ ᱦᱩᱭᱩᱜ ᱠᱟᱱᱟ ᱟᱹᱛᱩ ᱫᱤᱥᱚᱢ ᱨᱤᱱ ᱢᱟᱹᱡᱷᱤ᱾ ᱟᱹᱛᱩ ᱫᱤᱥᱚᱢ ᱨᱤᱱ ᱢᱟᱹᱡᱷᱤ ᱡᱮᱢᱚᱱ ᱟᱞᱚ ᱵᱚ ᱮᱲᱮ ᱦᱚᱪᱚᱜ ᱢᱟ, ᱟᱫᱚ ᱡᱩᱢᱤᱫᱚᱜᱼᱟ ᱵᱚᱱ᱾ ᱱᱚᱣᱟ ᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱱᱮᱦᱚᱨ᱾ ᱮᱠᱟᱞ, ᱢᱮᱱᱠᱷᱟᱱ ᱡᱚᱜᱚᱫᱤᱥ ᱜᱚᱢᱠᱮ, ᱱᱚᱰᱮ ᱟᱢ ᱴᱷᱮᱱ ᱟᱨᱦᱚᱸ ᱢᱤᱫᱴᱟᱝ ᱠᱩᱠᱞᱤ ᱛᱟᱦᱮᱱᱟ᱾ ᱱᱚᱜᱼᱚᱭ ᱡᱮ ᱢᱮᱱᱫᱟ ᱮᱲᱮ ᱦᱚᱪᱚᱜ ᱠᱟᱱᱟ ᱵᱚᱱ ᱥᱮ ᱮᱲᱮ ᱦᱚᱪᱚ ᱟᱠᱟᱱᱟ ᱵᱚᱱ ᱥᱮᱫᱟᱭ ᱠᱷᱚᱱᱟᱜ ᱜᱮ, ᱪᱮᱫ ᱪᱮᱫ ᱠᱚ ᱱᱤᱛᱚᱜ ᱵᱚᱱ ᱮᱲᱮ ᱦᱚᱪᱚᱜ ᱠᱟᱱᱟ? ᱡᱷᱚᱛᱚᱣᱟᱜ ᱵᱚᱱ ᱮᱲᱮ ᱦᱚᱪᱚᱜ ᱠᱟᱱᱟ, ᱡᱷᱚᱛᱚᱣᱟᱜ ᱵᱚᱱ ᱮᱲᱮ ᱦᱚᱪᱚᱜ ᱠᱟᱱᱟ᱾ ᱟᱞᱮ ᱟᱹᱛᱩ ᱨᱮ ᱢᱤᱴᱤᱝ ᱤᱧ ᱫᱚᱦᱚ ᱞᱟᱜᱼᱟ, ᱟᱵᱚ ᱵᱟᱠᱷᱨᱟ ᱫᱚ ᱚᱜᱚᱥᱴ 15 ᱫᱚ ᱵᱟᱝ ᱠᱟᱱᱟ, ᱟᱵᱚ ᱵᱟᱠᱷᱨᱟ ᱡᱟᱱᱩᱣᱟᱨᱤ 26 ᱫᱚ ᱵᱟᱝ ᱠᱟᱱᱟ᱾ ᱡᱷᱚᱛᱚ ᱦᱚᱲ ᱜᱤᱫᱽᱨᱟᱹ ᱥᱠᱩᱞ ᱨᱮ ᱤᱱᱟᱹ ᱦᱤᱞᱳᱜ ᱚᱠᱚᱭ ᱯᱚᱛᱠᱟ ᱩᱛᱛᱳᱞᱚᱱ ᱵᱟᱠᱚ ᱪᱟᱞᱟᱣ ᱞᱮᱱᱟ ᱟᱹᱲᱤᱥ ᱛᱮ, ᱡᱮᱦᱮᱛᱩ ᱞᱮ ᱞᱟᱹᱭ ᱥᱩᱢᱡᱷᱟᱹᱣ ᱟᱠᱟᱫ ᱠᱚᱣᱟ᱾ ᱥᱚᱨᱠᱟᱨᱮ ᱢᱮᱱᱮᱜᱼᱟ ᱜᱷᱚᱨ ᱜᱷᱚᱨ ᱜᱮ ᱯᱚᱛᱠᱟ ᱞᱟᱜᱟᱣ ᱯᱮ᱾ ᱪᱮᱫ ᱜᱷᱚᱨ ᱜᱷᱚᱨ ᱞᱮ ᱞᱟᱜᱟᱣᱟᱭᱟ? ᱚᱠᱟ ᱟᱹᱛᱩ ᱨᱮ ᱛᱮᱦᱮᱧ ᱵᱷᱳᱨ ᱫᱟᱜ ᱛᱟᱞᱮ ᱵᱟᱹᱱᱩᱜ ᱟᱱᱟ, ᱚᱠᱟ ᱟᱹᱛᱩ ᱨᱮ ᱛᱮᱦᱮᱧ ᱥᱚᱲᱚᱠ ᱛᱟᱞᱮ ᱵᱟᱹᱱᱩᱜ ᱟᱱᱟ, ᱯᱟᱨᱠᱚᱢ ᱨᱮ ᱜᱚᱜ ᱠᱟᱛᱮ ᱢᱮᱰᱤᱠᱮᱞ ᱞᱮ ᱪᱟᱞᱟᱜ ᱠᱟᱱᱟ᱾ ᱟᱞᱮᱭᱟᱜ ᱫᱚ ᱪᱮᱫ ᱥᱟᱫᱷᱤᱱᱚᱛᱟ ᱫᱤᱵᱚᱥ ᱯᱟᱞᱚᱱ ᱠᱟᱛᱮ ᱪᱮᱫ ᱞᱮ ᱪᱤᱠᱟᱹᱭᱟ? ᱛᱮᱦᱮᱧ ᱵᱷᱳᱨ ᱟᱵᱚ ᱫᱚ ᱪᱟᱨᱟ ᱞᱮᱫ ᱠᱚᱣᱟ ᱠᱚ, ᱛᱤᱞᱠᱟᱹ ᱢᱟᱹᱡᱷᱤ ᱦᱚᱸᱠᱚ ᱮᱲᱮ ᱞᱮᱫᱮ ᱛᱟᱦᱮᱸᱫ, ᱪᱟᱸᱫᱽ ᱵᱷᱟᱭᱨᱳ, ᱥᱤᱫᱩ ᱠᱟᱹᱱᱦᱩ ᱦᱚᱸᱠᱚ ᱮᱲᱮ ᱞᱮᱫᱮ ᱛᱟᱦᱮᱸᱫ᱾ ᱩᱱᱠᱩᱣᱟᱜ ᱩᱥᱟᱹᱫ ᱛᱟᱦᱮᱸ ᱠᱟᱱᱟ, ᱤᱧ ᱨᱤᱱ ᱠᱷᱮᱨᱣᱟᱲ, ᱤᱧ ᱨᱤᱱ ᱟᱹᱫᱤᱢ ᱡᱟᱹᱛᱤ, ᱤᱧ ᱨᱤᱱ ᱟᱹᱫᱤᱵᱟᱹᱥᱤ ᱱᱟᱯᱟᱭ ᱨᱮᱠᱚ ᱛᱟᱦᱮᱱ ᱢᱟ᱾ ᱢᱮᱱᱠᱷᱟᱱ ᱱᱤᱛ ᱦᱚᱸ ᱥᱚᱨᱠᱟᱨ ᱫᱚ ᱵᱟᱝ ᱠᱚ ᱯᱩᱨᱩᱱ ᱟᱠᱟᱫ᱾ 75 ᱵᱚᱨᱥᱚ ᱦᱩᱭᱱᱟ, ᱠᱷᱟᱹᱞᱤ ᱠᱩᱱᱴᱩᱞ ᱪᱟᱣᱞᱮ, 1 ᱴᱟᱠᱟ ᱛᱮ ᱠᱩᱱᱴᱩᱞ ᱪᱟᱣᱞᱮ ᱡᱚᱢ ᱠᱟᱛᱮ ᱱᱚᱣᱟ ᱢᱤᱫᱴᱟᱝ ᱥᱟᱫᱷᱤᱱ? 1 ᱴᱟᱠᱟ ᱪᱟᱣᱞᱮ ᱛᱮ ᱠᱩᱱᱴᱩᱞ ᱠᱟᱴ ᱪᱟᱣᱞᱮ, ᱱᱚᱣᱟ ᱢᱤᱫᱴᱟᱝ ᱥᱟᱫᱷᱤᱱ? ᱚᱠᱟᱨᱮ ᱮᱢ ᱜᱚᱫᱟᱫ ᱢᱮᱭᱟᱭ ᱴᱟᱠᱟ ᱯᱩᱭᱥᱟᱹ ᱤᱞᱮᱠᱥᱚᱱ ᱨᱮ? ᱱᱚᱣᱟ ᱢᱤᱫᱴᱟᱝ ᱥᱟᱫᱷᱤᱱ? ᱵᱟᱹᱱᱩᱜ ᱵᱚᱱᱟ, ᱮᱲᱮ ᱟᱠᱟᱫ ᱵᱚᱱᱟ ᱠᱚ᱾ ᱤᱧ ᱢᱟᱧ ᱢᱮᱱᱮᱜᱼᱟ, ᱚᱠᱟ ᱵᱷᱳᱨ ᱦᱚᱠ ᱵᱟᱵᱚᱱ ᱧᱟᱢ ᱟᱠᱟᱫᱼᱟ, ᱥᱟᱫᱷᱤᱱᱚᱛᱟ ᱫᱤᱵᱚᱥ ᱦᱚᱸ ᱵᱟᱞᱮ ᱯᱟᱞᱚᱱᱟ, ᱥᱮ ᱡᱟᱱᱩᱣᱟᱨᱤ 26 ᱦᱚᱸ ᱵᱟᱞᱮ ᱯᱟᱞᱚᱱᱟ, ᱯᱚᱛᱠᱟ ᱦᱚᱸ ᱵᱟᱞᱮ ᱴᱟᱸᱜᱟᱣᱟ᱾ ᱚᱱᱟ ᱠᱟᱱᱟ 75᱾ ᱟᱢ ᱛᱟᱦᱞᱮ ᱪᱮᱫ ᱮᱢ ᱢᱮᱱ ᱦᱚᱪᱚᱭᱮᱫᱟ? ᱢᱟᱱᱮ ᱟᱹᱫᱤᱵᱟᱹᱥᱤ ᱫᱚ ᱱᱤᱛ ᱦᱚᱸ ᱟᱹᱣᱨᱤ ᱠᱚ ᱥᱟᱫᱷᱤᱱᱚᱜᱼᱟ? ᱵᱟᱝ ᱠᱚ ᱥᱟᱫᱷᱤᱱ ᱟᱠᱟᱱᱟ, ᱵᱟᱝ ᱠᱚ ᱥᱟᱫᱷᱤᱱ ᱟᱠᱟᱱᱟ᱾ ᱛᱟᱦᱞᱮ 15 ᱟᱜᱚᱥᱴ ᱫᱚ ᱚᱠᱚᱭᱟᱜ ᱥᱟᱫᱷᱤᱱᱚᱛᱟ ᱫᱤᱵᱚᱥ ᱠᱟᱱᱟ? ᱟᱨ ᱥᱟᱫᱷᱤᱱ ᱟᱠᱟᱱᱟ ᱠᱚ ᱴᱟᱴᱟ, ᱫᱷᱤᱨᱩᱵᱷᱟᱭ ᱟᱢᱵᱟᱱᱤ, ᱴᱤᱥᱠᱳ, ᱨᱤᱞᱟᱭᱮᱱᱥ, ᱱᱩᱠᱩ ᱠᱚ ᱥᱟᱫᱷᱤᱱ ᱟᱠᱟᱱᱟ᱾ ᱱᱩᱠᱩ, ᱟᱵᱚ ᱫᱚ ᱵᱟᱵᱚ ᱥᱟᱫᱷᱤᱱ ᱟᱠᱟᱱᱟ᱾ ᱱᱚᱣᱟ ᱫᱚ ᱜᱚᱨᱵᱚ ᱠᱟᱛᱮᱧ ᱢᱮᱱᱮᱜᱼᱟ, ᱟᱵᱚ ᱞᱟᱹᱜᱤᱫ ᱥᱟᱫᱷᱤᱱ ᱵᱟᱹᱱᱩᱜ ᱟᱱᱟ᱾ ᱯᱷᱤᱞᱢ ᱥᱴᱟᱨ ᱮ ᱥᱟᱫᱷᱤᱱ ᱟᱠᱟᱫ ᱠᱚᱣᱟ, ᱢᱮᱱᱠᱷᱟᱱ ᱟᱹᱫᱤᱵᱟᱹᱥᱤ ᱫᱚ ᱛᱮᱦᱮᱧ ᱵᱷᱳᱨ ᱪᱟᱯᱚ ᱡᱩᱲᱩ, ᱪᱟᱯᱚ ᱡᱩᱲᱩ ᱟᱠᱟᱱᱟ ᱵᱚ, ᱠᱷᱟᱴᱟᱣ ᱞᱮᱱᱟ ᱵᱚ, ᱟᱵᱚᱣᱟᱜ ᱢᱟᱭᱟᱢ ᱞᱤᱸᱡᱤ ᱟᱠᱟᱱᱟ, ᱟᱵᱚᱨᱮᱱ ᱦᱚᱲ ᱠᱚ ᱵᱚᱸᱜᱟ ᱛᱟᱞᱟ ᱟᱠᱟᱱᱟ, ᱟᱵᱚᱨᱮᱱ ᱦᱚᱲ ᱠᱚ ᱜᱚᱡ ᱟᱠᱟᱱᱟ, ᱢᱮᱱ ᱨᱮᱦᱚᱸ ᱟᱵᱚ ᱫᱚ ᱥᱟᱫᱷᱤᱱ ᱫᱚ ᱵᱟᱵᱚᱱ ᱧᱟᱢ ᱟᱠᱟᱫ᱾ ᱡᱚᱵᱚᱨᱫᱚᱥ, ᱡᱚᱵᱚᱨᱫᱚᱥ ᱯᱚᱛᱠᱟ ᱥᱟᱵ ᱠᱟᱛᱮ ᱫᱟᱬᱟᱱ ᱯᱮ ᱟᱨ ᱵᱷᱟᱨᱚᱛ ᱢᱟᱛᱟ ᱠᱤ ᱡᱚᱭ ᱢᱮᱱ ᱯᱮ, ᱡᱚᱵᱚᱨᱫᱚᱥ᱾ ᱱᱚᱣᱟ ᱫᱚ ᱠᱳᱱᱳᱥᱤ, ᱛᱟᱨ ᱢᱟᱱᱮ ᱨᱟᱹᱥᱠᱟᱹ ᱛᱮᱫᱚ ᱵᱟᱝ᱾ ᱢᱤᱫᱴᱟᱝ ᱦᱚᱲ ᱟᱡᱟᱜ ᱦᱚᱠ ᱠᱷᱟᱹᱛᱤᱨ ᱵᱞᱚᱠ ᱨᱮᱦᱚᱸ ᱠᱚ ᱞᱟᱜᱟᱭ ᱠᱟᱱᱟ, ᱱᱟᱦᱮᱞ ᱠᱟᱬᱵᱟ ᱜᱚᱜ ᱠᱟᱛᱮ ᱫᱟᱞᱮ ᱠᱟᱱᱟ ᱠᱚ ᱫᱤᱠᱩ᱾ ᱦᱮᱸ, ᱨᱤᱥᱮᱴ ᱦᱩᱭᱱᱟ᱾ ᱟᱹᱫᱤᱵᱟᱹᱥᱤ ᱦᱚᱲ ᱠᱩᱞᱦᱤ ᱟᱲᱟᱝ ᱨᱮ ᱟᱹᱫᱤᱵᱟᱹᱥᱤ ᱜᱤᱫᱽᱨᱟᱹ ᱞᱟᱜᱟ ᱞᱟᱜᱟ ᱛᱮᱠᱚ ᱫᱟᱞ ᱠᱮᱫ ᱠᱚᱣᱟ, ᱞᱟᱜᱟ ᱞᱟᱜᱟ ᱛᱮᱠᱚ ᱯᱤᱴᱟᱹᱣ ᱠᱮᱫ ᱠᱚᱣᱟ᱾ ᱛᱟᱨ ᱢᱟᱱᱮ ᱱᱚᱣᱟ ᱠᱷᱚᱱ ᱟᱨ ᱪᱮᱫ? ᱱᱤᱛ ᱵᱷᱳᱨ ᱫᱳᱥᱤᱫᱟᱨ ᱵᱟᱭ ᱥᱟᱵ ᱟᱠᱟᱱᱟ᱾ ᱥᱚᱨᱠᱟᱨᱮ ᱮᱲᱮ ᱟᱠᱟᱫ ᱵᱚᱱᱟ, ᱱᱚᱣᱟ ᱫᱚ ᱟᱹᱰᱤ ᱢᱟᱲᱟᱝᱟᱜ ᱠᱟᱛᱷᱟ ᱫᱚ ᱵᱟᱝ ᱠᱟᱱᱟ᱾ ᱱᱤᱛᱚᱜ ᱵᱷᱳᱨ ᱮᱲᱮ ᱨᱮᱜᱮ ᱢᱮᱱᱟᱜ ᱵᱚᱱᱟ, ᱟᱨ ᱠᱚ ᱮᱲᱮ ᱵᱚᱱ ᱜᱮᱭᱟ, ᱵᱟᱨᱚᱢᱵᱟᱨ ᱠᱚ ᱮᱲᱮ ᱵᱚᱱᱟ᱾ ᱚᱱᱟ ᱮᱲᱮ ᱨᱮᱭᱟᱜ ᱦᱩᱭᱩᱜ ᱠᱟᱱᱟ ᱥᱟᱱᱛᱟᱲ, ᱟᱹᱫᱤᱵᱟᱹᱥᱤ, ᱥᱟᱱᱟᱢ ᱠᱚ ᱟᱹᱫᱤᱵᱟᱹᱥᱤ, ᱛᱟᱨ ᱢᱟᱱᱮ ᱟᱵᱚ ᱟᱹᱫᱤᱵᱟᱹᱥᱤ ᱫᱚ ᱵᱟᱝᱟ, ᱟᱵᱚ 62 ᱯᱨᱚᱠᱟᱨ ᱟᱹᱫᱤᱵᱟᱹᱥᱤ ᱡᱷᱚᱛᱚ ᱦᱚᱲ ᱡᱩᱢᱤᱫᱚᱜ ᱫᱚᱨᱠᱟᱨᱚᱜ ᱠᱟᱱᱟ᱾ ᱟᱨ ᱵᱚ ᱡᱩᱢᱤᱫᱚᱜᱼᱟ, ᱠᱷᱩᱵ ᱞᱚᱜᱚᱱ ᱥᱚᱢᱚᱭ ᱥᱮᱴᱮᱨᱚᱜ ᱠᱟᱱᱟ᱾ ᱥᱚᱨᱠᱟᱨ ᱤᱱᱟᱹ ᱦᱤᱞᱳᱜ ᱵᱷᱟᱲᱚ ᱠᱟᱛᱮ ᱠᱚᱭᱚᱜ ᱠᱟᱭ, ᱥᱩᱱᱤᱥᱪᱤᱛ ᱱᱚᱣᱟ ᱵᱷᱚᱨᱥᱟ ᱧᱟᱢᱚᱜ ᱠᱟᱱᱟ, ᱡᱚᱛᱚ ᱟᱹᱫᱤᱵᱟᱹᱥᱤ ᱠᱚ ᱥᱩᱢᱡᱷᱟᱹᱣ ᱪᱟᱵᱟ ᱟᱠᱟᱱᱟ, ᱥᱩᱱᱤᱥᱪᱤᱛ ᱵᱚ ᱡᱩᱢᱤᱫᱚᱜᱼᱟ᱾ ᱱᱚᱣᱟ ᱫᱚ ᱤᱧ ᱵᱷᱚᱨᱥᱟ ᱢᱮᱱᱟᱜᱼᱟ᱾ ᱟᱨ ᱮᱠᱟᱞ, ᱤᱧ ᱡᱚᱜᱚᱫᱤᱥ ᱜᱚᱢᱠᱮ ᱟᱢ ᱴᱷᱮᱱᱤᱧ ᱦᱤᱡᱩᱜ ᱠᱟᱱᱟ ᱦᱟᱸᱜ, ᱡᱟᱦᱟᱸ ᱡᱩᱢᱤᱫᱚᱜ ᱨᱮᱱᱟᱜ ᱠᱟᱛᱷᱟᱢ ᱢᱮᱱᱫᱟ, ᱚᱱᱟ ᱡᱩᱢᱤᱫᱚᱜ ᱵᱟᱵᱚᱫ ᱛᱮ ᱦᱟᱸᱜ ᱤᱧ ᱟᱢ ᱴᱷᱮᱱᱤᱧ ᱦᱤᱡᱩᱜᱚᱜᱼᱟ᱾ ᱢᱮᱱᱠᱷᱟᱱ ᱱᱤᱛᱚᱜ ᱡᱟᱦᱟᱸ ᱠᱟᱛᱷᱟ ᱨᱟᱠᱟᱵ ᱠᱟᱱᱟ ᱟᱵᱚ ᱠᱚ ᱛᱟᱞᱟᱨᱮ, ᱡᱮ ᱱᱤᱛ ᱟᱵᱚ ᱵᱚᱱ ᱮᱲᱮ ᱵᱩᱨᱩᱡ ᱦᱚᱪᱚᱜ ᱠᱟᱱᱟ᱾ ᱡᱚᱜᱚᱫᱤᱥ ᱜᱚᱢᱠᱮ ᱡᱟᱦᱟᱸ ᱠᱟᱛᱷᱟᱭ ᱢᱮᱱᱮᱫ ᱛᱟᱦᱮᱸᱫ ᱡᱮ 15ᱭ ᱟᱜᱚᱥᱴ ᱡᱟᱦᱟᱸ ᱥᱟᱫᱷᱤᱱ ᱟᱠᱟᱱᱟ ᱵᱷᱟᱨᱚᱛ ᱫᱤᱥᱚᱢ, ᱦᱮᱸ, ᱥᱟᱫᱷᱤᱱ ᱟᱠᱟᱱᱟ, ᱩᱱᱤᱭᱟᱜ ᱢᱮᱫ ᱛᱮ ᱡᱟᱦᱟᱸ ᱠᱟᱱᱟ, ᱩᱱᱤᱭᱟᱜ ᱱᱚᱡᱚᱨ ᱛᱮ ᱡᱟᱦᱟᱸᱭ ᱧᱮᱞ ᱧᱟᱢ ᱮᱫᱟᱭ ᱡᱮ ᱥᱟᱫᱷᱤᱱ ᱟᱠᱟᱱᱟ ᱚᱠᱚᱭ ᱠᱚ ᱞᱟᱹᱜᱤᱫ, ᱴᱟᱴᱟ ᱞᱟᱹᱜᱤᱫ, ᱵᱤᱲᱞᱟ ᱞᱟᱹᱜᱤᱫ, ᱟᱢᱵᱟᱱᱤ ᱞᱟᱹᱜᱤᱫ, ᱱᱩᱠᱩ ᱠᱚ ᱞᱟᱹᱜᱤᱫ ᱯᱟᱞᱮᱱ ᱥᱟᱫᱷᱤᱱ ᱟᱠᱟᱱᱟ, ᱦᱚᱲ ᱦᱚᱯᱚᱱ ᱠᱚ ᱞᱟᱹᱜᱤᱫ ᱦᱚᱸ ᱵᱟᱝ, ᱟᱹᱫᱤᱵᱟᱹᱥᱤ ᱠᱚ ᱞᱟᱹᱜᱤᱫ ᱦᱚᱸ ᱵᱟᱝ, ᱵᱟᱝ ᱥᱟᱫᱷᱤᱱ ᱟᱠᱟᱱᱟ᱾ ᱪᱮᱫᱟᱜ ᱥᱮ ᱱᱚᱣᱟ ᱢᱮᱱ ᱛᱟᱭᱚᱢ ᱨᱮ ᱩᱱᱤᱭᱟᱜ ᱡᱟᱦᱟᱸ ᱠᱟᱨᱚᱱ ᱛᱟᱦᱮᱸ ᱠᱟᱱᱟ ᱡᱮ ᱱᱤᱛ ᱦᱚᱸ ᱟᱹᱫᱤᱵᱟᱹᱥᱤ ᱠᱚ ᱞᱟᱜᱟ ᱦᱚᱪᱚᱜ ᱠᱟᱱᱟ, ᱱᱤᱛ ᱦᱚᱸ ᱟᱹᱫᱤᱵᱟᱹᱥᱤ ᱠᱚ ᱪᱟᱯᱚ ᱡᱩᱲᱩ ᱠᱚ ᱮᱲᱮ ᱦᱚᱪᱚᱜ ᱠᱟᱱᱟ, ᱱᱤᱛ ᱦᱚᱸ ᱥᱟᱫᱷᱤᱱᱚᱛᱟ ᱨᱮᱱᱟᱜ ᱥᱮ ᱥᱟᱫᱷᱤᱱ ᱯᱷᱩᱨᱜᱟᱹᱞ ᱵᱷᱟᱨᱚᱛ ᱫᱤᱥᱚᱢ ᱨᱮᱱᱟᱜ ᱡᱟᱦᱟᱸ ᱥᱤᱵᱤᱞ ᱜᱟᱵᱮ ᱛᱮᱫ ᱠᱟᱱᱟ, ᱚᱱᱟ ᱜᱟᱵᱮ ᱛᱮᱫ ᱱᱟᱥᱮᱱᱟᱜ ᱦᱚᱸ ᱪᱮᱯᱮᱡ ᱛᱮ ᱟᱹᱣᱨᱤ ᱠᱚ ᱧᱟᱢᱟ ᱟᱹᱫᱤᱵᱟᱹᱥᱤ ᱠᱚ, ᱦᱚᱲ ᱦᱚᱯᱚᱱ ᱠᱚ᱾ ᱯᱟᱞᱮᱱ ᱚᱱᱟ ᱠᱷᱟᱹᱛᱤᱨ ᱛᱮᱜᱮ ᱢᱮᱱᱫᱟᱭ, ᱟᱨ ᱚᱱᱟ ᱵᱟᱵᱚᱫ ᱛᱮᱦᱚᱸ ᱤᱧ ᱦᱤᱡᱩᱜᱚᱜ ᱠᱟᱱᱟ ᱦᱟᱸᱜ᱾ ᱢᱮᱱᱠᱷᱟᱱ ᱤᱧ ᱱᱟᱥᱮᱱᱟᱜ ᱤᱧ ᱪᱟᱞᱟᱜᱼᱟ ᱥᱟᱞᱚ ᱢᱟᱨᱰᱤ ᱜᱚᱢᱠᱮ ᱴᱷᱮᱱ, ᱡᱟᱦᱟᱸᱭ ᱫᱚ ᱳᱰᱤᱥᱟ ᱥᱴᱮᱴ ᱥᱮᱠᱨᱮᱴᱟᱨᱤ ᱠᱟᱱᱟᱭ ᱟᱨᱢ ᱨᱮᱱ, ᱢᱮᱱᱫᱚ ᱟᱹᱫᱤᱵᱟᱹᱥᱤ ᱮᱠᱛᱟ ᱨᱟᱥᱴᱨᱤᱭᱚ ᱢᱚᱧᱪ ᱨᱮᱱ᱾ ᱥᱟᱞᱚ ᱢᱟᱨᱰᱤ ᱜᱚᱢᱠᱮᱭᱟᱜ ᱟᱹᱜᱩᱣᱟᱹᱱ ᱛᱮᱜᱮ ᱱᱚᱣᱟ ᱧᱮᱯᱮᱞᱚᱜ ᱥᱮ ᱧᱟᱯᱟᱢᱚᱜ ᱠᱚ ᱥᱮᱱ ᱟᱠᱟᱱ ᱛᱟᱦᱮᱸᱫ ᱫᱤᱞᱞᱤ ᱛᱮ ᱢᱟᱱᱚᱛᱤᱭᱟᱹ ᱫᱨᱚᱯᱚᱫᱤ ᱢᱩᱨᱢᱩ ᱴᱷᱮᱱ ᱧᱟᱯᱟᱢᱚᱜ ᱞᱟᱹᱜᱤᱫ᱾ ᱢᱮᱱᱠᱷᱟᱱ ᱥᱟᱞᱚ ᱢᱟᱨᱰᱤ ᱜᱚᱢᱠᱮ, ᱟᱢ ᱴᱷᱮᱱ ᱡᱟᱦᱟᱸ ᱠᱩᱠᱞᱤ ᱛᱟᱦᱮᱱᱟ ᱡᱮ ᱪᱮᱫ ᱪᱮᱫ ᱵᱟᱵᱚᱛ, ᱚᱠᱟ ᱚᱠᱟ ᱥᱟᱛᱟᱢ ᱵᱟᱵᱚᱛ ᱨᱚᱲ ᱦᱩᱭᱱᱟ, ᱚᱠᱟ ᱚᱠᱟ ᱨᱟᱭᱤᱴᱥ ᱠᱚ ᱵᱟᱵᱚᱛ ᱨᱚᱯᱚᱲ ᱦᱩᱭᱱᱟ? ᱟᱵᱚᱣᱟᱜ ᱡᱟᱦᱟᱸ ᱟᱹᱭᱫᱟᱹᱨᱤ ᱠᱟᱛᱷᱟ ᱢᱟ ᱟᱹᱰᱤ ᱢᱟᱨᱟᱝ ᱠᱟᱛᱷᱟ ᱠᱟᱱ ᱛᱟᱵᱚᱱ, ᱯᱷᱤᱯᱛᱷ ᱥᱤᱰᱩᱞ ᱠᱟᱹᱱᱩᱱ ᱢᱮᱱᱟᱜᱼᱟ, ᱟᱵᱚ ᱥᱤᱠᱥᱛᱷ ᱥᱤᱰᱩᱞ ᱨᱮᱦᱚᱸ ᱟᱵᱚᱨᱮᱱ ᱟᱹᱫᱤᱵᱟᱹᱥᱤ ᱠᱚ ᱢᱮᱱᱟᱜ ᱠᱚᱣᱟ᱾ ᱚᱱᱟ ᱠᱚ ᱠᱟᱹᱱᱩᱱ ᱱᱤᱛᱚᱜ ᱞᱮᱵᱮᱞ ᱞᱟᱸᱰᱷᱚᱜ ᱠᱟᱱᱟ᱾ ᱡᱟᱦᱟᱸ ᱠᱤ ᱯᱷᱚᱨᱮᱥᱴ ᱨᱟᱭᱤᱴ ᱠᱟᱹᱱᱩᱱ ᱦᱮᱡ, ᱯᱷᱚᱨᱮᱥᱴ ᱨᱟᱭᱤᱴ ᱠᱟᱹᱱᱩᱱ ᱦᱮᱡ ᱠᱟᱛᱮ ᱡᱟᱦᱟᱸ ᱴᱷᱟᱹᱣᱠᱟᱹ ᱴᱷᱟᱹᱣᱠᱟᱹ ᱠᱟᱛᱷᱟ ᱢᱮᱱᱟᱜᱼᱟ, ᱚᱱᱟ ᱠᱟᱹᱱᱩᱱ ᱵᱟᱝ ᱞᱟᱹᱜᱩ ᱠᱟᱛᱮ ᱥᱚᱨᱠᱟᱨ VSS committee ᱠᱚ ᱵᱚᱱᱚᱥ ᱮᱸᱰᱮᱠᱷᱟᱱ ᱥᱟᱞᱚ ᱜᱚᱢᱠᱮ, ᱪᱮᱫ ᱪᱮᱫ ᱥᱟᱛᱟᱢ ᱵᱟᱵᱚᱫ ᱟᱨᱠᱤ ᱨᱚᱯᱚᱲ ᱦᱩᱭᱱᱟ? ᱟᱵᱚ ᱯᱳᱭᱞᱳ ᱢᱟ ᱨᱟᱹᱥᱠᱟᱹ ᱠᱟᱛᱷᱟ ᱜᱮ, ᱟᱵᱚ ᱡᱟᱦᱟᱸ ᱫᱤᱥᱚᱢ ᱨᱮᱵᱚ ᱨᱟᱹᱥᱠᱟᱹᱜ ᱠᱟᱱᱟ, ᱟᱵᱚ ᱦᱚᱸ ᱨᱟᱥᱴᱨᱚᱯᱚᱛᱤ ᱵᱷᱚᱵᱚᱱ ᱨᱮ ᱟᱵᱚᱨᱮᱱ ᱦᱚᱲ ᱵᱚᱱ ᱟᱛᱟᱝ ᱫᱟᱨᱟᱢ ᱠᱤᱱᱟ, ᱱᱚᱣᱟ ᱢᱤᱫᱴᱟᱝ ᱫᱚ ᱚᱡᱮ ᱛᱟᱦᱮᱸ ᱠᱟᱱᱟ᱾ ᱫᱩᱥᱨᱟᱹ ᱠᱟᱛᱷᱟ ᱫᱚ ᱟᱵᱚ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱜᱮ ᱱᱟᱦᱟᱪᱟᱨ ᱦᱩᱭᱩᱜ ᱠᱟᱱᱟ, ᱱᱤᱛᱚᱜ ᱧᱮᱞ ᱧᱟᱢ ᱟᱠᱟᱱᱟ ᱫᱤᱥᱚᱢ ᱨᱮ ᱡᱮᱛᱮ ᱜᱮ ᱡᱟᱦᱟᱸ ᱜᱮ ᱵᱤᱥᱛᱷᱟᱯᱚᱱ ᱦᱩᱭ ᱟᱠᱟᱱᱟ, ᱰᱮᱢ ᱧᱩᱛᱩᱢ ᱛᱮ, ᱥᱮᱧᱪᱩᱨᱤ ᱧᱩᱛᱩᱢ ᱛᱮ, ᱱᱮᱥᱱᱟᱞ ᱯᱟᱨᱠ ᱧᱩᱛᱩᱢ ᱛᱮ, ᱟᱨ ᱡᱟᱦᱟᱸ ᱠᱚᱨᱮ ᱜᱮ ᱠᱟᱹᱨᱠᱷᱟᱱᱟ, ᱠᱷᱟᱫᱟᱱ ᱮᱢᱟᱱ ᱵᱮᱱᱟᱜ ᱠᱟᱱᱟ, ᱡᱚᱛᱚ ᱡᱟᱭᱜᱟ ᱠᱷᱚᱱ ᱜᱮ ᱟᱹᱫᱤᱵᱟᱹᱥᱤ ᱠᱚᱣᱟᱜ ᱞᱟᱜᱟ ᱡᱷᱚᱲᱟ ᱜᱮ, ᱵᱤᱥᱛᱷᱟᱯᱚᱱ ᱜᱮ ᱰᱷᱮᱨ ᱟᱠᱟᱱᱟ᱾ ᱱᱚᱜᱼᱚ ᱱᱚᱣᱟ ᱠᱚ ᱧᱮᱞ ᱠᱟᱛᱮ ᱟᱵᱚ ᱟᱹᱫᱤᱵᱟᱹᱥᱤ ᱠᱚ ᱡᱟᱦᱟᱸ ᱯᱷᱤᱯᱛᱷ ᱥᱤᱰᱩᱞ, ᱥᱤᱠᱥᱛᱷ ᱥᱤᱰᱩᱞ ᱨᱮ ᱡᱟᱦᱟᱸ ᱠᱟᱹᱱᱩᱱ ᱢᱮᱱᱟᱜᱼᱟ, ᱡᱟᱦᱟᱸ ᱨᱟᱭ ᱫᱚᱦᱟᱭ ᱢᱮᱱᱟᱜᱼᱟ, ᱚᱱᱟ ᱞᱮᱠᱟᱛᱮ ᱠᱟᱹᱱᱩᱱ ᱱᱤᱛᱚᱜ ᱵᱟᱭ ᱤᱢᱯᱞᱤᱢᱮᱱᱴᱚᱜ ᱠᱟᱱᱟ᱾ ᱟᱵᱚ ᱡᱟᱦᱟᱸ ᱯᱷᱤᱯᱛᱷ ᱥᱤᱰᱩᱞ ᱠᱟᱹᱱᱩᱱ ᱦᱩᱭᱮᱱᱟ, ᱱᱤᱛ ᱫᱷᱟᱹᱨᱤᱡ ᱛᱮ 1996 ᱥᱟᱞ ᱠᱷᱚᱱ ᱯᱷᱤᱯᱛᱷ ᱥᱤᱰᱩᱞ ᱨᱮᱱᱟᱜ ᱡᱟᱦᱟᱸ ᱯᱮᱥᱟ ᱠᱟᱹᱱᱩᱱ ᱞᱟᱹᱜᱩ ᱟᱠᱟᱱᱟ, ᱢᱮᱱᱠᱷᱟᱱ ᱯᱮᱥᱟ ᱨᱮᱱᱟᱜ ᱱᱤᱛ ᱦᱚᱸ ᱚᱱᱟ ᱨᱮᱱᱟᱜ ᱱᱤᱭᱚᱢ ᱵᱟᱭ ᱵᱮᱱᱟᱣ ᱟᱠᱟᱱᱟ, ᱨᱩᱞᱥ ᱵᱟᱭ ᱵᱮᱱᱟᱣ ᱟᱠᱟᱱᱟ, ᱚᱱᱟ ᱨᱮᱱᱟᱜ ᱤᱢᱯᱞᱤᱢᱮᱱᱴᱮᱥᱚᱱ ᱵᱟᱭ ᱦᱩᱭᱩᱜ ᱠᱟᱱᱟ᱾ ᱟᱵᱚᱨᱤᱱ ᱦᱚᱲ ᱡᱟᱦᱟᱸ ᱠᱚ ᱟᱵᱚᱣᱟᱜ ᱥᱟᱝᱵᱤᱫᱷᱟᱱᱤᱠ ᱚᱫᱷᱤᱠᱟᱨ ᱠᱚ ᱢᱮᱱᱮᱜᱼᱟ, ᱟᱞᱮ ᱫᱚ ᱯᱮᱥᱟ ᱞᱮᱠᱟ ᱛᱮᱫᱚ ᱟᱞᱮᱭᱟᱜ ᱜᱨᱟᱢ ᱥᱟᱥᱚᱱ, ᱟᱹᱛᱩ ᱥᱟᱥᱚᱱ ᱪᱟᱹᱞᱩᱜᱼᱟ, ᱢᱟᱹᱡᱷᱤ ᱯᱟᱨᱜᱟᱱᱤ ᱠᱚ, ᱜᱨᱟᱢ ᱯᱨᱚᱫᱷᱟᱱ ᱠᱚ, ᱡᱟᱦᱟᱸ ᱜᱮ ᱢᱮᱱᱟᱜᱼᱟ, ᱟᱹᱛᱩ ᱯᱚᱧᱪᱟᱭᱮᱛ ᱱᱤᱥᱯᱚᱛᱤ ᱠᱟᱛᱮ ᱜᱨᱟᱢ ᱥᱚᱵᱷᱟ ᱱᱤᱥᱯᱚᱛᱤ ᱛᱮ ᱪᱟᱞᱟᱜᱼᱟ᱾ ᱚᱱᱟ ᱱᱤᱥᱯᱚᱛᱤ ᱜᱨᱟᱢ ᱥᱚᱵᱷᱟ ᱱᱤᱛᱚᱜ ᱥᱚᱨᱠᱟᱨ ᱵᱟᱭ ᱢᱟᱱᱟᱣ ᱵᱟᱛᱟᱣᱮᱜᱼᱟ᱾ ᱥᱚᱨᱠᱟᱨ ᱟᱡ ᱱᱟᱣᱟ ᱛᱮ ᱱᱤᱛᱚᱜ ᱛᱤᱱ ᱡᱚᱦᱚᱜ ᱯᱷᱚᱨᱮᱥᱴ ᱱᱤᱭᱚᱢ 2022 ᱮ ᱟᱹᱜᱩ ᱠᱮᱜᱼᱟ, ᱚᱱᱟ ᱱᱤᱭᱚᱢ ᱨᱮᱫᱚ ᱜᱨᱟᱢ ᱥᱚᱵᱷᱟ ᱪᱮᱫ ᱦᱚᱸ ᱟᱹᱭᱫᱟᱹᱨᱤ ᱵᱟᱭ ᱛᱟᱦᱮᱱ ᱠᱟᱱᱟ᱾ ᱱᱚᱣᱟ ᱟᱹᱰᱤ ᱟᱵᱚ ᱞᱟᱹᱜᱤᱫ ᱛᱮ ᱟᱹᱰᱤ ᱵᱤᱯᱚᱫ ᱠᱟᱛᱷᱟ ᱠᱟᱱᱟ᱾ ᱟᱵᱚ ᱡᱟᱦᱟᱸ ᱟᱹᱭᱫᱟᱹᱨᱤ ᱵᱚᱱ ᱧᱟᱢ ᱟᱠᱟᱫᱼᱟ ᱯᱷᱚᱨᱮᱥᱴ ᱨᱟᱭᱤᱴ ᱨᱮ, ᱚᱸᱰᱮ ᱫᱚ ᱡᱟᱦᱟᱸ ᱦᱩᱰᱤᱧ ᱦᱩᱰᱤᱧ ᱴᱚᱞᱟ ᱨᱮᱦᱚᱸ, ᱦᱩᱰᱤᱧ ᱦᱩᱰᱤᱧ ᱟᱹᱛᱩ ᱨᱮᱦᱚᱸ ᱩᱱᱠᱩ ᱟᱠᱚ ᱠᱚ ᱴᱷᱟᱹᱣᱠᱟᱹ ᱠᱟᱛᱮ ᱠᱚ ᱚᱸᱰᱮᱱᱟᱜ ᱯᱟᱴᱟ ᱯᱟᱨᱪᱟ ᱟᱠᱚ ᱡᱮᱛᱮ ᱞᱮᱠᱟᱱ ᱟᱹᱭᱫᱟᱹᱨᱤ ᱠᱚ ᱧᱟᱢ ᱟᱠᱟᱫᱼᱟ, ᱚᱱᱟ ᱟᱹᱭᱫᱟᱹᱨᱤ ᱦᱚᱸ ᱱᱤᱛ ᱠᱚ ᱟᱠᱚ ᱠᱚ ᱦᱚᱞᱮᱡ ᱦᱮᱥᱮᱡᱮᱫ ᱵᱚᱱᱟ᱾ ᱱᱚᱜᱼᱚ ᱱᱚᱝᱠᱟᱱ ᱠᱟᱛᱷᱟ ᱪᱮᱛᱟᱱ ᱨᱮ ᱟᱵᱚ ᱵᱚᱱ ᱧᱮᱞ ᱟᱠᱟᱫᱼᱟ, ᱥᱤᱢᱲᱤᱯᱟᱲ ᱵᱩᱨᱩ ᱠᱷᱚᱱ ᱠᱚ ᱞᱟᱜᱟᱭᱮᱫ ᱵᱚᱱᱟ᱾ ᱡᱟᱦᱟᱸ ᱨᱮ ᱠᱷᱟᱫᱟᱱ ᱢᱮᱱᱟᱜᱼᱟ, ᱚᱸᱰᱮ ᱫᱚ ᱵᱤᱨ ᱵᱩᱨᱩ ᱨᱟᱠᱷᱟ ᱫᱚᱦᱚ ᱫᱚ ᱵᱟᱠᱚ ᱩᱭᱦᱟᱹᱨᱮᱜᱼᱟ᱾ ᱚᱠᱟᱨᱮ ᱠᱷᱟᱫᱟᱱ ᱵᱟᱹᱱᱩᱜᱼᱟ, ᱚᱱᱟ ᱫᱚ national park, sanctuary, reserve forest ᱮᱢᱟᱱ ᱛᱮᱢᱟᱱ ᱧᱩᱛᱩᱢ ᱛᱮᱠᱚ ᱞᱟᱜᱟ ᱡᱷᱚᱲᱟᱭᱮᱫ ᱵᱚᱱᱟ᱾ ᱟᱨ ᱡᱟᱦᱟᱸ ᱯᱷᱚᱨᱮᱥᱴ ᱨᱟᱭᱤᱴ ᱛᱮ ᱚᱛ ᱦᱟᱥᱟ ᱵᱚ ᱧᱟᱢ ᱟᱠᱟᱫᱼᱟ, ᱚᱸᱰᱮ ᱠᱷᱚᱱ ᱦᱚᱸᱠᱚ ᱨᱮᱡ ᱵᱚᱱ ᱞᱟᱹᱜᱤᱫ ᱠᱚ ᱥᱚᱨᱠᱟᱨ ᱯᱷᱚᱨᱮᱥᱴ ᱰᱤᱯᱟᱨᱴᱢᱮᱱᱴ ᱟᱡᱟᱜ ᱠᱚᱢᱤᱴᱤ ᱵᱮᱱᱟᱣᱮᱫᱼᱟ, ᱡᱟᱦᱟᱸ ᱱᱟᱦᱟᱜ ᱵᱚᱱ ᱥᱩᱨᱚᱠᱠᱷᱟ ᱥᱚᱢᱤᱛᱤ, ᱡᱚᱭᱮᱱᱴ ᱯᱷᱚᱨᱮᱥᱴ ᱠᱚᱢᱤᱴᱤ, ᱚᱱᱟ ᱵᱮᱱᱟᱣ ᱠᱟᱛᱮ ᱟᱵᱚᱨᱤᱱ ᱦᱚᱲ ᱠᱚᱭ ᱞᱟᱜᱟᱣ ᱦᱚᱪᱚᱭᱮᱫ ᱠᱚᱛᱮ ᱚᱸᱰᱮ ᱫᱟᱨᱮ ᱨᱚᱦᱚᱭ ᱧᱩᱛᱩᱢ ᱛᱮ ᱦᱚᱲᱮ ᱨᱮᱡᱮᱫ ᱠᱚᱣᱟ᱾ ᱟᱵᱚ ᱟᱹᱛᱩ ᱫᱤᱥᱚᱢ ᱨᱮ ᱧᱮᱞ ᱟᱠᱟᱱᱟ, ᱟᱵᱚ ᱡᱟ ᱦᱚᱲᱢᱚ ᱥᱟᱪᱟᱨᱦᱮᱫ ᱨᱮᱱᱟᱜ, ᱟᱵᱚ ᱨᱟᱱ ᱯᱟᱱᱚᱜ ᱨᱮᱱᱟᱜ ᱥᱩᱵᱤᱫᱷᱟ ᱵᱟᱹᱱᱩᱜ ᱟᱱᱟᱝ, ᱦᱚᱨ ᱰᱟᱦᱟᱨ ᱨᱮᱱᱟᱜ ᱥᱩᱵᱤᱫᱷᱟ ᱵᱟᱹᱱᱩᱜ ᱟᱱᱟᱝ᱾ ᱱᱤᱛ ᱦᱚᱸ ᱦᱚᱲ ᱜᱟᱰᱟ ᱯᱟᱨᱚᱢ ᱠᱟᱛᱮ ᱜᱚᱜ ᱠᱟᱛᱮ ᱯᱮᱥᱮᱱᱴ ᱠᱚ ᱤᱫᱤᱭᱮᱫ ᱠᱚᱣᱟ᱾ ᱟᱨ ᱡᱟᱦᱟᱸ ᱟᱵᱚ ᱞᱟᱹᱜᱤᱫ ᱛᱮ ᱡᱟᱦᱟᱸ ᱤᱱᱥᱴᱤᱴᱤᱭᱩᱴ ᱡᱟᱦᱟᱸᱭ ᱵᱮᱱᱟᱣᱮᱫᱼᱟ, ᱟᱵᱚᱨᱮᱱ ᱚᱞ ᱯᱟᱲᱦᱟᱣ ᱜᱤᱫᱽᱨᱟᱹ ᱞᱟᱹᱜᱤᱫ ᱛᱮ ᱯᱨᱟᱭᱵᱷᱮᱴ ᱤᱱᱥᱴᱤᱴᱤᱭᱩᱴ ᱮ ᱵᱮᱱᱟᱣᱮᱫᱼᱟ, ᱡᱟᱦᱟᱸ ᱠᱩᱞᱤᱭᱟᱱᱟ ᱨᱮᱱᱟᱜ ᱡᱟᱦᱟᱸ ᱜᱷᱚᱴᱚᱱᱟ ᱦᱩᱭ ᱟᱠᱟᱱᱟ, ᱟᱵᱚᱨᱮᱱ ᱜᱤᱫᱽᱨᱟᱹ ᱠᱚ ᱫᱟᱞ ᱦᱚᱪᱚᱜ ᱠᱟᱱᱟ, ᱛᱟᱞᱟ ᱧᱤᱫᱟᱹ ᱠᱚ ᱞᱟᱜᱟ ᱦᱚᱪᱚᱜ ᱠᱟᱱᱟ᱾ ᱟᱵᱚᱣᱟᱜ ᱫᱤᱥᱚᱢ ᱨᱮ, ᱟᱵᱚᱣᱟᱜ ᱟᱹᱭᱫᱟᱹᱨᱤ, ᱟᱵᱚᱣᱟᱜ ᱯᱚᱧᱪᱚᱢ ᱚᱱᱩᱥᱩᱪᱤ ᱨᱮ ᱯᱮᱥᱟ ᱠᱟᱹᱱᱩᱱ ᱛᱟᱦᱮᱱ ᱛᱩᱞᱩᱡ ᱩᱱᱠᱩ ᱠᱚ ᱥᱚᱨᱠᱟᱨ ᱵᱟᱭ ᱡᱚᱵᱚᱫᱮᱫ ᱠᱚᱣᱟ᱾ ᱩᱱᱠᱩ ᱠᱚ ᱢᱟᱱᱤ ᱞᱚᱱᱰᱨᱤᱝ ᱮᱠᱴ ᱨᱮ ᱩᱱᱠᱩ ᱦᱩᱱᱟᱹᱝ ᱥᱟᱢᱵᱟᱣ ᱠᱚ ᱠᱟᱛᱷᱟ᱾ ᱦᱚᱲ ᱠᱚ ᱮᱲᱮᱭᱮᱫ ᱠᱚᱣᱟ, ᱚᱸᱰᱮ ᱠᱚ ᱵᱮᱯᱟᱨᱮᱜᱼᱟ ᱯᱟᱲᱦᱟᱣ ᱧᱩᱛᱩᱢ ᱛᱮ, ᱚᱱᱟ ᱠᱚ ᱛᱚᱫᱚᱱᱛᱚᱭ ᱠᱟᱛᱷᱟ᱾ ᱢᱮᱱᱠᱷᱟᱱ ᱥᱚᱨᱠᱟᱨ ᱚᱱᱟ ᱠᱚ ᱵᱟᱭ ᱢᱮᱫ ᱞᱩᱛᱩᱨᱟᱜ ᱠᱟᱱᱟ᱾ ᱟᱫᱚ ᱟᱵᱚᱭᱤᱡ ᱦᱚᱲ, ᱟᱵᱚᱭᱤᱡ ᱢᱤᱥᱨᱟ, ᱟᱵᱚᱭᱤᱡ ᱵᱚᱭᱦᱟ ᱡᱟᱦᱟᱸᱭ ᱢᱚᱦᱟᱢᱚᱦᱤᱢ ᱯᱚᱫ ᱨᱮ, ᱢᱟᱨᱟᱝ ᱫᱤᱥᱚᱢ ᱨᱮᱱᱟᱜ ᱢᱟᱨᱟᱝ ᱯᱚᱫ ᱨᱮᱠᱤᱱ ᱫᱩᱲᱩᱵ ᱟᱠᱟᱱ ᱠᱷᱟᱹᱛᱤᱨ ᱛᱮ ᱟᱵᱚᱣᱟᱜ ᱫᱤᱞ ᱵᱷᱚᱨᱥᱟ ᱦᱚᱸ ᱥᱮᱴᱮᱨᱮᱱᱟ, ᱵᱟᱝᱟ ᱫᱮᱞᱟ ᱵᱚᱱ ᱪᱟᱞᱟᱜᱼᱟ᱾ ᱛᱚ ᱱᱚᱣᱟ ᱟᱹᱱ ᱟᱹᱭᱩᱨ ᱨᱮ, ᱱᱚᱣᱟ ᱠᱩᱢᱩᱴ ᱨᱮ 14 ᱜᱚᱴᱟᱝ ᱯᱚᱱᱚᱛ ᱨᱤᱱ ᱟᱵᱚᱨᱤᱱ ᱢᱟᱲᱛᱮ ᱠᱚ ᱛᱟᱦᱮᱸ ᱠᱟᱱᱟ, ᱡᱟᱦᱟᱸᱭ ᱠᱤ ᱟᱹᱫᱤᱵᱟᱹᱥᱤ ᱚᱫᱷᱤᱠᱟᱨ ᱢᱚᱧᱪ ᱨᱮᱱᱟᱜ ᱥᱮᱱᱴᱨᱟᱞ ᱠᱚᱢᱤᱴᱤ ᱨᱤᱱ ᱢᱮᱢᱵᱚᱨ ᱠᱚᱠᱚ ᱛᱟᱦᱮᱸ ᱠᱟᱱᱟ᱾ ᱚᱱᱟ ᱵᱷᱤᱛᱤᱨ ᱨᱮ ᱟᱵᱚ ᱳᱰᱤᱥᱟ ᱯᱟᱦᱴᱟ ᱠᱷᱚᱱ ᱡᱟᱦᱟᱸᱭ ᱠᱚ, ᱪᱟᱢᱨᱩ ᱥᱚᱨᱮᱱ ᱜᱚᱢᱠᱮ, ᱡᱚᱜᱽᱫᱤᱥ ᱢᱩᱨᱢᱩ, ᱟᱨ ᱵᱮᱝᱜᱚᱞ ᱥᱮᱫ ᱯᱟᱦᱴᱟ ᱠᱷᱚᱱ ᱫᱮᱵᱞᱤᱱᱟ ᱦᱮᱢᱵᱨᱚᱢ, ᱨᱚᱵᱤᱱᱫᱨᱚ ᱦᱮᱢᱵᱨᱚᱢ, ᱚᱱᱟ ᱥᱟᱶᱛᱮ ᱟᱨᱦᱚᱸ ᱠᱚ ᱛᱟᱦᱮᱸ ᱠᱟᱱᱟ, ᱮᱴᱟᱜ ᱮᱴᱟᱜ ᱥᱴᱮᱴ ᱨᱤᱱ ᱠᱚ ᱛᱟᱦᱮᱸ ᱠᱟᱱᱟ, ᱟᱵᱚ ᱵᱤᱢᱚᱞ ᱵᱷᱚᱜᱽᱨᱟ ᱨᱟᱡᱚᱥᱛᱷᱟᱱ ᱠᱚᱨᱮ ᱠᱷᱚᱱ, ᱟᱵᱚ ᱵᱟᱞᱥᱤᱝ, ᱩᱱᱠᱤᱱ ᱦᱩᱭᱩᱜ ᱠᱟᱱᱟ ᱠᱤᱱ ᱪᱷᱚᱛᱤᱥᱜᱚᱲ ᱠᱚᱨᱮ ᱠᱷᱚᱱ, ᱠᱤᱨᱚᱱ ᱜᱚᱦᱞᱟ ᱛᱨᱤᱯᱩᱨᱟ ᱠᱷᱚᱱ, ᱨᱚᱡᱚᱱᱤ ᱰᱚᱭᱢᱟᱞ, ᱩᱱᱠᱤᱱ ᱫᱚᱠᱤᱱ ᱦᱩᱭᱩᱜ ᱠᱟᱱᱟ ᱟᱥᱟᱢ ᱠᱷᱚᱱ, ᱠᱩᱢᱩᱫ ᱫᱮᱵᱵᱚᱨᱢᱟ, ᱩᱱᱠᱤᱱ ᱦᱚᱸᱠᱤᱱ ᱦᱮᱡ ᱟᱠᱟᱱᱟ ᱛᱨᱤᱯᱩᱨᱟ ᱠᱚᱨᱮ ᱠᱷᱚᱱ, ᱱᱚᱝᱠᱟ ᱜᱮ ᱥᱩᱵᱷᱟᱥ ᱢᱩᱱᱰᱟ ᱡᱷᱟᱲᱠᱷᱚᱸᱰ ᱠᱷᱚᱱ, ᱱᱚᱝᱠᱟ ᱜᱮ ᱟᱭᱢᱟ ᱢᱟᱲᱛᱮ ᱠᱚ ᱡᱟᱦᱟᱸᱭ ᱠᱚᱠᱚ ᱦᱩᱭᱩᱜ ᱠᱟᱱᱟ ᱟᱹᱫᱤᱵᱟᱹᱥᱤ ᱚᱫᱷᱤᱠᱟᱨ ᱨᱟᱥᱴᱨᱤᱭᱚ ᱢᱚᱧᱪ ᱨᱤᱱ ᱥᱮᱱᱴᱨᱟᱞ ᱠᱚᱢᱤᱴᱤ ᱢᱮᱢᱵᱚᱨ, ᱩᱱᱠᱩ ᱟᱛᱮ ᱵᱚᱱ ᱥᱮᱱ ᱮᱱᱟ᱾ ᱡᱮ ᱱᱚᱣᱟ ᱠᱷᱟᱹᱛᱤᱨ ᱫᱤᱞ ᱦᱚᱸᱵᱚᱱ ᱠᱩᱲᱟᱹᱣ ᱠᱮᱜᱼᱟ, ᱟᱵᱚᱭᱤᱡ ᱦᱚᱲ ᱠᱟᱱᱟᱭ ᱟᱨ ᱟᱵᱚᱣᱟᱜ ᱥᱟᱝᱵᱤᱫᱷᱟᱱᱤᱠ ᱯᱚᱫ ᱨᱮ ᱫᱩᱲᱩᱵ ᱟᱠᱟᱱᱟᱭ, ᱡᱟᱦᱟᱸ ᱠᱤ ᱯᱷᱤᱯᱛᱷ ᱥᱤᱰᱩᱞ, ᱥᱤᱠᱥᱛᱷ ᱥᱤᱰᱩᱞ ᱨᱮᱱᱟᱜ ᱫᱟᱭ ᱫᱟᱹᱫᱤ ᱫᱚ ᱟᱹᱠᱤᱱᱟᱜ ᱛᱟᱹᱨᱤ ᱨᱮ ᱛᱟᱦᱮᱱ ᱠᱟᱱᱟ᱾ ᱚᱱᱟᱛᱮ ᱫᱤᱞ ᱵᱷᱚᱨᱥᱟ ᱠᱟᱛᱮ ᱵᱚᱱ ᱪᱟᱞᱟᱣᱮᱱᱟ᱾ ᱟᱵᱚᱭᱤᱡ ᱦᱚᱲ ᱵᱚᱱ ᱢᱮᱛᱟᱭᱟ ᱡᱮ ᱟᱵᱚᱣᱟᱜ ᱡᱟᱦᱟᱸ ᱠᱟᱹᱱᱩᱱ ᱢᱮᱱᱟᱜᱼᱟ, ᱡᱟᱦᱟᱸ ᱵᱤᱦᱤᱛ ᱢᱮᱱᱟᱜᱼᱟ, ᱡᱮ ᱯᱮᱥᱟ ᱨᱮᱱᱟᱜ ᱦᱩᱭᱩᱜ, ᱯᱷᱚᱨᱮᱥᱴ ᱨᱟᱭᱤᱴ ᱨᱮᱱᱟᱜ ᱦᱩᱭᱩᱜ, ᱟᱹᱫᱤᱵᱟᱹᱥᱤ ᱨᱟᱱᱟᱠᱟᱵ ᱠᱟᱹᱢᱤ ᱦᱚᱨᱟ ᱞᱟᱹᱜᱤᱫ ᱡᱟᱦᱟᱸ ᱡᱟᱦᱟᱸ ᱜᱮ ᱦᱚᱠ ᱟᱹᱭᱫᱟᱹᱨ ᱢᱮᱱᱟᱜᱼᱟ, ᱚᱱᱟ ᱠᱚ ᱡᱮᱢᱚᱱ ᱥᱚᱨᱠᱟᱨ ᱡᱟᱦᱟᱸ ᱱᱤᱛᱚᱜ ᱠᱟᱹᱱᱩᱱ ᱨᱟᱹᱯᱩᱫ ᱮ ᱪᱷᱩᱴᱟᱹᱣ ᱟᱠᱟᱱᱟ, ᱡᱟᱦᱟᱸ ᱞᱮᱠᱟ ᱱᱤᱛᱚᱜ ᱯᱷᱚᱨᱮᱥᱴ ᱞᱚᱭ ᱟᱹᱜᱩ ᱠᱮᱜᱼᱟ, ᱯᱷᱚᱨᱮᱥᱴ ᱱᱤᱭᱚᱢᱮ ᱟᱹᱜᱩ ᱠᱮᱜᱼᱟ, ᱚᱱᱠᱟᱜᱮ ᱟᱨᱦᱚᱸ ᱟᱵᱚᱣᱟᱜ ᱯᱟᱞᱮᱱ ᱟᱢ ᱡᱟᱦᱟᱸ ᱠᱟᱛᱷᱟᱢ ᱢᱮᱱᱫᱟ, ᱥᱟᱞᱚ ᱜᱚᱢᱠᱮ, ᱟᱢ ᱡᱟᱦᱟᱸ ᱯᱷᱚᱨᱮᱥᱴ ᱞᱚ ᱨᱮᱱᱟᱜ ᱠᱟᱛᱷᱟᱢ ᱢᱮᱱᱫᱟ, ᱯᱟᱞᱮᱱ ᱚᱱᱟ ᱫᱚ ᱯᱷᱚᱨᱮᱥᱴ ᱠᱚᱱᱡᱟᱨᱵᱷᱮᱥᱚᱱ ᱨᱩᱞᱥ 2022, ᱱᱚᱣᱟ ᱨᱮᱱᱟᱜ ᱠᱟᱛᱷᱟ ᱜᱮᱛᱚᱢ ᱢᱮᱱᱫᱟ ᱯᱟᱞᱮᱱ? ᱦᱳᱭ, ᱱᱚᱣᱟ ᱨᱮᱱᱟᱜ ᱠᱟᱛᱷᱟ ᱜᱮ᱾ ᱟᱫᱚ ᱢᱮᱱᱠᱷᱟᱱ ᱱᱚᱣᱟ ᱛᱚ ᱱᱤᱛ ᱦᱟᱹᱵᱤᱡ ᱦᱚᱸ ᱵᱤᱞ ᱟᱹᱣᱨᱤ ᱯᱟᱥᱚᱜᱼᱟ᱾ ᱚᱱᱟ ᱠᱚ ᱟᱹᱜᱩᱭᱟ, ᱚᱱᱟ ᱠᱚ ᱥᱟᱢᱟᱝᱮᱜᱼᱟ, ᱚᱱᱟ ᱫᱚ ᱛᱟᱭᱚᱢ ᱫᱩᱣᱟᱹᱨ ᱥᱮᱫ ᱠᱷᱚᱱ ᱤᱫᱤ ᱞᱟᱹᱜᱤᱫ ᱠᱚ ᱪᱮᱥᱴᱟᱭᱮᱜᱼᱟ᱾ ᱢᱟᱲᱟᱝ ᱫᱚᱠᱚ ᱪᱮᱠᱟᱭᱟ, ᱡᱟᱦᱟᱸ ᱜᱮ 6 ᱵᱚᱸᱜᱟ ᱢᱟᱲᱟᱝ ᱠᱷᱚᱱ ᱦᱚᱲ ᱠᱚ ᱚᱱᱟ ᱠᱚ ᱪᱟᱨᱪᱟᱭ ᱞᱟᱹᱜᱤᱫ ᱫᱟᱣ ᱠᱚ ᱮᱢᱟ ᱠᱚᱣᱟ᱾ ᱟᱫᱚ ᱱᱤᱭᱟᱹ ᱫᱷᱟᱣ ᱫᱚ ᱚᱱᱟ ᱫᱚ ᱵᱟᱠᱚ ᱟᱱᱟᱣᱩᱱᱥ ᱟᱠᱟᱫᱼᱟ᱾ ᱡᱟᱦᱟᱸ ᱚᱱᱟ ᱠᱷᱟᱹᱛᱤᱨ ᱜᱮ ᱱᱚᱣᱟ ᱫᱚ, ᱱᱚᱣᱟ ᱵᱤᱞ ᱟᱹᱜᱩ ᱠᱟᱛᱮ ᱱᱚᱣᱟ ᱨᱮᱱᱟᱜ ᱨᱩᱞᱥ ᱧᱩᱛᱩᱢ ᱛᱮ ᱱᱚᱣᱟ ᱫᱚ ᱞᱚ ᱜᱮᱠᱚ ᱤᱢᱯᱞᱤᱢᱮᱱᱴ ᱮᱜᱼᱟ᱾ ᱚᱱᱟ ᱠᱷᱟᱹᱛᱤᱨ ᱞᱚ ᱦᱚᱸ ᱢᱮᱱ ᱜᱟᱱᱚᱜ ᱠᱟᱱᱟ᱾ ᱨᱩᱞᱥ ᱧᱩᱛᱩᱢ ᱛᱮ ᱞᱚ ᱦᱚᱲ ᱪᱮᱛᱟᱱ ᱨᱮ ᱞᱟᱫᱮ ᱠᱟᱛᱮ, ᱚᱱᱟ ᱫᱚ ᱟᱵᱚᱣᱟᱜ ᱡᱟᱦᱟᱸ ᱠᱟᱹᱱᱩᱱ ᱢᱮᱱᱟᱜᱼᱟ, ᱡᱟᱦᱟᱸ ᱞᱚ ᱢᱮᱱᱟᱜᱼᱟ, ᱚᱱᱟ ᱜᱮᱠᱚ ᱫᱟᱯᱟᱞᱟ᱾ ᱡᱟᱦᱟᱸ ᱠᱤ ᱜᱨᱟᱢ ᱥᱚᱵᱷᱟ ᱨᱮᱱᱟᱜ ᱟᱹᱭᱫᱟᱹᱨᱤ ᱢᱮᱱᱟᱜᱼᱟ, ᱯᱷᱚᱨᱮᱥᱴ ᱨᱟᱭᱤᱴ ᱨᱮᱦᱚᱸ ᱴᱷᱟᱹᱣᱠᱟᱹ ᱴᱷᱟᱹᱣᱠᱟᱹ ᱢᱮᱱᱟᱜᱼᱟ, ᱯᱮᱥᱟ ᱨᱮᱦᱚᱸ ᱴᱷᱟᱹᱣᱠᱟᱹ ᱢᱮᱱᱟᱜᱼᱟ᱾ ᱚᱱᱮ ᱚᱱᱟ ᱠᱚ ᱟᱠᱚ ᱠᱚ ᱞᱮᱵᱮᱫ ᱞᱟᱸᱰᱚᱭ ᱞᱟᱹᱜᱤᱫ ᱛᱮ ᱱᱚᱣᱟ ᱢᱤᱫᱴᱟᱝ ᱡᱟᱱᱛᱮ ᱫᱷᱤᱨᱤ, ᱛᱮᱱ ᱩᱨᱤᱡ ᱫᱷᱤᱨᱤ᱾ ᱟᱫᱚ ᱱᱚᱜᱼᱚ ᱱᱚᱣᱟ ᱠᱚ ᱠᱟᱹᱱᱩᱱ ᱠᱚ ᱵᱟᱨᱮᱛᱮ ᱢᱟᱦᱟᱢᱚᱦᱤᱢ ᱨᱟᱥᱴᱨᱚᱯᱚᱛᱤ ᱢᱟᱰᱟᱢ ᱛᱤᱠᱤᱱ ᱱᱮᱦᱚᱨ ᱠᱮᱫ ᱠᱤᱱᱟ, ᱡᱮᱢᱚᱱ ᱢᱟᱲᱟᱝ ᱡᱟᱦᱟᱸ ᱦᱮᱡ ᱟᱠᱟᱱᱟ, ᱦᱮᱡ ᱟᱠᱟᱱᱟ, ᱡᱟᱦᱟᱸ ᱱᱟᱦᱟᱪᱟᱨ ᱟᱹᱫᱤᱵᱟᱹᱥᱤ ᱵᱚᱱ ᱥᱟᱦᱟᱣ ᱟᱠᱟᱫᱼᱟ, ᱚᱱᱟ ᱢᱟᱲᱟᱝ ᱨᱮ ᱡᱟᱦᱟᱸ ᱤᱭᱟᱹ ᱠᱚ ᱯᱟᱛᱷᱚᱞ ᱜᱟᱹᱰᱤ ᱧᱩᱛᱩᱢ ᱛᱮᱠᱚ ᱫᱟᱞ ᱛᱚᱞ ᱟᱠᱟᱫ ᱵᱚᱱᱟ, ᱱᱚᱠᱥᱚᱞ ᱧᱩᱛᱩᱢ ᱛᱮ ᱡᱮᱞ ᱨᱮᱠᱚ ᱥᱟᱢᱵᱟᱣ ᱟᱠᱟᱫ ᱵᱚᱱᱟ, ᱱᱚᱠᱥᱚᱞ ᱧᱩᱛᱩᱢ ᱛᱮ ᱦᱚᱲ ᱠᱚ ᱜᱩᱞᱤ ᱜᱚᱡᱮᱫ ᱠᱚᱣᱟ, ᱢᱤᱫᱴᱟᱝ 20 ᱵᱚᱪᱷᱚᱨ, 25 ᱵᱚᱪᱷᱚᱨ ᱫᱷᱟᱹᱨᱤᱡ ᱦᱚᱲ ᱢᱮᱱᱟᱜ ᱠᱚᱣᱟ᱾ ᱟᱨ ᱥᱚᱨᱠᱟᱨ ᱟᱵᱚ ᱪᱮᱛᱟᱱ ᱨᱮ ᱟᱨᱦᱚᱸ ᱟᱹᱰᱤ ᱟᱹᱰᱤ ᱵᱷᱮᱜᱟᱨ ᱞᱮᱠᱟᱱ ᱠᱟᱹᱱᱩᱱᱮ ᱞᱟᱜᱟᱣᱮᱜᱼᱟ᱾ ᱱᱚᱜᱼᱚ ᱱᱚᱝᱠᱟᱱ ᱠᱟᱛᱷᱟ ᱠᱚ ᱤᱫᱤ ᱠᱟᱛᱮ, ᱟᱫᱚ ᱟᱵᱚᱭᱤᱡ ᱦᱚᱲ ᱠᱟᱱᱟᱭ, ᱚᱱᱟ ᱦᱤᱥᱟᱹᱵ ᱛᱮ ᱵᱤᱞ ᱠᱟᱛᱮ ᱢᱮᱛᱟᱫ ᱠᱤᱱᱟᱞᱮ, ᱡᱟᱦᱟᱸ ᱜᱮ ᱵᱤᱞ ᱦᱤᱡᱩᱜᱼᱟ, ᱚᱱᱟ ᱵᱤᱞ ᱫᱚ ᱥᱚᱨᱠᱟᱨ ᱟᱹᱫᱤᱵᱟᱹᱥᱤ ᱵᱤᱨᱩᱫᱷ ᱛᱮ, ᱟᱹᱫᱤᱵᱟᱹᱥᱤᱭᱟᱜ ᱞᱚᱥᱠᱟᱱ ᱦᱩᱭᱩᱜ ᱞᱮᱠᱟᱱ, ᱟᱹᱫᱤᱵᱟᱹᱥᱤ ᱠᱚᱣᱟᱜ ᱵᱟᱹᱲᱤᱡ ᱦᱩᱭᱩᱜ ᱞᱮᱠᱟᱱ ᱵᱤᱞ ᱫᱚ, ᱚᱱᱟ ᱫᱚ ᱡᱚᱛᱚ ᱥᱚᱨᱠᱟᱨ ᱨᱩᱣᱟᱹᱲ ᱠᱟᱜ ᱛᱟᱠᱚ ᱢᱮ, ᱟᱞᱚᱢ ᱦᱮᱸ ᱥᱟᱹᱨᱟᱜᱼᱟ᱾ ᱱᱚᱜᱼᱚ ᱱᱚᱣᱟ ᱦᱩᱭᱩᱜ ᱠᱟᱱᱟ ᱯᱷᱮᱰᱟᱛ ᱚᱡᱮ ᱫᱚ᱾ ᱢᱟᱲᱟᱝ ᱥᱮᱱ ᱡᱟᱦᱟᱸ ᱦᱤᱡᱩᱜᱼᱟ ᱟᱵᱚ ᱪᱮᱛᱟᱱ ᱨᱮ᱾ ᱟᱹᱰᱤ ᱟᱹᱰᱤ ᱞᱟᱹᱠᱛᱤᱭᱟᱱᱟᱜ ᱢᱤᱫᱴᱟᱝ ᱠᱟᱛᱷᱟ᱾ ᱤᱧ ᱦᱟᱸᱜ ᱤᱧ ᱦᱤᱡᱩᱜ ᱠᱟᱱᱟ ᱟᱢ ᱴᱷᱮᱱ᱾ ᱱᱚᱰᱮ ᱡᱟᱦᱟᱸ ᱢᱟᱱᱚᱛᱤᱭᱟᱹ ᱫᱨᱳᱯᱚᱫᱤ ᱢᱩᱨᱢᱩᱣᱟᱜ ᱠᱟᱛᱷᱟ ᱦᱤᱡᱩᱜ ᱠᱟᱱᱟ, ᱩᱱᱤ ᱵᱟᱭ ᱥᱩᱦᱤᱭᱟᱜ ᱠᱷᱟᱱ ᱢᱤᱫᱴᱟᱝ ᱟᱭᱤᱱ ᱵᱟᱝ ᱛᱮᱭᱟᱨᱚᱜᱼᱟ, ᱩᱱᱤᱭᱟᱜ ᱥᱩᱦᱤ ᱫᱚ ᱞᱟᱜᱟᱜ ᱜᱮᱭᱟ᱾ ᱚᱱᱟ ᱞᱮᱠᱟᱨᱮ ᱩᱱᱤ ᱡᱩᱫᱤ ᱵᱟᱭ ᱥᱩᱦᱤᱭᱟᱜᱼᱟ, ᱛᱚᱵᱮ ᱦᱮᱸ, ᱱᱚᱣᱟ ᱦᱚᱸ ᱢᱤᱫᱴᱟᱝ ᱠᱟᱛᱷᱟ ᱠᱟᱱᱟ, ᱩᱱᱤ ᱱᱟᱣᱟ ᱠᱟᱨᱛᱮ ᱟᱭᱤᱱ ᱦᱚᱸ ᱵᱟᱭ ᱛᱮᱭᱟᱨ ᱫᱟᱲᱮᱭᱟᱜᱼᱟ᱾ ᱛᱚᱵᱮ ᱦᱚᱸᱜᱼᱚ ᱱᱟ ᱡᱟᱦᱟᱸ ᱯᱷᱚᱨᱮᱥᱴ ᱠᱚᱱᱡᱟᱨᱵᱷᱮᱥᱚᱱ ᱨᱩᱞᱥ 2022 ᱨᱮᱱᱟᱜ ᱠᱟᱛᱷᱟ ᱵᱚᱱ ᱨᱚᱲ ᱮᱫᱟ, ᱱᱚᱣᱟ ᱵᱟᱵᱚᱫ ᱛᱮ ᱱᱟᱥᱮᱱᱟᱜ ᱫᱤᱥᱩᱣᱟᱹ ᱠᱚ ᱵᱟᱰᱟᱭ ᱨᱮᱱᱟᱜ ᱦᱚᱸ ᱞᱟᱹᱠᱛᱤ ᱢᱮᱱᱟᱜᱼᱟ᱾ ᱪᱮᱫ ᱠᱟᱱᱟ ᱯᱷᱚᱨᱮᱥᱴ ᱠᱚᱱᱡᱟᱨᱵᱷᱮᱥᱚᱱ ᱨᱩᱞᱥ 2022? ᱱᱚᱣᱟ ᱨᱩᱞᱥ ᱨᱮ ᱱᱚᱝᱠᱟᱱ ᱠᱟᱛᱷᱟ ᱢᱮᱱᱟᱜ ᱟᱠᱟᱫᱟ ᱡᱮ ᱵᱤᱨ ᱵᱩᱨᱩ ᱨᱮᱱᱟᱜ ᱡᱟᱦᱟᱸ ᱡᱟᱭᱜᱟ ᱢᱮᱱᱟᱜ ᱟᱠᱟᱫᱟ, ᱡᱟᱦᱟᱸ ᱨᱮ ᱟᱹᱫᱤᱵᱟᱹᱥᱤ ᱠᱚᱣᱟᱜ ᱦᱚᱠ ᱢᱮᱱᱟᱜ ᱟᱠᱟᱫᱟ, ᱜᱨᱟᱢ ᱥᱮᱵᱷᱟᱣᱟᱜ ᱡᱚᱛᱚ ᱠᱷᱚᱱ ᱢᱟᱨᱟᱝ ᱢᱤᱫᱴᱟᱝ ᱫᱟᱲᱮ ᱢᱮᱱᱟᱜ ᱟᱠᱟᱫ ᱛᱟᱭᱟ, ᱚᱱᱟ ᱵᱟᱝ ᱛᱟᱦᱮᱱᱟ᱾ ᱢᱮᱱᱫᱚ ᱱᱚᱣᱟ ᱯᱷᱚᱨᱮᱥᱴ ᱠᱚᱱᱡᱟᱨᱵᱷᱮᱥᱚᱱ ᱨᱩᱞᱥ 2022 ᱚᱱᱠᱟᱱ ᱠᱟᱛᱷᱟ ᱜᱮ ᱢᱮᱱᱫᱟᱭ ᱡᱮ ᱥᱚᱨᱠᱟᱨ ᱡᱩᱫᱤ ᱢᱚᱱᱮᱭᱟᱭ ᱡᱮ ᱠᱳᱱᱳ ᱠᱚᱨᱯᱳᱨᱮᱴ ᱥᱚᱝᱥᱛᱷᱟᱭ ᱮᱢ ᱫᱟᱲᱮᱣᱟᱭᱟ ᱣᱤᱛᱟᱣᱩᱴ ᱜᱨᱟᱢ ᱥᱚᱵᱷᱟᱣᱟᱜ ᱯᱟᱨᱢᱤᱥᱚᱱ ᱛᱮ, ᱜᱨᱟᱢ ᱥᱚᱵᱷᱟ ᱴᱷᱮᱱ ᱥᱮᱱᱚᱜ ᱨᱮᱱᱟᱜ ᱞᱟᱹᱠᱛᱤ ᱦᱚᱸ ᱵᱟᱹᱱᱩᱜ ᱛᱟᱭᱟ, ᱯᱟᱨᱢᱤᱥᱚᱱ ᱦᱟᱛᱟᱣ ᱨᱮᱱᱟᱜ ᱞᱟᱹᱠᱛᱤ ᱦᱚᱸ ᱵᱟᱹᱱᱩᱜ ᱛᱟᱭᱟ᱾ ᱱᱚᱝᱠᱟᱱ ᱢᱤᱫᱴᱟᱝ ᱵᱚᱛᱚᱨᱟᱱᱟᱜ ᱢᱤᱫᱴᱟᱝ ᱵᱤᱞ ᱥᱮ ᱟᱹᱭᱤᱱ ᱦᱤᱡᱩᱜ ᱞᱟᱹᱜᱤᱫᱚᱜ ᱠᱟᱱᱟ, ᱥᱟᱢᱟᱝᱚᱜ ᱞᱟᱹᱜᱤᱫᱚᱜ ᱠᱟᱱᱟ᱾ ᱛᱟᱭᱚᱢ ᱫᱟᱨᱟᱢ ᱱᱚᱣᱟ ᱵᱟᱵᱚᱛ ᱟᱨᱦᱚᱸ ᱵᱚᱱ ᱪᱟᱨᱪᱟᱭᱟ ᱥᱮ ᱵᱚᱱ ᱨᱚᱯᱚᱲᱟ᱾ ᱢᱮᱱᱠᱷᱟᱱ ᱱᱚᱰᱮ ᱥᱟᱞᱚ ᱢᱟᱨᱰᱤ ᱜᱚᱢᱠᱮ, ᱡᱟᱦᱟᱸ ᱠᱟᱛᱷᱟᱢ ᱢᱮᱱᱮᱫ ᱛᱟᱦᱮᱸᱫ, ᱜᱨᱟᱢ ᱥᱚᱵᱷᱟ ᱨᱮᱱᱟᱜ ᱠᱟᱛᱷᱟᱢ ᱢᱮᱱᱮᱫ ᱛᱟᱦᱮᱸᱫ, ᱱᱚᱰᱮ ᱨᱩᱲᱤᱵᱟᱫᱤ ᱯᱨᱚᱛᱷᱟ ᱨᱮᱱᱟᱜ ᱢᱤᱫᱴᱟᱝ ᱠᱟᱛᱷᱟ ᱦᱚᱸ ᱦᱤᱡᱩᱜᱚᱜᱼᱟ᱾ ᱢᱮᱱᱠᱷᱟᱱ ᱯᱟᱛᱷᱚᱞᱜᱟᱲᱤ ᱢᱩᱵᱷᱢᱮᱱᱴ ᱨᱮᱱᱟᱜ ᱡᱚᱠᱷᱚᱱ ᱜᱮ ᱠᱟᱛᱷᱟ ᱦᱮᱡ ᱮᱱᱟ, ᱩᱱ ᱠᱷᱟᱱ ᱜᱮ ᱱᱚᱣᱟ ᱠᱚ ᱠᱟᱛᱷᱟ ᱥᱟᱱᱟᱢᱟᱜ ᱦᱤᱡᱩᱜᱼᱟ᱾ ᱟᱫᱚ ᱠᱟᱛᱷᱟ ᱫᱚ ᱦᱩᱭᱩᱜᱚᱜ ᱠᱟᱱᱟ, ᱟᱵᱚᱨᱮᱱ ᱦᱚᱲ ᱦᱚᱯᱚᱱ ᱜᱮᱛᱚ ᱢᱮᱱᱟᱜ ᱟᱠᱟᱫ ᱵᱚᱱᱟ ᱠᱤᱪᱷᱩ, ᱡᱟᱦᱟᱸᱭ ᱠᱚᱫᱚ ᱟᱵᱚᱣᱟᱜ ᱱᱚᱣᱟ ᱨᱩᱲᱤᱵᱟᱫᱤ ᱯᱨᱚᱛᱷᱟ ᱵᱚᱱ ᱵᱤᱨᱳᱫᱷ ᱮᱫᱟ᱾ ᱠᱤᱪᱷᱩ ᱢᱮᱱᱟᱜ ᱟᱠᱟᱫ ᱠᱚ ᱛᱟᱵᱚᱱᱟ ᱡᱟᱦᱟᱸ ᱜᱨᱟᱢ ᱥᱚᱵᱷᱟ ᱠᱚᱵᱚᱱ ᱵᱤᱨᱳᱫᱷ ᱮᱫᱟ, ᱠᱤᱪᱷᱩ ᱢᱮᱱᱟᱜ ᱟᱠᱟᱫ ᱠᱚ ᱛᱟᱵᱚᱱᱟ ᱱᱚᱣᱟ ᱯᱟᱛᱷᱚᱞᱜᱟᱲᱤ ᱢᱩᱵᱷᱢᱮᱱᱴ ᱦᱚᱸᱠᱚ ᱵᱤᱨᱳᱫᱷ ᱟᱠᱟᱫᱟ᱾ ᱱᱚᱣᱟ ᱨᱮᱱᱟᱜ ᱛᱮᱞᱟ ᱟᱢ ᱴᱷᱮᱱᱤᱧ ᱦᱟᱛᱟᱣᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜᱼᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱨᱚᱯᱚᱲ ᱠᱟᱱ ᱛᱟᱦᱮᱸᱫ ᱛᱤᱦᱤᱧ ᱞᱮᱠᱟᱱ ᱫᱤᱱ ᱨᱮ ᱟᱨᱢ ᱥᱟᱞᱟᱜ, ᱢᱮᱱᱫᱚ ᱟᱹᱫᱤᱵᱟᱹᱥᱤ ᱮᱠᱛᱟ ᱨᱟᱥᱴᱨᱤᱭᱚ ᱢᱚᱧᱪ, ᱟᱹᱫᱤᱵᱟᱹᱥᱤ ᱚᱫᱷᱤᱠᱟᱨ ᱨᱟᱥᱴᱨᱤᱭᱚ ᱢᱚᱧᱪ ᱥᱟᱞᱟᱜ᱾ ᱛᱚ ᱱᱩᱠᱩ ᱥᱟᱞᱟᱜ ᱨᱚᱯᱚᱲ ᱦᱩᱭᱩᱜ ᱠᱟᱱ ᱛᱟᱦᱮᱸᱫ, ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟ, ᱢᱮᱱᱟᱭ ᱠᱟᱫᱮᱭᱟ ᱡᱚᱜᱽᱫᱤᱥ ᱢᱩᱨᱢᱩ ᱟᱨ ᱢᱮᱱᱟᱭ ᱠᱟᱫᱮᱭᱟ ᱥᱟᱞᱚ ᱢᱟᱨᱰᱤ ᱜᱚᱢᱠᱮ᱾ ᱟᱨ ᱱᱚᱰᱮ ᱡᱤᱨᱟᱹᱣ ᱥᱮᱱᱚᱜ ᱢᱟᱲᱟᱝ ᱨᱮ ᱡᱟᱦᱟᱸ ᱯᱷᱚᱨᱮᱥᱴ ᱠᱚᱱᱡᱟᱨᱵᱷᱮᱥᱚᱱ ᱨᱩᱞᱥ ᱨᱮᱱᱟᱜ ᱠᱟᱛᱷᱟ ᱦᱤᱡᱩᱜᱚᱜ ᱠᱟᱱ ᱛᱟᱦᱮᱸᱫ, ᱱᱚᱣᱟ ᱵᱟᱵᱚᱫ ᱛᱮ ᱟᱭᱢᱟ ᱠᱤᱪᱷᱩ ᱠᱟᱛᱷᱟ ᱨᱚᱯᱚᱲ ᱦᱩᱭᱮᱱᱟ᱾ ᱱᱚᱰᱮ ᱥᱟᱞᱚ ᱢᱟᱨᱰᱤ ᱜᱚᱢᱠᱮ ᱴᱷᱮᱱ ᱢᱤᱫᱴᱟᱝ ᱠᱩᱠᱞᱤᱧ ᱫᱚᱦᱚ ᱠᱮᱫᱟ ᱡᱮ ᱦᱚᱸᱜᱼᱚᱭ ᱡᱟᱦᱟᱸ ᱜᱨᱟᱢ ᱥᱚᱵᱷᱟ ᱠᱟᱱ ᱛᱟᱵᱚᱱᱟ, ᱱᱚᱣᱟ ᱵᱤᱨᱩᱫᱽ ᱨᱮ ᱟᱵᱚᱨᱮᱱ ᱦᱚᱲ ᱜᱮᱠᱚ ᱨᱚᱲᱮᱫ ᱛᱟᱵᱚᱱᱟ ᱡᱮ ᱜᱨᱟᱢ ᱥᱚᱵᱷᱟ ᱨᱮᱱᱟᱜ ᱞᱟᱹᱠᱛᱤ ᱵᱟᱹᱱᱩᱜ ᱟᱠᱟᱫᱟ᱾ ᱟᱵᱚᱨᱮᱱ ᱦᱚᱲ ᱜᱮᱠᱚ ᱢᱮᱱᱫᱟ ᱨᱩᱲᱤᱵᱟᱫᱤ ᱯᱨᱚᱛᱷᱟ ᱨᱮᱱᱟᱜ ᱞᱟᱹᱠᱛᱤ ᱵᱟᱹᱱᱩᱜ ᱟᱠᱟᱫᱟ᱾ ᱟᱵᱚᱨᱮᱱ ᱦᱚᱲ ᱜᱮᱠᱚ ᱢᱮᱱᱫᱟ ᱡᱮ ᱡᱟᱦᱟᱸ ᱛᱤᱱᱟᱹᱜ ᱱᱤᱛ ᱡᱟᱦᱟᱸ ᱯᱟᱛᱷᱚᱞᱜᱟᱲᱤ ᱢᱩᱵᱷᱢᱮᱱᱴ ᱨᱮᱱᱟᱜ ᱠᱟᱛᱷᱟ ᱦᱮᱡ ᱮᱱᱟ, ᱱᱚᱣᱟ ᱯᱟᱛᱷᱚᱞᱜᱟᱲᱤ ᱢᱩᱵᱷᱢᱮᱱᱴ ᱫᱚ ᱩᱪᱤᱛ ᱵᱟᱝ ᱛᱟᱦᱮᱸ ᱠᱟᱱᱟ᱾ ᱟᱵᱚᱨᱮᱱ ᱦᱚᱲ ᱜᱮᱠᱚ ᱢᱮᱱᱫᱟ᱾ ᱱᱚᱣᱟ ᱵᱟᱵᱚᱫ ᱛᱮ ᱪᱮᱫ ᱮᱢ ᱢᱮᱱᱟ ᱥᱟᱞᱚ ᱢᱟᱨᱰᱤ ᱜᱚᱢᱠᱮ? ᱟᱫᱚ ᱟᱵᱚ ᱥᱚᱝᱵᱤᱫᱷᱟᱱ ᱮ ᱢᱮᱱ ᱟᱠᱟᱫ ᱵᱚᱱᱟ ᱟᱵᱚ ᱛᱮ ᱟᱵᱚ ᱵᱟᱧᱪᱟᱣ ᱨᱮᱱᱟᱜ ᱢᱤᱫᱴᱟᱝ ᱟᱹᱭᱫᱟᱹᱨ᱾ ᱪᱮᱫᱟᱜ? ᱟᱵᱚ ᱫᱚ ᱡᱩᱜᱽ ᱡᱩᱜᱽ ᱡᱟᱦᱟᱸ ᱨᱮᱵᱚᱱ ᱫᱤᱥᱚᱢ ᱟᱠᱟᱫᱼᱟ, ᱡᱟᱦᱟᱸ ᱨᱮᱵᱚᱱ ᱚᱛ ᱦᱟᱥᱟ ᱟᱠᱟᱫᱼᱟ, ᱚᱱᱟ ᱠᱚ ᱨᱮᱡ ᱟᱹᱜᱩ ᱟᱠᱟᱫ ᱵᱚᱱᱟ᱾ ᱚᱱᱟ ᱟᱵᱚ ᱡᱟᱹᱛᱤ ᱧᱩᱛᱩᱢ ᱛᱮ, ᱫᱷᱚᱨᱚᱢ ᱧᱩᱛᱩᱢ ᱛᱮ, ᱦᱟᱱᱟ ᱱᱟ ᱦᱤᱨᱠᱟᱹ ᱦᱤᱯᱤᱲ ᱠᱟᱛᱮ, ᱦᱤᱥᱟᱹ ᱥᱩᱭᱟᱹ ᱠᱟᱛᱮ ᱟᱵᱚ ᱠᱚ ᱞᱟᱛᱟᱨ ᱟᱠᱟᱫ ᱵᱚᱱᱟ᱾ ᱱᱚᱣᱟ ᱠᱷᱟᱹᱛᱤᱨ ᱥᱚᱝᱵᱤᱫᱷᱟᱱ ᱥᱚᱵᱷᱟ ᱨᱮ ᱡᱟᱦᱟᱸᱭ ᱡᱚᱭᱯᱟᱞ ᱥᱤᱝ ᱜᱚᱢᱠᱮ ᱟᱨ ᱢᱟᱦᱟᱢᱟᱱ ᱟᱢᱵᱮᱫᱠᱚᱨ ᱜᱚᱢᱠᱮ ᱛᱤᱠᱤᱱ ᱠᱤᱱ ᱛᱟᱦᱮᱸ ᱠᱟᱱᱟ, ᱩᱱᱠᱤᱱᱟᱜ ᱟᱹᱰᱤ ᱢᱟᱨᱟᱝ ᱮᱱᱮᱢ ᱢᱮᱱᱟᱜᱼᱟ᱾ ᱟᱵᱚ ᱚᱠᱟ ᱞᱮᱠᱟ ᱚᱱᱟ ᱥᱤᱪᱩᱭᱮᱥᱚᱱ ᱨᱮᱵᱚᱱ ᱛᱟᱦᱮᱸ ᱠᱟᱱᱟ, ᱱᱤᱛᱚᱜ ᱠᱟᱹᱴᱤᱡ ᱯᱮᱱᱴ ᱫᱚᱛᱚ ᱵᱚ ᱦᱚᱨᱚᱜ ᱜᱚᱫ ᱠᱮᱜᱼᱟ ᱢᱮᱱᱛᱮ, ᱱᱤᱛᱚᱜ ᱠᱟᱹᱴᱤᱡ ᱵᱚᱱ ᱚᱞ ᱯᱟᱲᱦᱟᱣ ᱜᱚᱫ ᱮᱱᱟ ᱢᱮᱱᱛᱮ, ᱱᱤᱛᱚᱜ ᱢᱚᱴᱚᱨ ᱥᱟᱭᱠᱮᱞ ᱨᱮᱵᱚᱱ ᱫᱮᱡ ᱜᱚᱫ ᱮᱱᱟ ᱢᱮᱱᱛᱮ, ᱠᱟᱨ ᱵᱚᱱ ᱫᱮᱡ ᱜᱚᱫ ᱮᱱᱟ ᱢᱮᱱᱛᱮ, ᱚᱱᱟ ᱫᱚᱵᱚᱱ ᱨᱩᱰᱷᱤᱵᱟᱫᱤ ᱵᱚᱱ ᱢᱮᱛᱟᱜ ᱠᱟᱱᱟ᱾ ᱢᱮᱱᱠᱷᱟᱱ ᱩᱱ ᱥᱚᱢᱚᱭ ᱨᱮ ᱟᱵᱚ ᱞᱮᱠᱟᱛᱮ ᱟᱵᱚ ᱵᱟᱧᱪᱟᱣ ᱞᱟᱹᱜᱤᱫ ᱫᱚ ᱟᱵᱚᱣᱟᱜ ᱡᱟᱦᱟᱸ ᱥᱟᱫᱷᱚᱱ, ᱵᱤᱨ ᱵᱩᱨᱩ ᱨᱮᱱᱟᱜ ᱚᱛ ᱦᱟᱥᱟ, ᱚᱸᱰᱮ ᱠᱷᱚᱱᱟᱜ ᱡᱚ ᱡᱟᱝ, ᱚᱸᱰᱮ ᱠᱷᱚᱱᱟᱜ ᱡᱟᱦᱟᱸ ᱵᱚᱱ ᱟᱨᱡᱟᱣᱟ, ᱪᱟᱥ ᱟᱵᱟᱫ, ᱚᱱᱟ ᱠᱨᱤᱥᱤ ᱛᱮᱵᱚᱱ ᱵᱟᱧᱪᱟᱣᱟ, ᱚᱱᱟ ᱠᱟᱛᱷᱟ ᱨᱮᱱᱟᱜ ᱩᱭᱦᱟᱹᱨ ᱢᱟᱛᱚ ᱚᱱᱟ ᱵᱚᱱ ᱦᱤᱲᱤᱧᱮᱜᱼᱟ᱾ ᱚᱱᱟ ᱠᱷᱟᱹᱛᱤᱨ ᱨᱩᱰᱷᱤᱵᱟᱫᱤ ᱵᱚᱱ ᱢᱮᱱᱮᱜᱼᱟ᱾ ᱱᱚᱣᱟ ᱜᱨᱟᱢ ᱥᱚᱵᱷᱟ ᱫᱚ ᱟᱵᱚ ᱥᱟᱝᱵᱤᱫᱷᱟᱱᱤᱠ ᱚᱫᱷᱤᱠᱟᱨ ᱠᱟᱱᱟ᱾ ᱡᱟᱦᱟᱸᱭ ᱜᱨᱟᱢ ᱥᱚᱵᱷᱟ ᱡᱩᱫᱤ ᱨᱩᱰᱷᱤᱵᱟᱫᱤ ᱢᱮᱛᱟᱜ ᱠᱟᱱᱟ, ᱩᱱᱤ ᱫᱚ ᱥᱚᱝᱵᱤᱫᱷᱟᱱ ᱠᱟᱛᱷᱟ ᱜᱮ ᱵᱟᱭ ᱵᱟᱲᱟᱭᱟ᱾ ᱥᱚᱝᱵᱤᱫᱷᱟᱱ ᱠᱟᱛᱷᱟ ᱵᱟᱭ ᱵᱟᱲᱟᱭ ᱠᱷᱟᱹᱛᱤᱨ ᱩᱱᱤ ᱫᱚ ᱱᱤᱛᱟᱜ ᱥᱚᱥᱱᱚᱜ ᱨᱮ ᱟᱡ ᱡᱟᱦᱟᱸᱭ ᱱᱟᱦᱟᱜ ᱛᱤᱭᱟᱹᱨ ᱟᱠᱟᱱᱟᱭ, ᱡᱟᱦᱟᱸ ᱥᱚᱥᱱᱚᱜ ᱨᱮ ᱱᱟᱦᱟᱜ ᱡᱮ ᱱᱤᱛᱚᱜ ᱨᱮ ᱜᱷᱚᱭᱞᱮ ᱟᱠᱟᱱᱟᱭ, ᱡᱷᱟᱢᱯᱟ ᱟᱠᱟᱱᱟᱭ, ᱚᱱᱟ ᱥᱚᱥᱱᱚᱜ ᱛᱤᱱ ᱡᱚᱦᱚᱜ ᱱᱟᱦᱟᱜ ᱞᱮᱵᱫᱟ ᱜᱤᱰᱤ ᱠᱟᱭᱟ, ᱚᱱᱟ ᱫᱚ ᱩᱱᱤ ᱫᱚ ᱵᱟᱭ ᱵᱩᱡᱷᱟᱹᱣ ᱟᱠᱟᱫᱼᱟ᱾ ᱱᱤᱛᱚᱜ ᱡᱟᱦᱟᱸ ᱞᱮᱠᱟᱱ ᱜᱞᱳᱵᱟᱞᱟᱭᱡᱮᱥᱚᱱ ᱦᱤᱡᱩᱜ ᱠᱟᱱᱟ, ᱡᱟᱦᱟᱸ ᱞᱮᱠᱟ ᱱᱤᱛᱚᱜ ᱠᱳᱢᱯᱟᱱᱤᱠᱚᱨᱚᱱ ᱦᱩᱭᱩᱜ ᱠᱟᱱᱟ, ᱡᱟᱜᱚᱛᱤᱠᱚᱨᱚᱱ ᱦᱩᱭᱩᱜ ᱠᱟᱱᱟ, ᱡᱚᱛᱚ ᱠᱚ ᱱᱚᱣᱟ ᱯᱷᱚᱨᱮᱥᱴ ᱨᱮᱱᱟᱜ ᱡᱟᱦᱟᱸ ᱥᱟᱫᱷᱚᱱ ᱦᱚᱸ 80 ᱢᱟᱹᱥᱤᱭᱟ ᱨᱮᱱᱟᱜ ᱢᱤᱫᱴᱟᱝ ᱨᱤᱡᱟᱨᱵᱷᱮᱥᱚᱱ ᱛᱟᱦᱮᱸ ᱠᱟᱱᱟ, ᱡᱮ 80 ᱢᱟᱹᱥᱤᱭᱟ ᱫᱷᱟᱹᱨᱤᱡ ᱫᱚ ᱡᱟᱦᱟᱸ ᱜᱮ ᱵᱤᱨ ᱵᱩᱨᱩ ᱢᱮᱱᱟᱜᱼᱟ, ᱚᱱᱟ ᱵᱤᱨ ᱵᱩᱨᱩ ᱫᱚ ᱵᱤᱨ ᱵᱩᱨᱩ ᱨᱮᱜᱮ ᱛᱟᱦᱮᱱᱟ, ᱚᱱᱟ ᱫᱚ ᱮᱴᱟᱜ ᱞᱮᱠᱟᱛᱮ ᱵᱟᱭ ᱤᱭᱩᱡᱩᱜᱼᱟ᱾ ᱚᱱᱟ ᱠᱷᱟᱹᱛᱤᱨ ᱛᱮᱜᱮ ᱛᱚ ᱯᱷᱚᱨᱮᱥᱴ ᱨᱟᱭᱤᱴ ᱢᱟ ᱦᱮᱡ ᱮᱱᱟ ᱟᱵᱚ ᱞᱟᱹᱜᱤᱫ᱾ ᱟᱵᱚ ᱡᱟᱦᱟᱸᱭ ᱵᱤᱨ ᱵᱩᱨᱩ ᱨᱮᱵᱚᱱ ᱛᱟᱦᱮᱸ ᱦᱮᱡ ᱮᱱᱟ, ᱟᱵᱚ ᱞᱟᱹᱜᱤᱫ ᱫᱚ ᱳᱭᱛᱤᱦᱟᱥᱤᱠ ᱚᱱᱱᱭᱟᱭ ᱦᱩᱭᱱᱟ ᱢᱮᱱᱛᱮ ᱟᱵᱚ ᱡᱟᱦᱟᱱᱟᱜ ᱯᱨᱤᱭᱮᱢᱵᱚᱞ ᱢᱮᱱᱟᱜᱼᱟ, ᱮᱦᱚᱵ ᱠᱟᱛᱷᱟ ᱢᱮᱱᱟᱜᱼᱟ ᱟᱵᱚᱣᱟᱜ ᱱᱚᱣᱟ ᱯᱷᱚᱨᱮᱥᱴ ᱨᱟᱭᱤᱴ ᱨᱮ, ᱚᱸᱰᱮ ᱨᱚᱲ ᱟᱠᱟᱱᱟ, ᱱᱩᱠᱩ ᱟᱠᱚᱣᱟᱜ ᱯᱚᱭᱛᱨᱤᱠ ᱥᱚᱢᱯᱚᱛᱤ ᱥᱮ ᱟᱭᱳ ᱵᱟᱵᱟ ᱠᱚ ᱡᱟᱦᱟᱸ ᱠᱚ ᱟᱨᱡᱟᱣ ᱟᱠᱟᱫ ᱚᱛ ᱦᱟᱥᱟ ᱱᱤᱛ ᱫᱷᱟᱹᱨᱤᱡ ᱦᱚᱸ ᱵᱟᱭ ᱯᱟᱴᱟ ᱯᱟᱨᱪᱟ ᱟᱠᱟᱱᱟ, ᱚᱱᱟᱛᱮ ᱠᱟᱹᱱᱩᱱ ᱵᱮᱱᱟᱣ ᱮᱱᱟ᱾ ᱟᱫᱚ ᱚᱱᱟ ᱠᱟᱹᱱᱩᱱ ᱫᱚ ᱠᱮᱥ ᱧᱩᱛᱩᱢ ᱛᱮ ᱯᱷᱚᱨᱮᱥᱴ ᱰᱤᱯᱟᱨᱴᱢᱮᱱᱴ ᱨᱮᱱ ᱨᱤᱴᱟᱭᱟᱨᱰ ᱯᱷᱚᱨᱮᱥᱴ ᱠᱚᱠᱚ ᱠᱮᱥ ᱞᱮᱜᱼᱟ᱾ ᱚᱱᱟ 2006 ᱠᱷᱚᱱ 8 ᱫᱷᱟᱹᱨᱤᱡ ᱚᱱᱟ ᱠᱚ ᱨᱩᱠᱟᱹᱣ ᱞᱮᱜᱼᱟ᱾ 8 ᱛᱟᱭᱚᱢ ᱚᱱᱟ ᱞᱟᱹᱜᱩᱭᱮᱱᱟ ᱟᱵᱚ ᱞᱟᱹᱜᱤᱫ᱾ ᱱᱤᱛᱚᱜ ᱯᱷᱚᱨᱮᱥᱴ ᱠᱚᱱᱡᱟᱨᱵᱷᱮᱥᱚᱱ ᱞᱚ ᱫᱚ ᱱᱚᱣᱟ ᱠᱷᱟᱹᱛᱤᱨ ᱦᱤᱡᱩᱜ ᱠᱟᱱᱟ, ᱡᱟᱦᱟᱸ ᱜᱮ ᱮᱴᱠᱮᱴᱚᱬᱮ ᱢᱮᱱᱟᱜᱼᱟ, ᱠᱳᱢᱯᱟᱱᱤᱠᱚᱨᱚᱱ ᱠᱚᱨᱚᱱ ᱞᱟᱹᱜᱤᱫ, ᱠᱷᱟᱫᱟᱱ ᱞᱟᱭ ᱞᱟᱹᱜᱤᱫ, ᱚᱸᱰᱮ ᱮᱴᱠᱮᱴᱚᱬᱮ ᱟᱞᱚ ᱦᱤᱡᱩᱜ ᱢᱟ, ᱤᱠᱳ ᱴᱩᱨᱤᱡᱤᱢ ᱞᱟᱹᱜᱤᱫ ᱟᱹᱫᱤᱵᱟᱹᱥᱤ ᱠᱚᱣᱟᱜ ᱡᱟᱦᱟᱸ ᱟᱹᱭᱫᱟᱹᱨᱤ ᱢᱮᱱᱟᱜᱼᱟ, ᱚᱱᱟ ᱟᱞᱚᱭ ᱡᱟᱸᱜᱮ ᱫᱟᱨᱟᱢᱚᱜ ᱢᱟ᱾ ᱪᱮᱫᱟᱜ? ᱱᱤᱛᱚᱜ ᱟᱵᱚᱱ ᱧᱮᱞ ᱠᱮᱜᱼᱟ ᱞᱟᱧᱡᱤᱜᱚᱲ ᱨᱮ ᱵᱮᱫᱟᱱᱛᱚ ᱠᱚ ᱞᱮᱠᱟᱱ ᱠᱳᱢᱯᱟᱱᱤ ᱠᱚ ᱨᱩᱠᱟᱹᱣ ᱠᱮᱫᱮ ᱠᱷᱟᱱ ᱫᱚ ᱱᱤᱛᱚᱜ ᱥᱚᱨᱠᱟᱨ ᱫᱩᱥᱨᱟᱹ ᱞᱮᱠᱟᱭ ᱩᱭᱦᱟᱹᱨᱮᱜᱼᱟ, ᱱᱚᱣᱟ ᱠᱳᱢᱯᱟᱱᱤ ᱠᱚᱨᱚᱱ ᱵᱟᱭ ᱜᱟᱱᱚᱜᱼᱟ, ᱱᱩᱠᱩ ᱟᱹᱫᱤᱵᱟᱹᱥᱤ ᱦᱩᱭᱩᱜ ᱠᱟᱱᱟ ᱠᱚ ᱮᱴᱠᱮᱴᱚᱬᱮ᱾ ᱮᱠᱟᱞ, ᱟᱹᱰᱤ ᱦᱟᱦᱟᱲᱟᱜ ᱢᱤᱫᱴᱟᱝ ᱠᱟᱛᱷᱟ ᱦᱚᱸ ᱠᱟᱱ ᱜᱮᱭᱟ, ᱵᱟᱝ ᱫᱚ ᱵᱟᱝᱟ, ᱱᱤᱛᱚᱜ ᱚᱠᱛᱚ ᱨᱮ᱾ ᱢᱮᱱᱠᱷᱟᱱ ᱱᱚᱣᱟ ᱵᱟᱵᱚᱫ ᱛᱮ ᱪᱟᱨᱪᱟ ᱨᱮᱱᱟᱜ ᱢᱟ ᱟᱭᱢᱟ ᱜᱟᱱ ᱥᱟᱛᱟᱢ ᱢᱮᱱᱟᱜ ᱟᱠᱟᱫᱟ᱾ ᱟᱫᱚ ᱦᱚᱸᱜᱼᱚᱭ ᱡᱮ ᱩᱱᱟᱹᱜ ᱠᱤᱪᱷᱩ ᱠᱟᱛᱷᱟ ᱵᱤᱨᱳᱫᱚᱜ ᱠᱟᱱᱟ ᱥᱮ ᱵᱤᱨᱳᱫ ᱮᱫᱟ ᱵᱚᱱ, ᱟᱹᱫᱤᱵᱟᱹᱥᱤ ᱠᱚᱠᱚ ᱵᱤᱨᱳᱫ ᱮᱫᱟ, ᱡᱚᱜᱚᱫᱤᱥ ᱜᱚᱢᱠᱮ ᱴᱷᱮᱱᱤᱧ ᱦᱤᱡᱩᱜᱼᱟ᱾ ᱡᱚᱜᱚᱫᱤᱥ ᱜᱚᱢᱠᱮ ᱡᱟᱦᱟᱸ ᱠᱟᱛᱷᱟᱭ ᱢᱮᱱᱮᱫ ᱛᱟᱦᱮᱸᱫ ᱡᱮ ᱡᱩᱢᱤᱫᱚᱜ ᱞᱟᱜᱟᱜᱼᱟ, ᱱᱤᱛ ᱚᱠᱛᱚ ᱨᱮ ᱡᱩᱢᱤᱫᱚᱜ ᱞᱟᱜᱟᱜᱼᱟ᱾ ᱡᱩᱢᱤᱫᱚᱜ ᱨᱮᱱᱟᱜ ᱢᱟ ᱠᱟᱛᱷᱟ ᱥᱟᱱᱟᱢ ᱦᱚᱲ ᱜᱮᱠᱚ ᱢᱮᱱᱮᱫ, ᱡᱚᱛᱚ ᱦᱚᱲ ᱜᱮᱠᱚ ᱢᱮᱱᱫᱟ, ᱛᱤᱱᱟᱹᱜ ᱥᱚᱝᱜᱚᱴᱷᱚᱱ ᱢᱮᱱᱟᱜ ᱟᱠᱟᱫᱟ, ᱜᱚᱱᱚᱴᱷᱚᱱ ᱢᱮᱱᱟᱜ ᱟᱠᱟᱫᱟ, ᱡᱚᱛᱚ ᱦᱚᱲ ᱜᱮᱠᱚ ᱢᱮᱱᱫᱟ ᱡᱩᱢᱤᱫᱚᱜ ᱟᱵᱚᱱ᱾ ᱛᱤᱦᱤᱧ ᱦᱟᱹᱵᱤᱡ ᱡᱩᱢᱤᱫ ᱵᱟᱝ ᱛᱮᱭᱟᱨ ᱨᱟᱠᱟᱵ ᱟᱠᱟᱱᱟ᱾ ᱡᱚᱜᱚᱫᱤᱥ ᱜᱚᱢᱠᱮ, ᱟᱢᱟᱜ ᱪᱮᱫ ᱢᱚᱛᱟᱢᱚᱛ ᱱᱚᱣᱟ ᱵᱟᱵᱚᱫ ᱛᱮ? ᱡᱩᱢᱤᱫ ᱛᱮᱭᱟᱨ ᱨᱟᱠᱟᱵ ᱨᱮ ᱟᱱᱟᱴ ᱠᱚᱫᱚ ᱪᱮᱫ ᱠᱚ? ᱛᱤᱱᱟᱹᱜ ᱜᱟᱱ ᱡᱩᱢᱤᱫ, ᱛᱤᱱᱟᱹᱜ ᱜᱟᱱ ᱫᱚ ᱟᱠᱚᱣᱟᱜ ᱵᱨᱟᱧᱪ ᱛᱮᱠᱚ ᱡᱩᱢᱤᱫ ᱟᱠᱟᱫ, ᱥᱚᱨᱠᱟᱨᱟᱜ ᱵᱨᱟᱧᱪ ᱛᱮ ᱩᱱᱠᱩ ᱞᱚᱪᱷᱱᱟ ᱟᱠᱟᱫ ᱠᱚᱣᱟᱭ᱾ ᱧᱮᱞ ᱵᱤᱱ, ᱢᱤᱢᱤᱫᱴᱟᱝ ᱢᱮᱱᱟᱜᱼᱟ, ᱛᱤᱱᱟᱹᱜ ᱜᱟᱱ ᱫᱚ ᱢᱮᱱᱟ ᱟᱯᱮ ᱫᱚ ᱢᱟᱹᱡᱷᱤ ᱞᱮᱠᱟ ᱛᱟᱦᱮᱱ ᱯᱮ, ᱛᱤᱱᱟᱹᱜ ᱜᱟᱱ ᱫᱚ ᱢᱮᱛᱟᱣ ᱠᱟᱱᱟ ᱟᱯᱮ ᱫᱚ ᱥᱟᱶᱛᱟ, ᱟᱡ ᱮ ᱵᱮᱱᱟᱣ ᱟᱠᱟᱫ ᱠᱚᱣᱟ, ᱩᱱᱠᱩ ᱤᱫᱤ ᱠᱟᱛᱮ ᱫᱚ ᱚᱱᱠᱟ ᱢᱟᱹᱞᱪᱷᱟᱹᱜ ᱜᱮᱭᱟ᱾ ᱠᱤᱱᱛᱩ ᱚᱠᱟ ᱦᱚᱠ ᱟᱹᱫᱤᱵᱟᱹᱥᱤ ᱤᱱᱟᱹ ᱦᱤᱞᱳᱜ ᱡᱚ ᱟᱵᱚ ᱥᱟᱨᱟ ᱵᱷᱟᱨᱚᱛ ᱨᱤᱱ ᱟᱹᱫᱤᱵᱟᱹᱥᱤ ᱞᱮ ᱥᱮᱱ ᱡᱟᱣᱨᱟ ᱞᱮᱱᱟ᱾ ᱛᱚ ᱱᱚᱜᱼᱚ ᱱᱚᱝᱠᱟ ᱡᱩᱢᱤᱫ ᱫᱚᱨᱠᱟᱨ᱾ ᱟᱞᱮ, ᱛᱟ ᱢᱟᱱᱮ ᱟᱹᱞᱤᱧ ᱞᱤᱧ ᱞᱟᱹᱭ ᱟᱹᱵᱤᱱ ᱠᱟᱱᱟ, ᱟᱞᱮ ᱞᱮ ᱪᱟᱞᱟᱣ ᱞᱮᱱᱟ, ᱚᱠᱚᱭᱟᱜ ᱛᱮᱦᱚᱸ ᱵᱟᱞᱮ ᱪᱟᱞᱟᱣ ᱟᱠᱟᱱᱟ᱾ ᱟᱞᱮᱭᱟᱜ ᱰᱷᱩᱞᱟᱹ ᱨᱮᱭᱟᱜ ᱦᱩᱲᱩ ᱟᱹᱠᱷᱨᱤᱧ ᱠᱟᱛᱮ ᱫᱤᱞᱞᱤ ᱞᱮ ᱪᱟᱞᱟᱣ ᱞᱮᱱᱟ᱾ ᱱᱤᱛ ᱦᱚᱸ ᱥᱟᱞᱚ ᱵᱟᱹᱵᱩ ᱢᱮᱱᱟᱭ ᱜᱮᱭᱟ ᱵᱷᱤᱰᱤᱭᱳ ᱥᱟᱢᱱᱟ ᱨᱮ, ᱢᱤᱛᱟᱹᱧ ᱠᱟᱱᱟᱭ, "ᱪᱮᱫ ᱮᱢ ᱟᱹᱜᱩ ᱟᱠᱟᱫᱼᱟ?" ᱢᱮᱛᱟᱭ ᱠᱟᱹᱱᱟᱹᱧ, "ᱪᱟᱣᱞᱮ ᱟᱛᱟᱧ ᱥᱟᱢᱵᱟᱣ ᱟᱠᱟᱫᱼᱟ, 2 ᱠᱤᱞᱳ ᱪᱟᱣᱞᱮᱧ ᱟᱛᱟ ᱠᱟᱛᱮ ᱥᱟᱢᱵᱟᱣ ᱞᱮᱜᱼᱟ, ᱱᱚᱝᱠᱟ ᱛᱮᱞᱮ ᱪᱟᱞᱟᱣ ᱟᱠᱟᱱᱟ᱾ ᱟᱞᱮ ᱫᱚ ᱚᱠᱚᱭᱟᱜ ᱯᱨᱟᱭᱳᱡᱚᱠ, ᱚᱠᱚᱭᱟᱜ ᱯᱩᱭᱥᱟᱹ ᱛᱮ, ᱚᱠᱚᱭᱟᱜ ᱛᱮᱦᱚᱸ ᱵᱟᱞᱮ ᱪᱟᱞᱟᱣ ᱟᱠᱟᱱᱟ᱾ ᱟᱞᱮᱭᱟᱜ ᱱᱤᱡᱚᱨᱟᱜ ᱯᱩᱭᱥᱟᱹ ᱛᱮ, ᱱᱤᱡᱚᱨ ᱪᱟᱣᱞᱮ ᱟᱛᱟ ᱡᱚᱢ ᱠᱟᱛᱮ ᱞᱮ ᱪᱟᱞᱟᱣ ᱞᱮᱱ ᱛᱟᱦᱮᱸᱫ ᱫᱨᱚᱯᱚᱫᱤ ᱢᱟᱰᱟᱢ ᱴᱷᱮᱱ᱾ ᱟᱨ ᱡᱟᱦᱟᱸᱭ ᱫᱚ ᱞᱚᱠᱷᱚ ᱞᱚᱠᱷᱚ ᱠᱳᱴᱤ ᱠᱳᱴᱤ ᱴᱟᱠᱟ ᱠᱚ ᱮᱢᱟ ᱠᱚ ᱠᱟᱱᱟ, ᱟᱨ ᱥᱚᱨᱠᱟᱨ ᱜᱮ ᱚᱱᱟ ᱥᱚᱝᱜᱚᱴᱷᱚᱱᱮ ᱵᱮᱱᱟᱣ ᱠᱟᱜ ᱠᱟᱱᱟ, ᱥᱚᱨᱠᱟᱨ ᱚᱠᱟᱭ ᱢᱮᱱᱟ ᱚᱱᱟ ᱛᱮᱠᱚ ᱪᱟᱹᱞᱩᱭᱮᱫᱼᱟ᱾ ᱱᱤᱛ ᱦᱚᱸ ᱢᱮᱱᱟᱜ ᱠᱚᱜᱮᱭᱟ, ᱵᱟᱹᱧ ᱞᱟᱹᱭᱮᱫᱼᱟ, ᱠᱮᱢᱨᱟ ᱥᱟᱢᱱᱟ ᱨᱮ ᱵᱟᱰᱟᱭ ᱟᱠᱟᱫ ᱠᱚᱣᱟᱹᱧ᱾ ᱥᱚᱝᱜᱚᱴᱷᱚᱱ ᱧᱩᱛᱩᱢ ᱛᱮ ᱠᱳᱴᱤ ᱠᱳᱴᱤ ᱴᱟᱠᱟ ᱟᱹᱜᱩ ᱠᱟᱛᱮ ᱱᱚᱛᱮ ᱨᱮᱫᱚ ᱫᱮᱠᱷᱟᱜ ᱠᱟᱱᱟ ᱠᱚ ᱟᱹᱫᱤᱢ ᱡᱟᱹᱛᱤ ᱟᱞᱮ ᱥᱟᱶᱛᱟ ᱥᱩᱥᱟᱹᱨᱤᱭᱟᱹ᱾ ᱛᱚ ᱱᱚᱣᱟ ᱠᱷᱚᱱ ᱫᱩᱠ ᱠᱟᱛᱷᱟ, ᱥᱤᱢᱲᱤᱯᱟᱲ ᱵᱩᱨᱩ ᱠᱷᱚᱱ ᱟᱞᱮ ᱚᱲᱟᱜ ᱫᱚ 2 ᱠᱤᱞᱳᱢᱤᱴᱟᱨ ᱡᱷᱟᱹᱞ᱾ ᱛᱚ ᱯᱷᱚᱨᱮᱥᱴ ᱰᱤᱯᱟᱨᱴᱢᱮᱱᱴ ᱟᱞᱮ ᱠᱚ ᱢᱤᱴᱤᱝ ᱠᱮᱫ ᱞᱮᱭᱟ, ᱮᱢᱟᱱ ᱠᱮᱫ ᱞᱮᱭᱟ ᱠᱚ, ᱥᱚᱝᱜᱷᱚ ᱦᱚᱪᱚ ᱠᱮᱫ ᱞᱮᱭᱟ ᱠᱚ, ᱵᱤᱥᱮᱥ ᱠᱚᱢᱤᱴᱤ ᱦᱚᱪᱚ ᱠᱮᱫ ᱞᱮᱭᱟ ᱠᱚ, ᱢᱮᱱᱠᱷᱟᱱ ᱟᱞᱮ ᱨᱤᱱ ᱵᱟᱹᱦᱩ ᱠᱩᱲᱤ ᱠᱚᱫᱚ ᱚᱱᱟ ᱵᱤᱨ ᱫᱚ ᱵᱟᱠᱚ ᱵᱚᱞᱚ ᱫᱟᱲᱮᱭᱟᱜ ᱠᱟᱱᱟ᱾ ᱴᱷᱚᱰᱟᱞᱟ ᱟᱠᱟᱱᱟ, ᱫᱷᱟᱨᱮ ᱫᱷᱟᱨᱮ ᱛᱮ ᱢᱤᱫᱴᱮᱱ ᱜᱮᱴ ᱢᱮᱱᱟᱜᱼᱟ ᱟᱨ ᱵᱟᱠᱚ ᱵᱚᱞᱚ ᱫᱟᱲᱮᱭᱟᱜ ᱠᱟᱱᱟ᱾ ᱟᱨ ᱡᱮᱛᱮ ᱵᱮᱲᱮ ᱴᱨᱟᱠ ᱦᱮᱡ ᱮᱱᱟ, ᱦᱩᱠᱠᱟᱹ ᱜᱮ ᱢᱤᱫ ᱴᱨᱟᱠ ᱠᱚ ᱤᱫᱤᱭᱮᱫ ᱛᱟᱦᱮᱸᱫ, ᱠᱚᱴᱚᱨ ᱢᱮᱥᱤᱱ ᱛᱮ ᱜᱮᱫ ᱠᱟᱛᱮ ᱟᱹᱛᱩ ᱠᱚᱲᱟ ᱠᱩᱲᱤ ᱛᱮᱠᱚ ᱮᱥᱮᱫ ᱠᱮᱫ ᱠᱚᱣᱟ᱾ ᱮᱥᱮᱫ ᱠᱟᱛᱮ ᱩᱱᱠᱩ ᱠᱚ ᱢᱮᱛᱟᱣ ᱠᱟᱱᱟ, "ᱚᱠᱟ ᱛᱮᱯᱮ ᱤᱫᱤᱭᱮᱫᱼᱟ?" ᱥᱟᱸᱜᱮ ᱥᱟᱝ ᱥᱚᱨᱚᱛ ᱨᱤᱱᱤᱡ OIC, ᱛᱷᱟᱱᱟ ᱵᱟᱹᱵᱩ, ᱛᱚᱦᱥᱤᱞᱫᱟᱨ ᱠᱚ ᱦᱮᱡ ᱮᱱᱟ, "ᱵᱟᱝᱟ, ᱱᱚᱣᱟ ᱫᱚ ᱯᱩᱨᱤ ᱨᱟᱛ ᱪᱟᱞᱟᱜ ᱠᱟᱱᱟ, ᱡᱚᱜᱚᱱᱱᱟᱛᱷ ᱵᱟᱠᱷᱨᱟ ᱞᱮ ᱤᱭᱟᱹᱭᱮᱫᱼᱟ, ᱢᱟᱜ ᱟᱠᱟᱜᱼᱟ, ᱟᱨ ᱚᱱᱟ ᱵᱟᱠᱷᱨᱟ ᱜᱮ ᱜᱟᱹᱰᱤ ᱫᱚ ᱦᱮᱡ ᱟᱠᱟᱱᱟ, ᱟᱲᱟᱜᱽ ᱯᱮ᱾" ᱟᱹᱰᱤ ᱜᱷᱟᱹᱲᱤᱡ ᱠᱚ ᱟᱴᱠᱟᱣ ᱞᱟ᱾ ᱚᱸᱰᱮ ᱢᱤᱫᱴᱤᱡ ᱠᱩᱲᱤ ᱢᱮᱛᱟᱫ ᱠᱚ ᱛᱟᱦᱮᱱᱮ, "ᱛᱚᱵᱮ ᱡᱚᱜᱚᱱᱱᱟᱛᱷ ᱵᱟᱠᱷᱨᱟ ᱢᱤᱫ ᱴᱨᱟᱠ ᱪᱟᱞᱟᱜ ᱠᱟᱱᱟ, ᱟᱞᱮ ᱦᱚᱸ ᱢᱟᱨᱟᱝ ᱵᱩᱨᱩ ᱵᱟᱠᱷᱨᱟ ᱢᱤᱫ ᱴᱨᱟᱠ ᱞᱮ ᱤᱫᱤᱭᱟ, ᱢᱮᱱᱟ ᱥᱮᱢᱛᱤ ᱦᱮᱡ ᱯᱟᱨᱤᱵᱚᱱᱤ?" ᱱᱚᱣᱟ ᱠᱷᱚᱱ ᱮᱲᱮ ᱠᱟᱛᱷᱟ, ᱱᱚᱣᱟ ᱠᱷᱚᱱ ᱵᱷᱟᱹᱠᱩᱣᱟᱹ ᱠᱟᱛᱷᱟ ᱪᱮᱫ ᱢᱮᱱᱟᱜᱼᱟ ᱥᱟᱱᱛᱟᱲ ᱴᱷᱮᱱ? ᱟᱹᱰᱤ ᱫᱤᱱᱟᱜ ᱠᱟᱛᱷᱟ ᱫᱚ ᱵᱟᱝ ᱠᱟᱱᱟ, ᱱᱮᱥᱟᱜ ᱠᱟᱛᱷᱟ ᱠᱟᱱᱟ᱾ ᱩᱱᱤ ᱵᱟᱹᱦᱩ ᱠᱩᱲᱤ ᱢᱮᱛᱟᱣ ᱠᱟᱱᱟ, "ᱡᱚᱜᱚᱱᱱᱟᱛᱷ ᱵᱟᱠᱷᱨᱟ ᱪᱟᱞᱟᱜ ᱠᱟᱱ ᱠᱷᱟᱱ ᱟᱞᱮ ᱢᱟᱨᱟᱝ ᱵᱩᱨᱩ ᱵᱟᱠᱷᱨᱟ ᱮᱢᱟ ᱞᱮᱯᱮ᱾" ᱢᱮᱱᱟ, "ᱛᱚᱵᱮ ᱯᱟᱨᱢᱤᱥᱚᱱ ᱠᱚᱨᱚ᱾" ᱯᱟᱨᱢᱤᱥᱚᱱ ᱫᱚ ᱱᱚᱜᱼᱚᱭ ᱞᱮ ᱞᱟᱹᱭᱟᱫ ᱢᱮ, ᱯᱟᱨᱢᱤᱥᱚᱱ ᱩᱱᱟᱹᱜ ᱫᱤᱱ ᱠᱷᱚᱱ ᱵᱩᱨᱩ ᱞᱮ ᱦᱚᱨᱚ ᱟᱠᱟᱫ᱾ ᱱᱚᱝᱠᱟ ᱮᱲᱮ ᱮᱲᱮ, ᱮᱲᱮ ᱮᱲᱮ ᱛᱮ ᱟᱵᱚ ᱫᱚᱠᱚ ᱮᱲᱮ ᱟᱠᱟᱫ ᱵᱚᱱᱟ᱾ ᱛᱚ ᱤᱧ ᱫᱚ ᱱᱚᱣᱟ ᱢᱟᱫᱽᱫᱷᱚᱢ ᱛᱮ ᱡᱷᱚᱛᱚ ᱜᱮ ᱞᱟᱹᱭ ᱟᱠᱚ ᱥᱟᱱᱟᱧ ᱠᱟᱱᱟ, ᱡᱟᱦᱟᱸ ᱜᱮ ᱥᱟᱶᱛᱟ, ᱡᱟᱦᱟᱸ ᱜᱮ ᱥᱚᱝᱜᱚᱴᱷᱚᱱ ᱢᱮᱱᱟᱜ, ᱟᱵᱚ ᱪᱤᱱᱦᱟᱹ ᱫᱚᱨᱠᱟᱨ, ᱚᱠᱟ ᱞᱮᱠᱟᱱ ᱥᱚᱝᱜᱚᱴᱷᱚᱱ ᱠᱟᱱᱟ, ᱯᱨᱚᱛᱷᱚᱢ ᱪᱤᱱᱦᱟᱹ ᱫᱚᱨᱠᱟᱨ, ᱯᱟᱞᱮ ᱠᱚ ᱟᱞᱚᱵᱮᱫ ᱵᱚᱱᱟ, ᱯᱟᱞᱮ ᱠᱚ ᱪᱮᱫ ᱞᱮᱠᱟᱭᱮᱫ ᱵᱚᱱᱟ᱾ ᱛᱚ ᱟᱹᱰᱤ ᱯᱨᱚᱠᱟᱨ ᱡᱤᱱᱤᱥ ᱟᱹᱰᱤ ᱦᱟᱹᱴᱤᱧ ᱪᱟᱵᱟ ᱟᱠᱟᱫ ᱵᱚᱱᱟ ᱠᱚ᱾ ᱢᱟᱹᱞᱪᱷᱟᱹ ᱥᱚᱝᱜᱚᱴᱷᱚᱱ ᱨᱮ ᱛᱤᱱᱟᱹᱜ ᱦᱚᱲ ᱠᱚ ᱪᱟᱞᱟᱣ ᱟᱠᱟᱱᱟ, ᱛᱤᱱᱟᱹᱜ ᱦᱚᱲ ᱥᱚᱛ ᱥᱚᱝᱜᱚᱴᱷᱚᱱ ᱨᱮᱠᱚ ᱪᱟᱞᱟᱣ ᱟᱠᱟᱱᱟ᱾ ᱛᱚ ᱤᱱᱟᱹ ᱦᱤᱞᱳᱜ ᱥᱟᱞᱚ ᱵᱟᱹᱵᱩ ᱚᱱᱟ ᱠᱟᱛᱷᱟᱧ ᱢᱮᱛᱟᱭ ᱠᱟᱱ ᱛᱟᱦᱮᱸᱫ, ᱤᱧ ᱢᱮᱛᱟᱭ ᱠᱟᱱ ᱛᱟᱦᱮᱸᱫ, "ᱥᱟᱞᱚ ᱵᱟᱹᱵᱩ, ᱫᱮᱠᱷᱚ, ᱟᱹᱫᱤᱵᱟᱹᱥᱤ ᱦᱤᱥᱟᱹᱵ ᱛᱮ ᱯᱟᱞᱮ ᱥᱚᱝᱜᱚᱴᱷᱚᱱ ᱨᱮᱱ ᱟᱹᱜᱩᱣᱟᱹᱱ ᱛᱮᱦᱮᱧ ᱵᱤᱱ ᱪᱟᱞᱟᱜ ᱠᱟᱱᱟ ᱟᱨ ᱵᱚ ᱡᱤᱛᱠᱟᱹᱨᱚᱜ ᱜᱮᱭᱟ᱾" ᱤᱧ ᱫᱚ ᱤᱱᱟᱹ ᱦᱤᱞᱳᱜ ᱜᱮ ᱥᱟᱨᱟ ᱵᱷᱟᱨᱚᱛ ᱨᱮᱱ ᱦᱚᱲ ᱠᱚ ᱮᱱᱮᱡ ᱠᱟᱱ ᱛᱟᱦᱮᱸᱫ ᱟᱞᱮ ᱴᱚᱞᱟ ᱨᱮ, ᱤᱧ ᱠᱚ ᱢᱤᱛᱟᱹᱧ ᱠᱟᱱᱟ, "ᱡᱚᱜᱽᱫᱤᱥ ᱫᱟ, ᱟᱵᱚ ᱫᱚᱵᱚ ᱮᱱᱮᱡᱼᱟ ᱪᱮ ᱵᱟᱝᱟ? ᱫᱨᱚᱯᱚᱫᱤ ᱢᱮᱰᱟᱢᱮ ᱫᱟᱲᱮᱭᱮᱱᱟ᱾" ᱢᱮᱛᱟᱭ ᱠᱟᱹᱱᱟᱹᱧ, "ᱡᱤᱵᱚᱱ ᱥᱟᱨᱟ ᱵᱚ ᱮᱱᱮᱡᱼᱟ, ᱡᱟᱦᱮᱨ ᱨᱮᱵᱚ ᱥᱤᱫᱷᱚᱭᱮᱭᱟ, ᱢᱟᱨᱟᱝ ᱵᱩᱨᱩ ᱥᱟᱞᱟᱜ ᱵᱚ ᱵᱚᱸᱜᱟ ᱫᱮᱵᱟᱭᱟ᱾ ᱪᱮᱫ ᱞᱟᱹᱜᱤᱫ? ᱟᱵᱚ ᱥᱟᱱᱛᱟᱲ ᱵᱟᱠᱷᱨᱟ ᱠᱚᱢ ᱥᱮ ᱠᱚᱢᱮ ᱨᱚᱲ ᱞᱮᱜᱮ, ᱠᱚᱢ ᱥᱮ ᱠᱚᱢ ᱦᱚᱠ ᱵᱚ ᱧᱟᱢ ᱞᱮᱜᱮ, ᱛᱟᱯᱚᱨᱮ ᱵᱚ ᱵᱚᱸᱜᱟ ᱟᱭᱟ᱾ ᱟᱞᱮ ᱟᱹᱛᱩ ᱨᱮᱫᱚ ᱵᱟᱞᱮ ᱮᱱᱮᱡ ᱥᱮᱨᱮᱧ ᱟᱠᱟᱫ᱾ ᱟᱞᱮ ᱟᱹᱛᱩ ᱨᱮ ᱠᱷᱟᱹᱞᱤ ᱵᱟᱱ ᱟᱹᱣᱨᱤ ᱦᱤᱡᱩᱜ ᱨᱮ ᱯᱷᱟᱜᱩᱣᱟᱢ ᱫᱚᱦᱚ ᱜᱚᱫ ᱠᱟᱜ, ᱱᱚᱝᱠᱟ ᱫᱚ ᱛᱤᱥ ᱦᱚᱸ ᱵᱟᱝᱟ᱾ ᱩᱱᱠᱩ ᱠᱚ ᱢᱮᱱᱮᱜᱼᱟ, ᱥᱚᱨᱠᱟᱨᱮ ᱢᱮᱱᱮᱜᱼᱟ, ᱟᱹᱫᱤᱵᱟᱹᱥᱤ ᱢᱟ ᱱᱚᱜᱼᱚᱭ ᱞᱮ ᱨᱟᱥᱴᱨᱚᱯᱚᱛᱤ ᱠᱮᱫ ᱯᱮ, ᱟᱯᱮ ᱫᱚᱯᱮ ᱥᱣᱟᱫᱷᱤᱱ ᱜᱮᱭᱟ᱾ ᱮᱲᱮ ᱠᱟᱛᱷᱟ᱾ ᱠᱷᱟᱹᱞᱤ ᱨᱟᱥᱴᱨᱚᱯᱚᱛᱤ ᱠᱟᱛᱮ ᱫᱚ ᱥᱣᱟᱫᱷᱤᱱ ᱫᱚ ᱵᱟᱝᱟ᱾ ᱟᱵᱚ, ᱟᱵᱚᱣᱟᱜ ᱦᱚᱠ, ᱟᱵᱚᱣᱟᱜ ᱟᱹᱭᱫᱟᱹᱨᱤ, ᱟᱵᱚᱣᱟᱜ ᱚᱠᱟ ᱦᱤᱞᱳᱜ ᱵᱚ ᱧᱟᱢᱟ, ᱮᱱ ᱮᱱᱟᱝ᱾ ᱛᱮᱦᱮᱧ ᱜᱩᱨᱩ ᱥᱟᱱᱛᱟᱲ ᱦᱚᱲ ᱫᱚ ᱵᱞᱚᱠ ᱨᱮ BDO plastic chair ᱵᱟᱠᱚ ᱮᱢᱟ ᱠᱚᱣᱟ, ᱛᱷᱟᱱᱟ ᱨᱮ, ᱡᱟᱦᱟᱱᱟᱜ ᱨᱚᱯᱚᱲᱚᱜ ᱦᱤᱡᱩᱜ ᱵᱤᱱ, ᱥᱟᱱᱛᱟᱲ ᱡᱟᱹᱛᱤ ᱫᱚ ᱫᱩᱲᱩᱵ ᱵᱟᱠᱚ ᱢᱮᱛᱟ ᱠᱚᱣᱟ, ᱫᱤᱠᱩ ᱜᱮᱠᱚ ᱢᱮᱛᱟ ᱠᱚᱣᱟ᱾ ᱛᱟᱨ ᱢᱟᱱᱮ ᱢᱮᱫ ᱛᱮᱞᱤᱧ ᱧᱮᱞ ᱟᱠᱟᱫ᱾ ᱤᱱᱟᱹ ᱛᱮᱦᱮᱧ ᱦᱚᱸ ᱩᱭᱦᱟᱹᱨ ᱦᱤᱡᱩᱜ ᱠᱟᱱ ᱜᱮᱭᱟ, ᱤᱱᱟᱹ ᱦᱤᱞᱳᱜ ᱟᱞᱦᱟᱯᱟᱹᱲᱤ ᱟᱹᱛᱩ ᱥᱮᱴᱮᱨ ᱞᱮᱱᱟᱞᱤᱧ, ᱟᱭᱳ ᱛᱮᱠᱚ ᱨᱟᱜ ᱟᱛᱮ ᱠᱚ ᱨᱚᱲ ᱞᱟᱜᱼᱟ᱾ ᱠᱮᱢᱨᱟ ᱡᱮᱛᱮ ᱵᱮᱲᱮ ᱞᱤᱧ ᱫᱮᱠᱷᱟᱣᱮᱫ ᱛᱟᱦᱮᱸᱫ, ᱢᱮᱱᱟ ᱠᱚ, "ᱵᱟᱹᱵᱩ, ᱟᱯᱮ ᱫᱚ ᱞᱟᱜᱟ ᱠᱚᱜᱮ ᱯᱟᱞᱮ?" ᱢᱮᱛᱟᱭ ᱠᱟᱹᱱᱟᱹᱧ, "ᱞᱟᱜᱟ ᱠᱚᱫᱚᱞᱮ ᱵᱟᱝ ᱠᱟᱱᱟ, ᱟᱞᱮ ᱫᱚ ᱟᱵᱚ ᱜᱮ᱾" ᱛᱟᱯᱚᱨᱮ ᱞᱮ ᱨᱚᱯᱚᱲᱮᱱᱟ᱾ ᱚᱱᱟ ᱟᱹᱛᱩ ᱡᱟᱦᱟᱸᱭ ᱜᱮ ᱪᱟᱞᱟᱜ ᱮ, ᱥᱩᱴ ᱥᱟᱴ ᱠᱟᱛᱮ, ᱡᱟᱦᱟᱸᱭ ᱜᱮ ᱢᱚᱴᱚᱨ ᱥᱟᱭᱠᱮᱞ ᱛᱮᱢ ᱪᱟᱞᱟᱜ, ᱢᱮᱱᱮᱜᱼᱟ ᱠᱚ, "ᱱᱩᱠᱩ ᱫᱚ ᱩᱱᱠᱩ ᱫᱤᱠᱩ ᱠᱟᱱ ᱜᱮᱭᱟ ᱠᱚ ᱯᱟᱞᱮ, ᱩᱱᱠᱩ ᱫᱤᱠᱩ ᱜᱮᱠᱚ ᱵᱷᱮᱡᱟ ᱟᱠᱟᱫ ᱠᱚᱣᱟ᱾" ᱛᱤᱱᱟᱹᱝ ᱦᱟᱦᱟᱲᱟ ᱠᱟᱛᱷᱟ, ᱛᱤᱱᱟᱹᱝ ᱵᱚᱛᱚᱨ ᱠᱟᱛᱷᱟ᱾ ᱟᱹᱫᱤᱵᱟᱹᱥᱤ ᱛᱟ ᱢᱟᱱᱮ ᱩᱱᱟᱹᱜ ᱱᱟᱪᱟᱨ᱾ ᱱᱚᱜᱼᱚ ᱱᱚᱣᱟ ᱠᱚ ᱱᱟᱪᱟᱨ ᱤᱫᱤ ᱠᱟᱛᱮ ᱟᱨᱦᱚᱸᱭ ᱰᱤᱠᱞᱟᱨ ᱟᱠᱟᱫ ᱜᱮᱭᱟ, ᱡᱚᱛᱚ ᱵᱷᱟᱨᱚᱛ ᱨᱮᱜᱮ ᱯᱟᱞᱮ ᱟᱹᱫᱤᱵᱟᱹᱥᱤ ᱦᱚᱲ ᱫᱚ ᱵᱩᱨᱩ ᱫᱷᱟᱨᱮ ᱫᱷᱟᱨᱮ ᱛᱮ 1 ᱠᱤᱞᱳᱢᱤᱴᱟᱨ ᱡᱷᱟᱹᱞ ᱛᱮᱵᱚ ᱚᱲᱟᱜ ᱟᱠᱟᱱᱟ᱾ ᱵᱤᱦᱟᱨ ᱮᱱ, ᱵᱮᱝᱜᱚᱞ ᱮᱱ, ᱡᱷᱟᱲᱠᱷᱚᱸᱰ ᱮᱱ, ᱟᱥᱟᱢ ᱮᱱ, ᱳᱰᱤᱥᱟ ᱮᱱ, ᱥᱟᱱᱛᱟᱲ ᱡᱟᱹᱛᱤ ᱫᱚ ᱡᱚᱛᱚ ᱜᱮ ᱵᱩᱨᱩ ᱫᱷᱟᱨᱮ ᱛᱮᱵᱚ ᱚᱲᱟᱜ ᱟᱠᱟᱱᱟ᱾ ᱵᱟᱥ, ᱱᱤᱛᱚᱜ ᱟᱡ ᱮ ᱡᱳᱡᱚᱱᱟ ᱟᱠᱟᱫ ᱱᱮᱥᱱᱟᱞ ᱯᱟᱨᱠ᱾ ᱛᱤᱱᱟᱹᱝ ᱦᱟᱦᱟᱲᱟ ᱠᱟᱛᱷᱟ ᱱᱚᱣᱟ ᱠᱷᱚᱱ ᱫᱚ᱾ ᱱᱚᱝᱠᱟ ᱟᱞᱮ ᱞᱮ ᱠᱟᱹᱢᱤ ᱞᱮᱜᱼᱟ, ᱟᱞᱮ ᱞᱮ ᱡᱚᱛᱚᱣᱟᱜ ᱠᱮᱜᱼᱟ, ᱞᱟᱜᱟᱭᱮᱫ ᱞᱮᱭᱟ ᱯᱮ ᱪᱮᱫᱟᱜ? ᱪᱮᱫ ᱠᱷᱟᱹᱛᱤᱨ ᱯᱮ ᱞᱟᱜᱟᱭᱮᱫ ᱞᱮᱭᱟ? ᱱᱚᱣᱟ ᱨᱮᱭᱟᱜ ᱢᱤᱫᱴᱤᱡ ᱥᱚᱱᱫᱮᱥ ᱦᱩᱭᱩᱜ ᱠᱟᱱᱟ, ᱥᱟᱱᱟᱢ ᱟᱹᱫᱤᱵᱟᱹᱥᱤ ᱜᱮ ᱵᱷᱟᱨᱚᱛ ᱨᱤᱱ ᱨᱮᱸᱜᱮᱡ ᱜᱮ ᱨᱮᱦᱚᱸ ᱵᱚ, ᱠᱟᱸᱜᱟᱲ ᱜᱮ ᱨᱮᱦᱚᱸ ᱵᱚ, ᱥᱚᱝᱜᱚᱴᱷᱚᱱ ᱟᱹᱰᱤ ᱡᱟᱹᱨᱩᱲ ᱠᱟᱱᱟ ᱟᱨ ᱡᱩᱢᱤᱫ ᱫᱚ ᱟᱹᱰᱤ ᱡᱟᱹᱨᱩᱲ ᱠᱟᱱᱟ᱾ ᱡᱩᱢᱤᱫ ᱫᱚ ᱱᱚᱝᱠᱟᱱ ᱡᱟᱭᱜᱟ ᱨᱮ ᱟᱡᱟᱜ ᱢᱮᱫᱦᱟ ᱧᱮᱞ ᱠᱟᱛᱮ, ᱡᱮᱢᱛᱤ ᱪᱤᱱᱦᱟᱹᱣ ᱠᱟᱛᱮ ᱡᱩᱢᱤᱫᱚᱜ ᱫᱚᱨᱠᱟᱨ᱾ ᱡᱩᱢᱤᱫ ᱴᱷᱤᱠ ᱵᱟᱲᱟ ᱜᱚᱫ ᱠᱟᱜ ᱵᱚᱱᱟᱭ, ᱟᱹᱠᱷᱨᱤᱧ ᱜᱚᱫ ᱠᱟᱜ ᱵᱚᱱᱟᱭ ᱢᱳᱫᱤ ᱴᱷᱮᱱ᱾ ᱡᱩᱢᱤᱫ ᱵᱟᱲᱟ ᱜᱚᱫ ᱵᱚᱱᱟᱭ, ᱟᱹᱠᱷᱨᱤᱧ ᱠᱮᱫ ᱵᱚᱱᱟᱭ ᱟᱥᱟᱢ ᱨᱮ ᱪᱮ ᱵᱟᱠᱷᱟᱱ ᱚᱠᱟᱨᱮ ᱟᱹᱠᱷᱨᱤᱧ, ᱚᱱᱠᱟ ᱫᱚ ᱵᱟᱝ᱾ ᱯᱨᱚᱠᱩᱛ ᱨᱮ ᱟᱹᱫᱤᱵᱟᱹᱥᱤ ᱵᱟᱠᱷᱨᱟ ᱡᱟᱦᱟᱸ ᱥᱚᱝᱜᱚᱴᱷᱚᱱ ᱵᱮᱱᱟᱜ ᱠᱟᱱᱟ, ᱱᱚᱣᱟ ᱨᱮ ᱥᱟᱱᱟᱢ ᱠᱚ ᱥᱟᱹᱢᱤᱞᱚᱜ ᱯᱮ ᱟᱨ ᱟᱵᱚᱣᱟᱜ ᱦᱚᱠ ᱵᱚᱱ ᱧᱟᱢᱟ᱾ ᱡᱟᱦᱟᱸ ᱠᱩᱠᱢᱩ ᱠᱤᱱ ᱧᱮᱞ ᱞᱮᱫᱟ ᱛᱤᱞᱠᱟᱹ ᱢᱟᱹᱡᱷᱤ, ᱡᱟᱦᱟᱸ ᱠᱩᱠᱢᱩ ᱠᱤᱱ ᱧᱮᱞ ᱞᱮᱫᱟ ᱵᱤᱨᱥᱟᱹ ᱢᱩᱸᱰᱟᱹ, ᱚᱱᱟ ᱵᱤᱨᱥᱟᱹ ᱢᱩᱸᱰᱟᱹ ᱛᱤᱠᱤᱱᱟᱜ ᱠᱩᱠᱢᱩ ᱵᱚ ᱦᱟᱥᱚᱞᱟ᱾ ᱟᱨ ᱵᱟᱠᱷᱟᱡ ᱫᱚ ᱴᱟᱴᱟ, ᱫᱷᱤᱨᱩᱵᱷᱟᱭ ᱟᱢᱵᱟᱱᱤ ᱟᱨ ᱱᱮᱥᱠᱳ ᱟᱨ ᱨᱤᱞᱟᱭᱮᱱᱥ, ᱱᱩᱠᱩᱣᱟᱜ ᱥᱟᱥᱚᱱ ᱨᱮᱵᱚ ᱛᱟᱦᱮᱱᱟ᱾ ᱟᱵᱚ ᱫᱚ ᱛᱮᱦᱮᱧ ᱵᱷᱳᱨ ᱡᱮᱛᱮ ᱵᱮᱨᱮ ᱢᱚᱦᱟᱛᱢᱟ ᱜᱟᱱᱫᱷᱤ ᱵᱷᱟᱨᱚᱛ ᱮ ᱥᱟᱥᱚᱱ ᱠᱮᱭᱟ, ᱥᱟᱥᱚᱱ ᱠᱟᱛᱮ ᱢᱮᱱ ᱠᱮᱭᱟ ᱥᱣᱟᱫᱷᱤᱱ ᱮᱱᱟ ᱵᱚ᱾ ᱩᱱᱠᱩ ᱥᱟᱞᱟᱜ ᱱᱚᱝᱠᱟ ᱨᱚᱯᱚᱲ ᱛᱟᱦᱮᱸ ᱠᱟᱱᱟ, ᱵᱷᱟᱨᱚᱛ ᱨᱮᱭᱟᱜ ᱪᱟᱹᱵᱤ ᱠᱟᱹᱴᱷᱤ ᱫᱚ ᱤᱝᱨᱮᱡᱽ ᱫᱚ ᱢᱚᱦᱟᱛᱢᱟ ᱜᱟᱱᱫᱷᱤ ᱫᱚ ᱵᱟᱠᱚ ᱮᱢᱟᱫᱮ ᱛᱟᱦᱮᱸᱫ, ᱮᱢ ᱦᱚᱴᱚ ᱠᱟᱫᱟ ᱠᱚ ᱴᱟᱴᱟ ᱴᱷᱮᱱ, ᱱᱮ ᱱᱚᱜᱼᱚᱭ ᱪᱟᱹᱵᱤ ᱱᱚᱰᱮ ᱞᱮ ᱵᱟᱹᱜᱤᱭᱟᱜ ᱠᱟᱱᱟ, ᱟᱵᱚ ᱫᱚ ᱱᱚᱝᱠᱟ ᱜᱮ ᱛᱟᱦᱮᱱ ᱯᱮ᱾ ᱱᱚᱣᱟ ᱠᱟᱱᱟ ᱚᱥᱚᱞ ᱨᱩᱯ ᱥᱚᱨᱠᱟᱨᱟᱜ, ᱱᱚᱣᱟ ᱠᱟᱱᱟ ᱚᱥᱚᱞ ᱨᱩᱯ, ᱚᱥᱚᱞ ᱢᱮᱫᱦᱟᱣ ᱛᱟᱭ᱾ ᱟᱹᱰᱤ ᱥᱩᱨ ᱠᱷᱚᱱ ᱪᱤᱱᱦᱟᱹᱣ ᱫᱚᱨᱠᱟᱨ᱾ ᱟᱹᱰᱤ ᱦᱟᱦᱟᱲᱟᱜ ᱢᱤᱫᱴᱟᱝ ᱠᱟᱛᱷᱟ ᱥᱟᱢᱟᱝ ᱨᱮ ᱦᱤᱡᱩᱜᱚᱜ ᱠᱟᱱᱟ᱾ ᱱᱚᱣᱟ ᱵᱟᱵᱚᱫ ᱛᱮ ᱪᱟᱨᱪᱟ ᱨᱮᱱᱟᱜ ᱞᱟᱹᱠᱛᱤ ᱦᱚᱸ ᱢᱮᱱᱟᱜ ᱟᱠᱟᱫᱟ᱾ ᱛᱤᱱᱟᱹᱜ ᱪᱟᱨᱪᱟᱭ ᱦᱩᱭᱩᱜᱚᱜᱼᱟ, ᱩᱱᱟᱹᱜ ᱵᱟᱝ ᱵᱟᱰᱟᱭ ᱠᱟᱛᱷᱟ ᱠᱚ ᱥᱟᱢᱟᱝ ᱨᱮ ᱦᱤᱡᱩᱜᱚᱜᱼᱟ, ᱟᱨ ᱚᱱᱟ ᱛᱩᱞᱟᱹ ᱡᱚᱠᱷᱟ ᱨᱮᱱᱟᱜ ᱫᱟᱭᱵᱷᱟᱨ ᱢᱟ ᱡᱚᱛᱚ ᱦᱚᱲᱟᱜ ᱜᱮ ᱠᱟᱱᱟ᱾ ᱢᱮᱱᱠᱷᱟᱱ ᱤᱧ ᱥᱟᱞᱚ ᱜᱚᱢᱠᱮ ᱴᱷᱮᱱᱤᱧ ᱦᱤᱡᱩᱜᱚᱜᱼᱟ᱾ ᱱᱚᱜᱼᱚᱭ ᱡᱮ ᱡᱚᱜᱽᱫᱤᱥ ᱜᱚᱢᱠᱮ ᱡᱟᱦᱟᱸ ᱡᱩᱢᱤᱫᱚᱜ ᱨᱮᱱᱟᱜ ᱠᱟᱛᱷᱟᱭ ᱢᱮᱱᱫᱟ, ᱛᱮᱦᱮᱧ ᱦᱚᱭᱛᱳ ᱟᱹᱫᱤᱵᱟᱹᱥᱤ ᱚᱫᱷᱤᱠᱟᱨ ᱨᱟᱥᱴᱨᱤᱭᱚ ᱢᱚᱧᱪ ᱡᱟᱦᱟᱸ ᱡᱩᱢᱤᱫᱚᱜ ᱨᱮᱱᱟᱜ ᱠᱟᱛᱷᱟᱭ ᱢᱮᱱᱫᱟ, ᱴᱷᱤᱠ ᱱᱚᱝᱠᱟ ᱜᱮ ᱤᱧ ᱟᱨ ᱢᱤᱫᱴᱟᱝ ᱫᱟᱹᱭᱠᱟᱹᱧ ᱟᱹᱜᱩᱭᱟ᱾ ᱱᱚᱣᱟ ᱟᱨᱢ ᱞᱮᱠᱟᱜᱮ ᱟᱨ ᱢᱤᱫᱴᱟᱝ ᱥᱚᱝᱜᱚᱴᱷᱚᱱ ᱢᱮᱱᱟᱜ ᱟᱠᱟᱫᱟ, ᱫᱚᱨᱵᱟᱨ, ᱡᱟᱦᱟᱸ ᱨᱮᱦᱚᱸ ᱜᱚᱴᱟ ᱥᱴᱮᱴ, ᱡᱟᱦᱟᱸ ᱛᱤᱱᱟᱹᱜ ᱜᱮ ᱯᱚᱱᱚᱛ ᱢᱮᱱᱟᱜ ᱟᱠᱟᱫ, 14 ᱜᱚᱴᱟᱝ ᱠᱷᱚᱱᱟᱜ ᱦᱚᱸ ᱪᱮᱛᱟᱱ ᱯᱚᱱᱚᱛ ᱨᱮᱱ ᱟᱹᱫᱤᱵᱟᱹᱥᱤ ᱟᱹᱜᱩᱣᱟᱹᱱ ᱠᱚ ᱢᱤᱫ ᱠᱟᱛᱮᱫ ᱱᱚᱣᱟ ᱫᱚᱨᱵᱟᱨ ᱠᱚ ᱵᱮᱱᱟᱣ ᱟᱠᱟᱫᱟ᱾ ᱟᱨ ᱩᱱᱠᱩ ᱦᱚᱸ ᱫᱨᱚᱯᱚᱫᱤ ᱢᱩᱨᱢᱩ ᱴᱷᱮᱱ ᱧᱟᱯᱟᱢᱚᱜ ᱞᱟᱹᱜᱤᱫ ᱠᱚ ᱥᱮᱴᱮᱨ ᱟᱠᱟᱱᱟ, ᱡᱟᱦᱟᱸ ᱨᱮᱱ ᱟᱹᱜᱩᱣᱟᱹᱱ ᱞᱮᱠᱟᱛᱮ ᱢᱮᱱᱟᱜ ᱟᱠᱟᱫ ᱠᱚᱣᱟ ᱥᱟᱹᱨᱤᱭᱟ ᱥᱤᱝ ᱵᱮᱥᱨᱟ ᱢᱮᱱᱟᱭ ᱟᱠᱟᱫᱮᱭᱟ, ᱯᱨᱤᱛᱷᱤᱵᱤ ᱢᱟᱹᱡᱷᱤ ᱢᱮᱱᱟᱜ ᱟᱠᱟᱫ ᱠᱚᱣᱟ, ᱱᱚᱝᱠᱟᱱ ᱠᱚ ᱟᱨᱠᱤ ᱱᱟᱢᱤ ᱫᱟᱢᱤ ᱦᱚᱲ ᱢᱮᱱᱟᱜ ᱟᱠᱟᱫ ᱠᱚᱣᱟ᱾ ᱛᱟᱦᱚᱞᱮ ᱡᱩᱢᱤᱫ ᱪᱮᱫ ᱞᱮᱠᱟ ᱨᱮ ᱦᱤᱡᱩᱜᱚᱜᱼᱟ, ᱥᱟᱞᱚ ᱜᱚᱢᱠᱮ? ᱟᱫᱚ ᱡᱩᱢᱤᱫ ᱫᱚ ᱟᱵᱚᱛᱮ ᱟᱵᱚᱣᱟᱜ ᱦᱚᱠ ᱵᱚᱱ ᱪᱤᱱᱦᱟᱹᱣᱟ᱾ ᱟᱨ ᱡᱟᱦᱟᱸ ᱡᱚᱜᱽᱫᱤᱥ ᱜᱚᱢᱠᱮ ᱛᱟᱹᱠᱤᱱ ᱠᱤᱱ ᱢᱮᱱ ᱟᱠᱟᱫᱼᱟ, ᱥᱚᱝᱜᱚᱴᱷᱚᱱ ᱟᱵᱚ ᱵᱚ ᱛᱩᱞᱟᱹ ᱡᱚᱠᱷᱟᱭᱟ᱾ ᱟᱫᱚ ᱥᱚᱝᱜᱚᱴᱷᱚᱱ ᱵᱚᱱ ᱛᱩᱞᱟᱹ ᱡᱚᱠᱷᱟᱭ ᱠᱷᱟᱱ ᱫᱚ ᱱᱚᱝᱠᱟᱜ ᱠᱟᱱᱟ, ᱡᱮᱛᱮ ᱚᱠᱚᱭ ᱥᱚᱝᱜᱚᱴᱷᱚᱱ ᱚᱠᱟᱭ ᱢᱮᱱᱮᱜᱼᱟ, ᱚᱠᱟᱭ ᱠᱟᱹᱢᱤ ᱠᱟᱱᱟ, ᱱᱚᱣᱟ ᱠᱚᱦᱚᱸ ᱧᱮᱞ ᱦᱩᱭᱩᱜᱼᱟ᱾ ᱫᱩᱥᱨᱟᱹ ᱠᱟᱛᱷᱟ ᱦᱩᱭᱩᱜ ᱠᱟᱱᱟ, ᱡᱮᱛᱮ ᱜᱮ ᱥᱚᱝᱜᱚᱴᱷᱚᱱ ᱢᱮᱱᱟᱜᱼᱟ ᱵᱷᱟᱨᱚᱛ ᱫᱤᱥᱚᱢ ᱨᱤᱱ, ᱡᱚᱛᱚ ᱦᱚᱲ ᱡᱩᱲᱟᱹᱣ ᱫᱚᱨᱠᱟᱨᱚᱜ ᱠᱟᱱᱟ᱾ ᱩᱭᱦᱟᱹᱨ ᱫᱚ ᱢᱤᱫᱴᱟᱝ ᱜᱮᱭᱟ, ᱡᱚᱛᱚ ᱦᱚᱲ ᱵᱚᱱ ᱢᱮᱱᱮᱜᱼᱟ ᱟᱵᱚ ᱵᱚᱱ ᱡᱩᱢᱤᱫᱚᱜᱼᱟ, ᱡᱚᱛᱚ ᱦᱚᱲ ᱵᱚᱱ ᱢᱮᱱᱮᱜᱼᱟ ᱟᱵᱚ ᱵᱚᱱ ᱠᱟᱹᱢᱤᱫᱚᱜᱼᱟ, ᱟᱨ ᱟᱵᱚᱣᱟᱜ ᱦᱚᱠ ᱵᱚᱱ, ᱟᱹᱭᱫᱟᱹᱨ ᱵᱚᱱ ᱦᱟᱛᱟᱣᱟ᱾ ᱱᱚᱣᱟ ᱠᱚ ᱩᱭᱦᱟᱹᱨ ᱡᱟᱦᱟᱸ ᱢᱤᱫ ᱟᱠᱟᱱᱟ, ᱟᱵᱚ ᱠᱟᱹᱢᱤ ᱥᱚᱢᱚᱭ ᱨᱮ ᱡᱚᱛᱚ ᱵᱚᱱ ᱢᱤᱫ ᱞᱮᱱᱠᱷᱟᱱ, ᱟᱨ ᱟᱵᱚᱨᱮᱱ ᱦᱚᱲ ᱱᱚᱣᱟ ᱫᱤᱥᱚᱢ ᱨᱮᱱ ᱱᱟᱜᱚᱨᱤᱠ ᱞᱮᱠᱟᱛᱮ, ᱱᱚᱣᱟ ᱵᱷᱟᱨᱚᱛ ᱫᱤᱥᱚᱢ ᱨᱮᱱ ᱟᱵᱚ ᱟᱹᱫᱤᱵᱟᱹᱥᱤ ᱞᱮᱠᱟᱛᱮ, ᱟᱵᱚ ᱡᱩᱫᱤ ᱟᱵᱚᱣᱟᱜ ᱦᱚᱠ ᱵᱚᱱ ᱩᱭᱦᱟᱹᱨ ᱧᱟᱢ ᱠᱮᱭᱟ, ᱥᱚᱝᱵᱤᱫᱷᱟᱱ ᱵᱚᱱ ᱪᱤᱱᱦᱟᱹᱣ ᱠᱮᱭᱟ, ᱡᱮᱛᱮ ᱜᱮ ᱠᱟᱹᱱᱩᱱ ᱦᱤᱡᱩᱜ ᱠᱟᱱᱟ, ᱱᱤᱛᱚᱜ ᱯᱮᱥᱟ ᱠᱟᱹᱱᱩᱱ ᱠᱟᱛᱷᱟ ᱪᱟᱨᱪᱟ ᱛᱮ ᱦᱮᱡ ᱟᱠᱟᱱᱟ, ᱯᱷᱚᱨᱮᱥᱴ ᱨᱟᱭᱤᱴ ᱠᱟᱛᱷᱟ ᱪᱟᱨᱪᱟ ᱛᱮ ᱦᱮᱡ ᱟᱠᱟᱱᱟ, ᱡᱟᱦᱟᱸ ᱜᱮ ᱥᱟᱝᱵᱤᱫᱷᱟᱱᱤᱠ ᱵᱤᱫᱷᱤ ᱵᱮᱵᱚᱥᱛᱷᱟ ᱦᱩᱭᱩᱜ ᱠᱟᱱᱟ, ᱡᱟᱦᱟᱸ ᱜᱮ ᱠᱟᱹᱱᱩᱱ ᱦᱤᱡᱩᱜ ᱠᱟᱱᱟ, ᱚᱱᱟ ᱠᱚ ᱪᱮᱛᱟᱱ ᱨᱮ ᱪᱟᱨᱪᱟ ᱫᱚᱨᱠᱟᱨ ᱠᱟᱱᱟ, ᱚᱱᱟ ᱠᱚ ᱦᱟᱥᱚᱞ ᱫᱚᱨᱠᱟᱨ ᱠᱟᱱᱟ᱾ ᱚᱱᱟ ᱠᱚ ᱡᱩᱫᱤ ᱵᱚᱱ ᱴᱷᱤᱠᱟᱹ ᱠᱮᱫ ᱠᱷᱟᱱ ᱜᱮ, ᱟᱯᱱᱟᱨ ᱛᱮ ᱟᱯᱱᱟᱨ ᱦᱚᱸᱢ ᱴᱷᱤᱠᱟᱹᱜᱼᱟ, ᱟᱯᱱᱟᱨᱟᱜ ᱡᱟᱦᱟᱸ ᱚᱵᱷᱟᱵ ᱚᱥᱩᱵᱤᱫᱷᱟ ᱡᱮᱛᱮᱭᱟᱜ ᱮᱢ ᱧᱮᱞ ᱴᱷᱤᱠᱟᱹᱭᱟ, ᱟᱨ ᱚᱠᱚᱭᱮᱢ ᱯᱟᱸᱡᱟᱭᱮᱭᱟ ᱚᱱᱟ ᱠᱟᱛᱷᱟ ᱫᱚ ᱵᱟᱝ ᱠᱟᱱᱟ᱾ ᱟᱹᱭᱩᱨᱤᱭᱟᱹ ᱵᱚᱱ ᱵᱮᱱᱟᱣ ᱞᱮᱱᱠᱷᱟᱱ ᱜᱮ, ᱟᱹᱭᱩᱨᱤᱭᱟᱹ ᱠᱚ ᱥᱟᱸᱜᱮᱜ ᱠᱷᱟᱱ ᱫᱚ ᱫᱤᱥᱚᱢ ᱨᱮ, ᱮᱸᱰᱮᱠᱷᱟᱱ ᱜᱮ ᱢᱤᱫᱴᱟᱝ ᱡᱟᱦᱟᱱ ᱠᱟᱹᱢᱤ ᱨᱮᱜᱮ ᱢᱤᱫᱴᱟᱝ ᱡᱩᱫᱤ ᱡᱚᱯᱲᱟᱣ ᱦᱩᱭᱩᱜᱼᱟ, ᱫᱩᱥᱨᱟᱹ ᱦᱩᱭᱩᱜ ᱠᱟᱱᱟ ᱠᱚᱢᱯᱤᱴᱤᱥᱚᱱ ᱦᱚᱸ ᱦᱩᱭᱩᱜᱼᱟ᱾ ᱟᱯᱱᱟᱨ ᱡᱮᱛᱮ ᱥᱚᱝᱜᱚᱴᱷᱚᱱ ᱵᱷᱤᱛᱤᱨ ᱨᱮ ᱡᱩᱫᱤ ᱱᱚᱣᱟ ᱦᱮᱯᱨᱟᱣ ᱵᱟᱝ ᱩᱭᱦᱟᱹᱨ ᱵᱟᱭ ᱛᱟᱦᱮᱱᱟ, ᱤᱧᱤᱧ ᱢᱟᱲᱟᱝᱟ, ᱱᱟᱹᱭᱮ ᱢᱮᱱᱟ ᱤᱧᱤᱧ ᱢᱟᱲᱟᱝᱟ, ᱱᱚᱜᱼᱚ ᱱᱚᱣᱟ ᱛᱟᱦᱮᱱ ᱠᱷᱟᱱ ᱜᱮ ᱱᱟᱦᱟᱜ ᱟᱵᱚᱨᱮᱱ ᱦᱚᱲ ᱴᱷᱤᱠ ᱰᱟᱦᱟᱨ ᱛᱮ ᱤᱫᱤ ᱫᱟᱲᱮ ᱨᱮᱱᱟᱜ ᱢᱤᱫᱴᱟᱝ ᱫᱟᱲᱮ ᱦᱤᱡᱩᱜᱼᱟ, ᱡᱩᱢᱤᱫ ᱦᱤᱡᱩᱜᱼᱟ᱾ ᱟᱵᱚ ᱠᱟᱹᱢᱤᱫᱚᱜ ᱫᱚᱨᱠᱟᱨ ᱠᱟᱱᱟ᱾ ᱡᱟᱦᱟᱸᱭ ᱠᱚ ᱟᱹᱜᱩᱣᱟᱹᱱᱫᱟᱨ ᱵᱚᱱ ᱛᱟᱦᱮᱱᱟ, ᱩᱱᱠᱩ ᱟᱹᱜᱩᱣᱟᱹᱱᱫᱟᱨ ᱠᱚ ᱢᱤᱫᱴᱟᱝ ᱥᱚᱪᱚᱴ ᱠᱟᱛᱮ, ᱪᱮᱫ ᱞᱮᱠᱟ ᱡᱚᱜᱽᱫᱤᱥ ᱵᱟᱹᱵᱩᱭ ᱞᱟᱹᱭ ᱠᱮᱜᱼᱟ, ᱪᱟᱣᱞᱮ ᱟᱛᱟ ᱜᱷᱮᱸᱴ ᱠᱟᱛᱮᱧ ᱪᱟᱞᱟᱣ ᱞᱮᱱᱟ, ᱱᱚᱣᱟ ᱫᱚ ᱵᱷᱤᱛᱤᱨ ᱠᱟᱛᱷᱟ ᱠᱟᱱᱟ, ᱡᱚᱛᱚ ᱠᱟᱛᱷᱟ ᱫᱩᱠ ᱫᱚ ᱵᱟᱵᱚᱱ ᱞᱟᱹᱭ ᱫᱟᱲᱮᱭᱟᱜᱼᱟ ᱫᱤᱥᱚᱢ ᱦᱚᱲ ᱛᱟᱞᱟ ᱨᱮᱫᱚ᱾ ᱢᱮᱱᱠᱷᱟᱱ ᱟᱯᱱᱟᱨᱟᱜ ᱚᱱᱛᱚᱨ ᱨᱮ ᱡᱟᱦᱟᱸ ᱜᱮ ᱡᱚᱞᱚᱱ ᱛᱟᱦᱮᱱ, ᱫᱤᱥᱚᱢ ᱦᱚᱲ ᱞᱟᱹᱜᱤᱫ ᱠᱚᱲᱟᱢ ᱨᱮ ᱡᱚᱞᱟᱣ ᱦᱤᱡᱩᱜ ᱢᱟ᱾ ᱥᱤᱫᱩ ᱠᱟᱹᱱᱦᱩ ᱠᱚ, ᱵᱤᱨᱥᱟ ᱢᱩᱱᱰᱟᱹ ᱠᱚ ᱡᱟᱦᱟᱸ ᱞᱮᱠᱟ ᱟᱠᱚ ᱠᱚ ᱢᱤᱫᱴᱟᱝ ᱠᱚ ᱞᱟᱹᱲᱦᱟᱹᱭ ᱨᱮᱱᱟᱜ ᱢᱤᱫᱴᱟᱝ ᱩᱭᱦᱟᱹᱨ ᱦᱮᱡ ᱞᱮᱱᱟ, ᱮᱱᱟ ᱠᱷᱟᱱ ᱜᱮ ᱟᱹᱭᱩᱨᱤᱡ ᱦᱚᱲ ᱵᱚᱱ ᱠᱮᱴᱮᱡ ᱞᱮᱱᱠᱷᱟᱱ ᱜᱮ ᱯᱟᱸᱡᱟ ᱦᱚᱲ ᱫᱚᱠᱚ ᱥᱟᱸᱜᱮᱜᱼᱟ᱾ ᱯᱟᱸᱡᱟ ᱦᱚᱲ ᱟᱞᱚᱵᱚᱱ ᱮᱲᱟᱣ ᱠᱚᱢᱟ, ᱯᱟᱸᱡᱟ ᱦᱚᱲ ᱟᱞᱚᱵᱚᱱ ᱮᱲᱮ ᱠᱚᱢᱟ, ᱠᱷᱟᱱ ᱜᱮ ᱫᱤᱥᱚᱢ ᱨᱮ ᱡᱩᱢᱤᱫ ᱦᱩᱭᱩᱜᱼᱟ᱾ ᱟᱵᱚ ᱟᱹᱫᱤᱵᱟᱹᱥᱤ ᱥᱟᱶᱛᱮ ᱟᱨᱦᱚᱸ ᱨᱮᱸᱜᱮᱡ ᱚᱨᱮᱡ ᱦᱚᱲ ᱢᱮᱱᱟᱜ ᱠᱚᱣᱟ ᱫᱤᱥᱚᱢ ᱨᱮ, ᱡᱟᱦᱟᱸ ᱞᱮᱠᱟ ᱵᱚᱱ ᱢᱮᱱᱟ ᱫᱚᱞᱤᱛ ᱞᱮᱠᱟᱱ ᱢᱤᱫᱴᱟᱝ ᱜᱟᱶᱛᱟ ᱢᱮᱱᱟᱜᱼᱟ, ᱡᱟᱦᱟᱸᱭ ᱠᱚ ᱞᱮᱵᱮᱫ ᱞᱟᱸᱰᱚᱜᱮᱫ ᱠᱚᱣᱟ, ᱩᱱᱠᱩ ᱦᱚᱸ ᱥᱟᱶᱛᱮ ᱵᱚᱱ ᱟᱹᱭᱩᱨ ᱠᱚᱣᱟ᱾ ᱡᱟᱦᱟᱸᱭ ᱜᱮ ᱫᱤᱥᱚᱢ ᱨᱮ ᱨᱮᱸᱜᱮᱡ ᱚᱨᱮᱡ ᱦᱚᱲ, ᱩᱱᱠᱩ ᱦᱚᱸ ᱡᱚᱛᱚ ᱵᱚᱱ ᱥᱩᱛᱩᱜ ᱠᱮᱴᱮᱡ ᱠᱚᱣᱟ, ᱠᱷᱟᱱ ᱜᱮ ᱱᱚᱣᱟ ᱫᱤᱥᱚᱢ ᱨᱮ ᱡᱩᱢᱤᱫ ᱦᱤᱡᱩᱜᱼᱟ᱾ ᱡᱟᱦᱟᱸᱭ ᱡᱚᱜᱽᱫᱤᱥ ᱵᱟᱵᱩᱭ ᱢᱮᱱ ᱠᱮᱜᱼᱟ, ᱟᱫᱟᱱᱤ, ᱟᱢᱵᱟᱱᱤ ᱠᱤ ᱴᱟᱴᱟ ᱵᱤᱨᱞᱟ ᱠᱚ ᱡᱟᱦᱟᱸᱭ ᱠᱚ ᱠᱚᱵᱽᱡᱟ ᱟᱠᱟᱫᱼᱟ, ᱚᱱᱠᱟᱱᱟᱜ ᱩᱭᱦᱟᱹᱨ ᱟᱵᱚ ᱵᱚᱱ ᱠᱮᱴᱮᱡ ᱞᱮᱠᱷᱟᱱ ᱜᱮ ᱟᱵᱚᱣᱟᱜ ᱫᱤᱥᱚᱢ ᱦᱚᱲ ᱛᱟᱞᱟᱛᱮ ᱡᱟᱦᱟᱸ ᱢᱮᱱᱟᱜᱼᱟ ᱥᱟᱫᱷᱤᱱᱚᱛᱟ ᱨᱮᱱᱟᱜ ᱥᱟᱹᱨᱤ ᱨᱟᱹᱥᱠᱟᱹ ᱥᱮ ᱦᱚᱠ ᱟᱹᱭᱫᱟᱹᱨ, ᱟᱵᱚ ᱡᱟᱦᱟᱸ ᱯᱚᱫᱽ ᱯᱚᱫᱚᱵᱤ ᱨᱮᱵᱚᱱ ᱫᱩᱲᱩᱵ ᱠᱟᱱᱟ, ᱚᱱᱟ ᱨᱮᱱᱟᱜ ᱥᱚᱦᱤ ᱢᱟᱹᱱ ᱵᱚᱱ ᱧᱟᱢ ᱫᱟᱲᱮᱭᱟᱜᱼᱟ, ᱱᱚᱣᱟ ᱯᱟᱹᱛᱭᱟᱹᱣ ᱢᱮᱱᱟᱜᱼᱟ ᱤᱧ ᱴᱷᱮᱱ᱾ ᱮᱠᱟᱞ, ᱮᱱᱛᱮ ᱠᱷᱟᱱ ᱛᱤᱦᱤᱧ ᱟᱹᱜᱩᱣᱟᱹᱱ ᱠᱚᱨᱮᱱᱟᱜ ᱦᱚᱸ ᱠᱟᱛᱷᱟ ᱦᱮᱡ ᱮᱱᱟ ᱱᱚᱰᱮ᱾ ᱟᱹᱰᱤ ᱱᱟᱯᱟᱭ ᱢᱤᱫᱴᱟᱝ ᱠᱟᱛᱷᱟ ᱡᱮ ᱟᱹᱜᱩᱣᱟᱹᱱ ᱠᱚ ᱢᱤᱫᱴᱟᱝ ᱛᱤᱱᱟᱹᱜ ᱞᱟᱹᱠᱛᱤᱭᱟ ᱫᱤᱥᱚᱢ ᱨᱮ᱾ ᱢᱤᱫᱴᱟᱝ ᱟᱹᱜᱩᱣᱟᱹᱱ ᱡᱟᱦᱟᱸᱭ ᱟᱹᱭᱩᱨᱤᱭᱟᱹᱭ ᱦᱩᱭᱩᱜᱚᱜᱼᱟ, ᱩᱱᱤ ᱜᱮ ᱡᱚᱛᱚᱭ ᱟᱹᱭᱩᱨ ᱥᱩᱛᱩᱜ ᱠᱚᱣᱟᱭ, ᱩᱱᱤ ᱜᱮ ᱡᱚᱛᱚᱭ ᱡᱟᱣᱨᱟ ᱠᱚᱣᱟᱭ᱾ ᱚᱱᱠᱟᱱ ᱟᱹᱜᱩᱣᱟᱹᱱ ᱥᱮ ᱟᱹᱭᱩᱨᱤᱭᱟᱹ ᱯᱟᱞᱮᱱ ᱟᱵᱚ ᱠᱚ ᱛᱟᱞᱟᱨᱮ ᱵᱟᱹᱱᱩᱜ ᱟᱠᱟᱫ ᱠᱚᱣᱟ ᱱᱤᱛ ᱦᱟᱹᱵᱤᱡ ᱥᱮ ᱵᱟᱠᱚ ᱧᱮᱞ ᱧᱟᱢᱚᱜᱚᱜ ᱠᱟᱱᱟ᱾ ᱚᱱᱟ ᱵᱟᱵᱚᱫ ᱵᱚᱱ ᱪᱟᱨᱪᱟᱭᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱨᱚᱯᱚᱲ ᱠᱟᱱ ᱛᱟᱦᱮᱸᱫ ᱛᱤᱦᱤᱧ ᱞᱮᱠᱟᱱ ᱫᱤᱱ ᱨᱮ ᱟᱨᱢ ᱡᱟᱦᱟᱸᱭ ᱠᱟᱹᱢᱤᱭᱟᱹ ᱠᱚ ᱠᱟᱱᱟ ᱠᱚ, ᱱᱚᱣᱟ ᱟᱨᱢ ᱥᱚᱝᱜᱚᱴᱷᱚᱱ ᱨᱮᱱ, ᱩᱱᱠᱩ ᱨᱚᱯᱚᱲᱚᱜ ᱠᱚ ᱥᱮᱱ ᱠᱟᱱ ᱛᱟᱦᱮᱸᱫ ᱢᱟᱱᱚᱱᱤᱭᱟᱹ ᱫᱨᱚᱯᱚᱫᱤ ᱢᱩᱨᱢᱩ ᱴᱷᱮᱱ᱾ ᱱᱚᱰᱮ ᱟᱹᱫᱤᱵᱟᱹᱥᱤ ᱟᱭᱢᱟ ᱞᱮᱠᱟᱱᱟᱜ ᱟᱱᱟᱴ ᱮᱴᱠᱮᱴᱚᱬᱮ ᱠᱚ ᱢᱮᱱᱟᱜ ᱟᱠᱟᱫᱟ, ᱚᱱᱟ ᱵᱟᱵᱚᱫ ᱛᱮ ᱪᱟᱨᱪᱟᱭ ᱦᱩᱭᱩᱜᱚᱜ ᱠᱟᱱᱟ᱾ ᱢᱮᱱᱠᱷᱟᱱ ᱱᱚᱰᱮ ᱟᱵᱚ ᱥᱟᱞᱟᱜ ᱜᱟᱞᱢᱟᱨᱟᱣ ᱞᱟᱹᱜᱤᱫ ᱡᱚᱯᱲᱟᱣ ᱠᱟᱛᱮ ᱢᱮᱱᱟᱜ ᱟᱠᱟᱫ ᱠᱤᱱᱟ ᱡᱚᱜᱚᱫᱤᱥ ᱢᱩᱨᱢᱩ ᱢᱮᱱᱟᱭ ᱠᱟᱫᱮᱭᱟ ᱟᱨ ᱢᱮᱱᱟᱭ ᱠᱟᱫᱮᱭᱟ ᱥᱟᱞᱚ ᱢᱟᱨᱰᱤ ᱜᱚᱢᱠᱮ, ᱵᱟᱱᱟ ᱦᱚᱲ ᱜᱮ ᱟᱨᱢ ᱨᱮᱱ ᱠᱟᱹᱢᱤᱭᱟᱹ ᱠᱟᱱᱟ ᱠᱤᱱ᱾ ᱱᱚᱰᱮ ᱟᱭᱢᱟ ᱠᱤᱪᱷᱩ ᱨᱚᱯᱚᱲ ᱨᱚᱯᱚᱲ ᱛᱮ ᱨᱚᱯᱚᱲ ᱦᱮᱡ ᱮᱱᱟ᱾ ᱥᱟᱞᱚ ᱢᱟᱨᱰᱤ ᱜᱚᱢᱠᱮ ᱱᱚᱰᱮ ᱡᱩᱢᱤᱫ ᱨᱮᱱᱟᱜ ᱠᱟᱛᱷᱟ ᱦᱚᱸᱭ ᱢᱮᱱ ᱠᱮᱫᱟ, ᱡᱚᱜᱽᱫᱤᱥ ᱜᱚᱢᱠᱮ ᱦᱚᱸᱭ ᱢᱮᱱ ᱠᱮᱫᱟ, ᱥᱟᱶ ᱥᱟᱶᱛᱮ ᱥᱟᱞᱚ ᱢᱟᱨᱰᱤ ᱜᱚᱢᱠᱮ ᱢᱤᱫᱴᱟᱝ ᱡᱩᱣᱟᱹᱱ ᱟᱹᱜᱩᱣᱟᱹᱱ ᱠᱚᱣᱟᱜ ᱠᱟᱛᱷᱟ ᱦᱚᱸᱭ ᱢᱮᱱ ᱠᱮᱫᱟ᱾ ᱦᱤᱡᱩᱜ ᱟᱹᱧ ᱡᱚᱜᱽᱫᱤᱥ ᱜᱚᱢᱠᱮ ᱴᱷᱮᱱ, ᱟᱹᱜᱩᱣᱟᱹᱱ ᱡᱩᱫᱤ ᱢᱤᱫᱴᱟᱝ ᱥᱮᱨᱚᱠᱚᱢᱤᱡ ᱵᱚᱱ ᱧᱟᱢᱮᱭᱟ, ᱱᱟᱯᱟᱭ ᱢᱤᱫᱴᱟᱝ ᱟᱹᱜᱩᱣᱟᱹᱱ ᱵᱚᱱ ᱧᱟᱢᱮᱭᱟ, ᱮᱸᱰᱮᱠᱷᱟᱱ ᱩᱱᱤ ᱥᱤᱫᱩ ᱠᱟᱹᱱᱦᱩ ᱞᱮᱠᱟ ᱠᱤ ᱛᱤᱞᱠᱟᱹ ᱢᱩᱨᱢᱩ ᱞᱮᱠᱟ ᱠᱤ ᱵᱤᱨᱥᱟᱹ ᱢᱩᱱᱰᱩ ᱞᱮᱠᱟ ᱚᱱᱟ ᱡᱩᱢᱤᱫ ᱮ ᱛᱮᱭᱟᱨ ᱫᱟᱲᱮᱭᱟᱜᱼᱟ? ᱦᱚᱸ, ᱦᱚᱸ᱾ ᱡᱚᱫᱤ ᱱᱟᱯᱟᱭ ᱟᱹᱜᱩᱣᱟᱹᱱ ᱵᱚ ᱧᱟᱢᱮᱭᱟ, ᱟᱨ ᱥᱩᱱᱤᱥᱪᱤᱛᱚ ᱟᱵᱚᱣᱟᱜ ᱟᱪᱪᱷᱟ, ᱵᱟᱝ, ᱟᱢ ᱞᱟᱹᱭ ᱢᱮ, ᱡᱩᱫᱤ ᱡᱩᱢᱤᱫ ᱛᱮᱭᱟᱨᱚᱜᱼᱟ, ᱮᱸᱰᱮᱠᱷᱟᱱ ᱚᱱᱠᱟᱱᱤᱡ ᱟᱹᱜᱩᱣᱟᱹᱱ ᱥᱮ ᱟᱹᱭᱩᱨᱤᱭᱟᱹ ᱵᱚᱱ ᱧᱟᱢ ᱞᱮᱠᱷᱟᱱ ᱡᱩᱢᱤᱫ ᱛᱮᱭᱟᱨᱚᱜᱼᱟ᱾ ᱟᱫᱚ ᱚᱱᱮ ᱡᱮ ᱡᱩᱢᱤᱫ ᱛᱮᱭᱟᱨᱚᱜᱼᱟ, ᱟᱫᱚ ᱚᱱᱟ ᱡᱩᱢᱤᱫ ᱛᱮᱭᱟᱨ ᱠᱟᱛᱮ ᱞᱟᱹᱲᱦᱟᱹᱭ ᱫᱚ ᱩᱱ ᱚᱠᱚᱭ ᱵᱤᱨᱩᱫᱷ? ᱟᱵᱚ ᱵᱤᱨᱩᱫᱷ ᱥᱮ ᱵᱟᱹᱭᱨᱤ ᱵᱤᱨᱩᱫᱷ? ᱢᱮᱱᱫᱚ ᱱᱟᱦᱟᱜ ᱡᱟᱦᱟᱸᱭ ᱟᱵᱚ ᱥᱚᱨᱮᱥ ᱦᱩᱫᱟᱹ ᱨᱮ ᱢᱮᱱᱟᱭ ᱠᱟᱫᱮ ᱩᱱᱤ ᱵᱤᱨᱩᱫᱷ ᱥᱮ ᱥᱚᱨᱠᱟᱨ ᱵᱤᱨᱩᱫᱷ? ᱚᱠᱚᱭ ᱵᱤᱨᱩᱫᱷ, ᱡᱚᱜᱽᱫᱤᱥ ᱜᱚᱢᱠᱮ? ᱦᱮᱸ, ᱟᱵᱚ ᱜᱚᱢᱠᱮ ᱱᱚᱰᱮ ᱟᱹᱫᱤᱵᱟᱹᱥᱤ ᱞᱟᱹᱜᱤᱫ ᱫᱚ ᱛᱮᱦᱮᱧ ᱥᱚᱱᱟ ᱛᱮᱦᱚᱸ ᱵᱟᱠᱚ ᱵᱮᱱᱟᱣᱟ ᱥᱮ ᱨᱩᱯᱟᱹ ᱛᱮᱦᱚᱸ ᱵᱟᱝᱟ, ᱥᱚᱨᱚᱜ ᱠᱷᱚᱱ ᱦᱚᱸ ᱵᱟᱠᱚ ᱚᱰᱚᱠᱚᱜᱼᱟ ᱥᱮ ᱯᱟᱛᱟᱞ ᱠᱷᱚᱱ ᱦᱚᱸ ᱵᱟᱝᱟ᱾ ᱚᱠᱚᱭ ᱠᱟᱱᱟᱭ ᱟᱹᱜᱩᱣᱟᱹᱱ ᱟᱵᱚ ᱵᱷᱤᱛᱤᱨ ᱨᱮ, ᱟᱵᱚ ᱜᱮᱵᱚ ᱚᱰᱚᱠᱚᱜᱼᱟ᱾ ᱛᱟᱨ ᱢᱟᱱᱮ ᱱᱚᱰᱮ ᱫᱚ ᱵᱟᱝ ᱠᱟᱱᱟ ᱟᱵᱚ, ᱱᱩᱭ ᱫᱚ ᱮᱥᱮᱞᱟ, ᱱᱩᱭ ᱫᱚ ᱢᱚᱴᱟᱦᱟ, ᱱᱩᱭ ᱩᱥᱩᱞᱟ, ᱚᱱᱠᱟ ᱫᱚ ᱵᱟᱝᱟ᱾ ᱦᱮᱸᱫᱮᱭᱮᱱ ᱵᱚ, ᱡᱟᱦᱟᱸᱭᱮᱱ ᱵᱚ, ᱟᱵᱚ ᱵᱷᱤᱛᱤᱨ ᱠᱷᱚᱱ ᱜᱮᱵᱚ ᱚᱰᱚᱠ ᱠᱚᱣᱟ᱾ ᱟᱨ ᱟᱵᱚᱣᱟᱜ ᱢᱟᱭᱟᱢ ᱞᱚᱞᱚ ᱚᱠᱚᱭᱟᱜ, ᱚᱠᱚᱭ ᱦᱟᱨᱠᱮᱛ ᱟᱠᱟᱱᱟ, ᱩᱱᱤ ᱢᱟᱭ ᱟᱹᱜᱩᱣᱟᱱᱚᱜ᱾ ᱚᱱᱟ ᱢᱟᱱᱮ ᱫᱚ ᱵᱟᱝ ᱠᱟᱱᱟ ᱥᱟᱞᱚ ᱵᱟᱹᱵᱩ ᱜᱮ ᱟᱹᱜᱩᱣᱟᱱ ᱠᱚ ᱥᱮ ᱡᱚᱜᱽᱫᱤᱥ ᱵᱟᱹᱵᱩ ᱜᱮ ᱟᱹᱜᱩᱣᱟᱱ, ᱚᱱᱠᱟ ᱫᱚ ᱵᱟᱝᱟ᱾ ᱢᱟᱭᱟᱢ ᱚᱠᱚᱭᱟᱜ ᱞᱚᱞᱚᱜ ᱠᱟᱱᱟ, ᱫᱮᱞᱟ ᱵᱚᱱ ᱢᱤᱫ ᱛᱮᱵᱚ ᱪᱟᱞᱟᱜᱼᱟ᱾ ᱡᱩᱫᱤ ᱢᱤᱫᱴᱟᱝ ᱟᱹᱜᱩᱣᱟᱹᱱ ᱟᱵᱚ ᱵᱚ ᱢᱟᱨᱠᱷᱟ ᱠᱮᱫᱮᱭᱟ, ᱮᱱᱠᱷᱟᱱ ᱥᱚᱨᱠᱟᱨᱮ ᱠᱤᱨᱤᱧᱮᱭᱟ, ᱡᱟᱦᱟᱸ ᱚᱱᱟ ᱱᱤᱛᱚᱜ ᱵᱷᱳᱜᱮᱜᱼᱟ ᱵᱚ᱾ ᱚᱠᱚᱭ ᱜᱮ ᱟᱹᱜᱩᱣᱟᱹᱱᱮᱢ ᱫᱚᱦᱚ ᱠᱮᱫᱮᱭᱟ, ᱵᱟᱥ, ᱢᱮᱱᱟ, "ᱫᱮᱞᱟ ᱵᱟᱹᱵᱩ ᱟᱞᱮ ᱥᱟᱞᱟᱜ, ᱱᱩᱠᱩ ᱟᱹᱫᱤᱵᱟᱹᱥᱤ ᱫᱚ ᱵᱟᱹᱜᱤᱭᱟ ᱠᱚ᱾" ᱪᱮᱫ ᱠᱤ ᱥᱟᱱᱛᱟᱲ ᱱᱮᱛᱟ ᱡᱟᱦᱟᱸ ᱜᱮᱠᱚ ᱟᱹᱜᱩᱣᱟᱹᱱᱚᱜ ᱠᱟᱱᱟ, ᱛᱚ ᱟᱵᱚ ᱫᱚ ᱢᱤᱫ ᱛᱮᱵᱚᱱ ᱪᱟᱞᱟᱜᱼᱟ, ᱢᱤᱫᱴᱤᱡ ᱵᱚ ᱩᱭᱦᱟᱹᱨᱟ, ᱢᱤᱫᱴᱤᱡ ᱵᱚ ᱡᱚᱢᱟ᱾ ᱱᱚᱝᱠᱟ ᱵᱚ ᱠᱟᱹᱢᱤ ᱞᱮᱠᱷᱟᱱ ᱟᱵᱚ ᱴᱷᱤᱠ ᱡᱟᱭᱜᱟ ᱨᱮᱵᱚ ᱥᱮᱴᱮᱨ ᱫᱟᱲᱮᱭᱟᱜᱼᱟ᱾ ᱟᱨ ᱱᱚᱜᱼᱚ ᱱᱚᱣᱟ ᱪᱤᱱᱛᱟᱹ ᱫᱷᱟᱨᱟ᱾ ᱮᱠᱟᱞ᱾ ᱟᱢᱟᱜ ᱚᱱᱟ ᱪᱤᱱᱛᱟᱹ ᱵᱷᱟᱵᱽᱱᱟ ᱢᱮᱱᱟᱜ ᱟᱠᱟᱫᱟ, ᱢᱮᱱᱠᱷᱟᱱ ᱤᱧ ᱥᱟᱞᱚ ᱜᱚᱢᱠᱮ ᱴᱷᱮᱱ ᱦᱤᱡᱩᱜᱼᱟ᱾ ᱥᱟᱞᱚ ᱜᱚᱢᱠᱮ, ᱩᱱᱤ ᱟᱹᱜᱩᱣᱟᱹᱱ ᱟᱛᱮ ᱡᱩᱢᱤᱫ ᱛᱮᱭᱟᱨᱚᱜᱼᱟ, ᱡᱩᱢᱤᱫ ᱠᱟᱛᱮ ᱞᱟᱹᱲᱦᱟᱹᱭ ᱫᱚ ᱚᱠᱚᱭ ᱵᱤᱨᱩᱫᱽ ᱨᱮ? ᱟᱯᱱᱟᱨ ᱵᱤᱨᱩᱫᱽ ᱨᱮ ᱥᱮ ᱵᱟᱹᱭᱨᱤ ᱵᱤᱨᱩᱫᱽ ᱨᱮ? ᱥᱟᱞᱚ ᱜᱚᱢᱠᱮ, ᱡᱩᱫᱤ ᱤᱧᱟᱹᱜ ᱨᱚᱲᱮᱢ ᱟᱸᱡᱚᱢᱮᱫ ᱛᱤᱧᱟᱹ, ᱮᱸᱰᱮᱠᱷᱟᱱ ᱛᱮᱞᱟ ᱦᱚᱸᱧ ᱠᱷᱚᱡᱚᱜᱚᱜᱼᱟ᱾ ᱡᱩᱢᱤᱫ ᱡᱩᱫᱤ ᱛᱮᱭᱟᱨᱮᱱᱟ, ᱩᱱᱤ ᱟᱹᱜᱩᱣᱟᱹᱱ ᱟᱛᱮᱫ, ᱩᱱᱤ ᱟᱹᱭᱩᱨᱤᱭᱟᱹ ᱟᱛᱮᱫ, ᱮᱸᱰᱮᱠᱷᱟᱱ ᱩᱱ ᱡᱟᱦᱟᱸ ᱦᱩᱞ ᱥᱮ ᱦᱩᱞᱥᱟᱹᱭ ᱛᱮᱭᱟᱨᱚᱜᱼᱟ, ᱩᱱ ᱡᱟᱦᱟᱸ ᱟᱸᱫᱳᱲ ᱥᱤᱨᱡᱟᱹᱜᱼᱟ, ᱚᱱᱮ ᱚᱱᱟ ᱟᱸᱫᱳᱲ, ᱚᱱᱟ ᱦᱩᱞᱥᱟᱹᱭ, ᱚᱱᱟ ᱦᱩᱞ ᱫᱚ ᱚᱠᱚᱭ ᱵᱤᱨᱩᱫᱽ? ᱩᱱ ᱥᱚᱢᱚᱭᱟᱜ ᱞᱟᱹᱲᱦᱟᱹᱭ ᱫᱚ ᱚᱠᱚᱭ ᱵᱤᱨᱩᱫᱽ? ᱟᱯᱱᱟᱨ ᱦᱚᱲ ᱵᱤᱨᱩᱫᱽ ᱥᱮ ᱵᱟᱹᱭᱨᱤ ᱵᱤᱨᱩᱫᱽ? ᱦᱚᱸ, ᱜᱚᱢᱠᱮ᱾ ᱟᱫᱚ ᱟᱵᱚ ᱱᱟᱦᱟᱜ ᱡᱟᱦᱟᱸ ᱦᱩᱞᱥᱟᱹᱭ ᱠᱟᱛᱷᱟ ᱵᱚᱱ ᱢᱮᱱᱮᱜᱼᱟ, ᱱᱚᱣᱟ ᱫᱚ ᱟᱵᱚ ᱡᱟᱦᱟᱸ ᱵᱚᱱ ᱮᱲᱮ ᱦᱚᱪᱚᱜ ᱠᱟᱱᱟ, ᱨᱮᱡ ᱦᱚᱪᱚᱜ ᱠᱟᱱᱟ, ᱱᱚᱣᱟ ᱫᱚ ᱟᱵᱚ ᱥᱟᱝᱵᱤᱫᱷᱟᱱᱤᱠ ᱦᱚᱨᱛᱮ ᱟᱵᱚᱣᱟᱜ ᱡᱟᱦᱟᱱᱟᱜ ᱦᱚᱠ ᱢᱮᱱᱟᱜᱼᱟ, ᱚᱠᱟ ᱠᱚ ᱮᱢ ᱟᱠᱟᱫ ᱵᱚᱱᱟ, ᱚᱱᱟᱜᱮ ᱟᱵᱚ ᱴᱷᱮᱱ ᱵᱚᱱ ᱨᱮᱡ ᱨᱩᱣᱟᱹᱲᱟ, ᱚᱱᱟᱜᱮ ᱦᱩᱭᱩᱜ ᱠᱟᱱᱟ ᱱᱟᱦᱟᱜ ᱦᱩᱞᱥᱟᱹᱭ ᱫᱚ᱾ ᱟᱹᱰᱤ ᱢᱟᱨᱟᱝ ᱠᱟᱛᱷᱟ ᱫᱚ ᱵᱟᱝ ᱠᱟᱱᱟ, ᱢᱤᱫᱴᱟᱝ ᱦᱩᱰᱤᱧ ᱠᱟᱛᱷᱟ ᱠᱟᱱ ᱜᱮᱭᱟ᱾ ᱛᱚ ᱱᱚᱣᱟ ᱫᱚ ᱢᱟᱨᱟᱝ ᱫᱚ ᱟᱹᱰᱤ ᱫᱟᱹᱨᱩᱢ ᱯᱟᱨᱟ ᱫᱚ ᱵᱩᱡᱷᱟᱹᱜ ᱠᱟᱱᱟ ᱱᱚᱣᱟ ᱠᱷᱟᱹᱛᱤᱨ, ᱟᱵᱚ ᱦᱚᱲ ᱦᱚᱲ ᱡᱟᱦᱟᱸ ᱵᱟᱵᱚᱱ ᱡᱩᱢᱤᱫ ᱠᱟᱱᱟ, ᱚᱱᱟ ᱡᱩᱢᱤᱫ ᱫᱚ ᱱᱚᱝᱠᱟᱜ ᱠᱟᱱᱟ, ᱜᱩᱨᱩ ᱜᱚᱢᱠᱮ ᱡᱟᱦᱟᱸᱭ ᱢᱮᱱ ᱠᱮᱫ ᱞᱮᱠᱟ, ᱢᱤᱫᱴᱟᱝ ᱵᱟᱨᱟᱦᱤ ᱛᱮᱵᱚᱱ ᱛᱚᱞᱚᱜᱼᱟ, ᱢᱤᱫᱴᱟᱝ ᱦᱚᱨ ᱛᱮᱵᱚᱱ ᱪᱟᱞᱟᱜᱼᱟ, ᱚᱱᱟ ᱠᱷᱟᱱ ᱜᱮ ᱱᱟᱦᱟᱜ ᱵᱚᱱ ᱡᱩᱢᱤᱫ ᱫᱚ ᱫᱚᱲᱦᱚᱜᱼᱟ᱾ ᱛᱚ ᱱᱚᱰᱮ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱥᱮᱪᱮᱫ ᱨᱮᱱᱟᱜ ᱠᱟᱛᱷᱟ, ᱥᱮᱪᱮᱫ ᱵᱚᱱ ᱥᱟᱨᱥᱟᱣᱟ᱾ ᱥᱮᱪᱮᱫ ᱫᱚ ᱱᱚᱝᱠᱟᱱᱟᱜ ᱠᱟᱱᱟ, ᱠᱷᱟᱹᱞᱤ ᱚᱞ ᱯᱟᱲᱦᱟᱣ ᱥᱩᱢᱩᱝ ᱫᱚ ᱵᱟᱝ, ᱟᱹᱠᱤᱞ ᱜᱮᱭᱟᱱ ᱥᱟᱨᱥᱟᱣ ᱞᱮᱱᱠᱷᱟᱱ ᱜᱮ ᱫᱤᱥᱚᱢ ᱚᱠᱟ ᱞᱮᱠᱟᱨᱮ ᱪᱟᱞᱟᱜ ᱠᱟᱱᱟ, ᱪᱮᱫ ᱠᱟᱹᱱᱩᱱ ᱦᱤᱡᱩᱜ ᱠᱟᱱᱟ, ᱱᱟᱣᱟ ᱪᱮᱫ ᱞᱮᱠᱟᱱᱟᱜ ᱵᱤᱞ ᱦᱤᱡᱩᱜ ᱠᱟᱱᱟ, ᱱᱟᱣᱟ ᱪᱮᱫ ᱞᱮᱠᱟᱱᱟᱜ ᱦᱚᱨᱟ ᱵᱮᱱᱟᱜ ᱠᱟᱱᱟ, ᱱᱟᱣᱟ ᱪᱮᱫ ᱞᱮᱠᱟᱱᱟᱜ ᱴᱮᱠᱱᱳᱞᱚᱡᱤ ᱦᱤᱡᱩᱜ ᱠᱟᱱᱟ, ᱚᱱᱟ ᱠᱚ ᱡᱮᱛᱮ ᱞᱮᱠᱟᱱᱟᱜ ᱠᱟᱛᱷᱟ ᱪᱮᱛᱟᱱ ᱛᱮ ᱡᱩᱫᱤ ᱜᱮᱭᱟᱱ ᱵᱚᱱ ᱟᱨᱡᱟᱣᱟ, ᱜᱮᱭᱟᱱ ᱵᱚᱱ ᱟᱨᱡᱟᱣ ᱞᱮᱠᱷᱟᱱ ᱜᱮ ᱟᱹᱜᱩᱣᱟᱹᱱ ᱨᱮᱱᱟᱜ ᱫᱚ ᱨᱮᱯᱮᱡ ᱦᱩᱭᱩᱜᱼᱟ᱾ ᱟᱹᱜᱩᱣᱟᱹᱱ ᱠᱚ ᱚᱰᱚᱠᱚᱜᱼᱟ, ᱟᱹᱜᱩᱣᱟᱹᱱ ᱫᱚ ᱟᱠᱚ ᱛᱮᱠᱚ ᱠᱷᱮᱧᱪᱮᱨ ᱩᱰᱩᱠᱚᱜᱼᱟ᱾ ᱡᱚᱜᱽᱫᱤᱥ ᱵᱟᱹᱵᱩ ᱡᱟᱦᱟᱸᱭ ᱞᱟᱹᱭ ᱠᱮᱜᱼᱟ, ᱡᱟᱦᱟᱸᱭ ᱟᱹᱜᱩᱣᱟᱹᱱᱚᱜᱼᱟ ᱩᱱᱤ ᱫᱚ ᱦᱚᱦᱚ ᱛᱮ ᱥᱮ ᱦᱚᱦᱚ ᱫᱩᱲᱩᱵ ᱠᱟᱛᱮ ᱫᱚ ᱵᱟᱝᱟ, ᱟᱡᱛᱮ ᱠᱷᱮᱧᱪᱮᱨ ᱚᱰᱚᱠᱚᱜᱼᱟ᱾ ᱩᱱᱤᱭᱟᱜ ᱜᱩᱱ ᱧᱮᱞᱛᱮ, ᱩᱱᱤᱭᱟᱜ ᱠᱟᱹᱢᱤ ᱧᱮᱞᱛᱮ ᱦᱚᱲ ᱠᱚ ᱯᱟᱸᱡᱟᱭᱮᱭᱟ᱾ ᱱᱚᱜᱼᱚ ᱱᱚᱣᱟ ᱜᱮ, ᱩᱱᱤᱭᱟᱜ ᱫᱤᱞ ᱫᱚᱲᱦᱚ ᱧᱮᱞᱛᱮ ᱦᱚᱲ ᱠᱚ ᱯᱟᱸᱡᱟᱭᱮᱭᱟ᱾ ᱛᱚ ᱢᱤᱫᱴᱟᱝ ᱟᱹᱜᱩᱣᱟᱹᱱ ᱫᱚ ᱵᱟᱝ, ᱢᱤᱫᱴᱟᱝ ᱡᱩᱢᱤᱫ ᱦᱚᱨᱛᱮ ᱡᱩᱫᱤ ᱵᱚᱱ ᱛᱚᱞᱟ, ᱱᱚᱣᱟ ᱟᱹᱠᱤᱞ, ᱜᱮᱭᱟᱱ, ᱥᱮᱭᱟᱱ ᱟᱨ ᱡᱩᱢᱤᱫ, ᱱᱚᱣᱟ ᱫᱚ ᱠᱷᱟᱱ ᱫᱚ ᱟᱵᱚ ᱪᱮᱫ ᱵᱚᱱ ᱪᱤᱱᱦᱟᱹᱣᱟ? ᱚᱠᱟ ᱨᱮᱵᱚᱱ ᱮᱴᱠᱮᱴᱚᱬᱮᱜ ᱠᱟᱱᱟ? ᱚᱱᱮ ᱚᱱᱟ ᱮᱴᱠᱮᱴᱚᱬᱮ ᱜᱮ ᱱᱚᱣᱟ ᱦᱩᱞ ᱡᱟᱦᱟᱸ ᱵᱚᱱ ᱢᱮᱱᱮᱜᱼᱟ, ᱱᱚᱣᱟ ᱫᱚ ᱡᱟᱦᱟᱱᱟᱜ ᱢᱤᱫᱴᱟᱝ ᱫᱤᱥᱚᱢ ᱨᱮᱱᱟᱜ ᱯᱚᱞᱤᱥᱤ ᱥᱮ ᱢᱤᱫᱴᱟᱝ ᱥᱚᱨᱠᱟᱨᱟᱜ ᱱᱤᱛᱤ ᱡᱟᱦᱟᱸ ᱦᱤᱡᱩᱜ ᱠᱟᱱᱟ, ᱱᱚᱜᱼᱚ ᱱᱚᱣᱟ ᱠᱚ ᱪᱮᱛᱟᱱ ᱨᱮ ᱟᱵᱚ ᱵᱚᱱ ᱛᱤᱸᱜᱩ ᱫᱟᱨᱟᱢ ᱫᱟᱲᱮᱭᱟᱜᱼᱟ, ᱨᱚᱲ ᱫᱟᱨᱟᱢ ᱫᱟᱲᱮᱭᱟᱜᱼᱟ᱾ ᱚᱠᱟ ᱵᱟᱹᱲᱤᱡᱟᱜ ᱢᱟ ᱵᱚᱱ ᱵᱟᱹᱲᱤᱡ ᱵᱚᱱ ᱢᱮᱛᱟᱜᱼᱟ, ᱵᱩᱜᱤᱭᱟᱜ ᱫᱚ ᱵᱚᱱ ᱥᱟᱨᱦᱟᱣᱟ᱾ ᱱᱚᱰᱮ ᱫᱚ ᱦᱩᱭᱩᱜ ᱠᱟᱱᱟ ᱡᱮ ᱱᱟᱦᱟᱜ ᱚᱠᱚᱭ ᱵᱤᱨᱩᱫᱷ ᱛᱮᱵᱚᱱ ᱦᱩᱞᱥᱟᱹᱭ ᱠᱟᱛᱷᱟ ᱢᱟ, ᱚᱱᱟ ᱢᱟ ᱛᱟᱦᱮᱱ ᱜᱮᱭᱟ, ᱢᱤᱫᱴᱟᱝ ᱱᱟᱦᱟᱜ ᱚᱠᱚᱭ ᱪᱚᱭ ᱮᱲᱮᱭᱤᱡ ᱢᱟ ᱱᱟᱦᱟᱜ ᱨᱚᱲ ᱢᱟᱸᱜᱟᱞᱮ ᱜᱮᱭᱟ᱾ ᱛᱚ ᱱᱚᱣᱟ ᱦᱩᱭᱩᱜ ᱠᱟᱱᱟ ᱟᱵᱚᱣᱟᱜ ᱪᱮᱛᱱᱟ ᱰᱷᱮᱨ ᱠᱟᱛᱮ ᱟᱵᱚᱣᱟᱜ ᱦᱚᱠ ᱡᱟᱦᱟᱸ ᱢᱮᱱᱟᱜᱼᱟ, ᱚᱱᱟ ᱦᱚᱠ ᱜᱮᱵᱚᱱ ᱟᱵᱚ ᱵᱚᱱ ᱨᱮᱡ ᱫᱚᱦᱚᱭᱟ᱾ ᱱᱚᱣᱟ ᱜᱮ ᱱᱟᱦᱟᱜ ᱟᱵᱚᱣᱟᱜ ᱱᱚᱣᱟ ᱦᱩᱞᱥᱟᱹᱭ ᱠᱟᱛᱷᱟ ᱫᱚ ᱱᱤᱛᱚᱜ ᱨᱟᱠᱟᱵ ᱠᱟᱱᱟ᱾ ᱪᱤ ᱚᱠᱟ ᱱᱟᱦᱟᱜ ᱵᱟᱹᱭᱨᱤ ᱫᱚ ᱚᱠᱚᱭ ᱵᱚᱱ ᱢᱮᱛᱟᱭᱟ? ᱡᱟᱦᱟᱸᱭ ᱨᱮᱡ ᱮᱫ ᱵᱚᱱᱟ᱾ ᱩᱱᱤ ᱟᱵᱚ ᱫᱤᱥᱚᱢ ᱨᱤᱱᱤᱡ ᱦᱚᱲ ᱠᱟᱱ ᱜᱮᱭᱟᱭ᱾ ᱢᱮᱱᱠᱷᱟᱱ ᱟᱵᱚᱨᱮᱱ ᱦᱚᱲ ᱜᱮ, ᱠᱟᱛᱷᱟ ᱦᱚᱸᱜᱼᱚᱭ ᱱᱚᱰᱮ, ᱦᱚᱸᱜᱼᱚᱭ ᱱᱚᱰᱮᱧ ᱢᱮᱱᱫᱟ, ᱢᱮᱱᱠᱷᱟᱱ ᱟᱵᱚᱨᱮᱱ ᱦᱚᱲ ᱜᱮ ᱥᱟᱝᱵᱤᱫᱷᱟᱱᱤᱠ ᱵᱷᱟᱵᱽᱛᱮ ᱟᱵᱚᱨᱮᱱ ᱦᱚᱲ ᱜᱮᱠᱚ ᱮᱲᱮ ᱟᱹᱱᱤᱡ ᱠᱟᱱᱟ᱾ ᱱᱚᱣᱟ ᱦᱚᱸ ᱱᱚᱝᱠᱟᱱᱟᱜ ᱟᱭᱢᱟ ᱜᱚᱴᱟᱝ ᱱᱚᱡᱤᱨ ᱢᱮᱱᱟᱜ ᱟᱠᱟᱫᱟ᱾ ᱚᱱᱟ ᱞᱮᱠᱟᱨᱮ ᱱᱚᱣᱟ ᱠᱩᱠᱞᱤᱧ ᱫᱚᱦᱚ ᱠᱮᱫᱟ ᱡᱮ ᱩᱱ ᱚᱠᱛᱚ ᱞᱟᱹᱲᱦᱟᱹᱭ ᱫᱚ ᱚᱠᱚᱭ ᱵᱤᱨᱩᱫᱷ ᱦᱩᱭᱩᱜᱚᱜᱼᱟ? ᱦᱳᱭ, ᱱᱚᱜᱼᱚ ᱱᱚᱣᱟ ᱠᱟᱛᱷᱟ ᱜᱮ ᱱᱟᱜ᱾ ᱚᱱᱮ ᱟᱵᱟᱨ ᱡᱟᱦᱟᱱᱟᱜ ᱯᱚᱞᱤᱥᱤ ᱦᱤᱡᱩᱜ ᱠᱟᱱᱟ, ᱱᱤᱛᱚᱜ ᱵᱚᱱ ᱧᱮᱞ ᱧᱟᱢ ᱠᱮᱜᱼᱟ, ᱟᱵᱚᱣᱟᱜ ᱨᱮᱡ ᱵᱚᱱ ᱞᱟᱹᱜᱤᱫ ᱛᱮ, ᱜᱨᱟᱢ ᱥᱚᱵᱷᱟ ᱨᱮᱱᱟᱜ ᱟᱹᱭᱫᱟᱹᱨᱤ ᱨᱮᱡ ᱵᱚᱱ ᱞᱟᱹᱜᱤᱫ ᱛᱮ ᱢᱤᱫᱴᱟᱝ ᱯᱚᱞᱤᱥᱤ ᱦᱤᱡᱩᱜ ᱠᱟᱱᱟ, ᱡᱮ ᱢᱤᱫᱴᱟᱝ ᱱᱤᱭᱟᱢ ᱦᱤᱡᱩᱜ ᱠᱟᱱᱟ, ᱵᱟᱝ ᱠᱟᱹᱱᱩᱱ ᱦᱤᱡᱩᱜ ᱠᱟᱱᱟ, ᱚᱱᱟ ᱵᱚᱱ ᱧᱮᱞ ᱧᱟᱢ ᱫᱚᱨᱠᱟᱨ ᱠᱟᱱᱟ᱾ ᱚᱱᱮ ᱧᱮᱞ ᱧᱟᱢ ᱞᱟᱹᱜᱤᱫ ᱛᱮᱫᱚ ᱟᱵᱚ ᱢᱤᱫᱴᱟᱝ ᱵᱷᱟᱨᱚᱛ ᱫᱤᱥᱚᱢ ᱨᱮᱱ ᱱᱟᱜᱚᱨᱤᱠ ᱠᱟᱱᱟ ᱵᱚᱱ᱾ ᱱᱟᱜᱚᱨᱤᱠ ᱦᱤᱥᱟᱹᱵ ᱛᱮ ᱛᱤᱱᱟᱹᱜ ᱪᱮᱛᱱᱟ ᱫᱚᱨᱠᱟᱨᱚᱜᱼᱟ, ᱚᱱᱟ ᱪᱮᱦᱮᱸᱜᱟ ᱟᱹᱠᱤᱞ ᱜᱮᱭᱟᱱ ᱥᱟᱨᱥᱟᱣ ᱫᱚᱨᱠᱟᱨᱚᱜ ᱠᱟᱱᱟ᱾ ᱚᱱᱟ ᱟᱹᱠᱤᱞ ᱜᱮᱭᱟᱱ ᱜᱮ ᱟᱵᱚ ᱡᱩᱢᱤᱫ ᱛᱮ ᱟᱹᱜᱩ ᱵᱚᱱᱟ᱾ ᱚᱱᱟ ᱟᱹᱠᱤᱞ ᱜᱮ ᱨᱮᱸᱜᱮᱡ ᱚᱨᱮᱡ ᱠᱷᱚᱱ ᱦᱚᱸᱭ ᱥᱟᱦᱟ ᱵᱚᱱᱟ᱾ ᱚᱱᱟ ᱟᱹᱠᱤᱞ ᱛᱮᱜᱮ ᱟᱵᱚ ᱵᱚᱱ ᱡᱩᱲᱟᱹᱣ ᱫᱟᱲᱮᱭᱟᱜᱼᱟ᱾ ᱟᱨ ᱱᱤᱛᱚᱜ ᱡᱟᱦᱟᱸ ᱱᱟᱦᱟᱜ ᱵᱚᱱ, ᱟᱵᱚᱭᱤᱡ ᱱᱤᱛᱚᱜ ᱢᱟᱨᱟᱝ ᱦᱩᱫᱟᱹ ᱨᱮ ᱫᱩᱲᱩᱵ ᱮᱱ ᱨᱮᱦᱚᱸ ᱚᱱᱟ ᱟᱹᱠᱤᱞ ᱠᱟᱛᱷᱟ ᱜᱮ, ᱜᱮᱭᱟᱱ ᱥᱮᱭᱟᱱ ᱠᱟᱛᱷᱟ ᱜᱮ᱾ ᱟᱨ ᱟᱵᱚ ᱚᱱᱟ ᱯᱚᱫ ᱨᱮᱵᱚᱱ ᱥᱮᱴᱮᱨ ᱫᱟᱲᱮᱭᱟᱜ ᱨᱮᱦᱚᱸ ᱨᱮᱱᱟᱜ ᱠᱟᱛᱷᱟ ᱦᱚᱸ ᱟᱵᱚ ᱱᱟᱥᱮᱱᱟᱜ ᱫᱚ ᱪᱮᱸᱜᱷᱟ ᱦᱮᱡ ᱟᱠᱟᱱᱟ, ᱟᱹᱠᱤᱞ ᱦᱮᱡ ᱟᱠᱟᱱᱟ᱾ ᱟᱨ ᱟᱹᱭᱫᱟᱹᱨᱤ ᱡᱟᱦᱟᱱᱟᱜ ᱢᱤᱫᱴᱟᱝ ᱯᱚᱫ ᱨᱮ ᱫᱩᱲᱩᱵ ᱞᱟᱹᱜᱤᱫ, ᱟᱵᱚ ᱯᱚᱫ ᱨᱮ ᱫᱩᱲᱩᱵ ᱞᱟᱹᱜᱤᱫ ᱡᱳᱜᱽᱜᱚ ᱦᱚᱸᱵᱚ ᱦᱩᱭ ᱟᱠᱟᱱᱟ᱾ ᱢᱮᱱ ᱱᱤᱛᱚᱜ ᱨᱟᱥᱴᱨᱚᱯᱚᱛᱤ ᱮᱱᱟ ᱵᱚᱱ ᱟᱵᱚ, ᱟᱵᱚᱨᱮᱱ CAG ᱮᱱᱟ ᱵᱚᱱ, ᱚᱱᱮ ᱱᱚᱝᱠᱟᱱᱟᱜ ᱠᱟᱛᱷᱟ ᱠᱚ ᱦᱮᱡ ᱟᱹᱜᱩ ᱟᱠᱟᱱᱟ᱾ ᱛᱚ ᱱᱚᱣᱟ ᱠᱚ ᱯᱚᱫ ᱛᱟᱦᱮᱱ ᱛᱩᱞᱩᱡ ᱨᱮᱦᱚᱸ ᱡᱚᱜᱽᱫᱤᱥ ᱢᱩᱨᱢᱩᱭ ᱢᱮᱱ ᱠᱮᱫ ᱞᱮᱠᱟ, ᱟᱯᱱᱟᱨᱟᱜ ᱞᱟᱡ ᱨᱮᱱᱟᱜ ᱨᱮᱸᱜᱮᱡ ᱫᱚ ᱵᱟᱭ ᱵᱷᱟᱛᱟᱜᱼᱟ᱾ ᱚᱱᱟ ᱫᱚ ᱦᱩᱭᱩᱜ ᱠᱟᱱᱟ ᱫᱤᱥᱚᱢ ᱨᱮᱱᱟᱜ ᱱᱤᱛᱤ, ᱫᱤᱥᱚᱢ ᱨᱮᱱᱟᱜ ᱠᱟᱹᱱᱩᱱ, ᱫᱤᱥᱚᱢ ᱨᱮᱱᱟᱜ ᱨᱟᱭᱨᱤᱛ ᱪᱮᱛᱟᱱ ᱨᱮ ᱱᱤᱨᱵᱷᱚᱨᱮᱜᱼᱟ᱾ ᱠᱟᱛᱷᱟ ᱢᱟ ᱮᱠᱟᱞ ᱠᱟᱱ ᱜᱮ᱾ ᱟᱫᱚ ᱚᱱᱟᱜᱮ ᱢᱮᱱ ᱫᱚ ᱦᱩᱭᱩᱜᱚᱜ ᱠᱟᱱᱟ ᱡᱮ ᱟᱵᱚ ᱴᱷᱮᱱ ᱚᱱᱟ ᱟᱹᱠᱤᱞ ᱥᱤᱨᱡᱟᱹᱣ ᱞᱮᱱᱠᱷᱟᱱ ᱟᱹᱜᱩᱣᱟᱹᱱ ᱠᱚᱠᱚ ᱠᱷᱮᱧᱪᱮᱨ ᱩᱰᱩᱠᱚᱜᱼᱟ, ᱡᱟᱦᱟᱸ ᱞᱮᱠᱟ ᱡᱚᱜᱽᱫᱤᱥ ᱜᱚᱢᱠᱮ ᱦᱚᱸᱭ ᱢᱮᱱ ᱠᱮᱫᱟ, ᱟᱢ ᱦᱚᱸᱢ ᱢᱮᱱ ᱠᱮᱫᱟ᱾ ᱟᱨ ᱤᱧᱟᱹᱜ ᱠᱩᱠᱞᱤ ᱦᱚᱸ ᱴᱷᱤᱠ ᱚᱸᱰᱮ ᱜᱮ᱾ ᱛᱤᱦᱤᱧ ᱟᱵᱚᱨᱮᱱ ᱨᱟᱥᱴᱨᱚᱯᱚᱛᱤ ᱢᱮᱱᱟᱜ ᱟᱠᱟᱫ ᱛᱟᱵᱚᱱᱟ, ᱢᱮᱱᱟᱭ ᱟᱠᱟᱫᱮ ᱛᱟᱵᱚᱱᱟ, ᱢᱟᱱᱮ ᱚᱱᱟ ᱴᱷᱟᱶ ᱨᱮ ᱥᱮᱴᱮᱨᱚᱜ ᱨᱮᱱᱟᱜ ᱩᱱᱟᱹᱜ ᱴᱮᱞᱮᱱᱴᱮᱰ ᱦᱚᱲ ᱢᱮᱱᱟᱜ ᱠᱚ ᱛᱟᱵᱚᱱᱟ, ᱩᱱᱟᱹᱜ ᱥᱤᱠᱷᱱᱟᱹᱛᱟᱱ ᱦᱚᱲ ᱢᱮᱱᱟᱜ ᱠᱚ ᱛᱟᱵᱚᱱᱟ, ᱛᱤᱦᱤᱧ ᱩᱱᱟᱹᱜ ᱜᱟᱱ MP ᱢᱮᱱᱟᱜ ᱠᱚ ᱛᱟᱵᱚᱱᱟ, ᱩᱱᱟᱹᱜ ᱜᱟᱱ MLA ᱢᱮᱱᱟᱜ ᱠᱚ ᱛᱟᱵᱚᱱᱟ, ᱩᱱᱟᱹᱜ ᱜᱟᱱ ᱤᱧᱡᱤᱱᱤᱭᱟᱨ, ᱰᱟᱠᱛᱟᱨ, ᱵᱮᱨᱤᱥᱴᱟᱨ, ᱩᱱᱟᱹᱜ ᱠᱤᱪᱷᱩ ᱢᱮᱱᱟᱜ ᱠᱚ ᱛᱟᱵᱚᱱᱟ, ᱩᱱᱟᱹᱜ ᱜᱮ ᱥᱤᱠᱷᱱᱟᱹᱛ ᱛᱮᱵᱚᱱ ᱞᱟᱦᱟᱣ ᱟᱠᱟᱱᱟ, ᱢᱮᱱᱠᱷᱟᱱ ᱮᱱᱦᱚᱸ ᱛᱚ ᱟᱹᱜᱩᱣᱟᱹᱱ ᱫᱚ ᱵᱟᱹᱱᱩᱜ ᱠᱚ ᱛᱟᱵᱚᱱᱟ᱾ ᱠᱩᱠᱞᱤ ᱱᱚᱜᱼᱚᱭ ᱱᱚᱰᱮ ᱜᱮ᱾ ᱟᱫᱚ ᱚᱱᱮ ᱱᱟᱦᱟᱜ, ᱚᱱᱟ ᱫᱚ ᱧᱮᱞ ᱧᱟᱢᱚᱜ ᱡᱤᱱᱤᱥ ᱠᱟᱱᱟ, ᱵᱟᱝ ᱧᱮᱞ ᱧᱟᱢᱚᱜ ᱡᱤᱱᱤᱥ ᱫᱚ ᱞᱟᱛᱟᱨ ᱨᱮ ᱛᱟᱦᱮᱸ, ᱟᱞᱚᱯ ᱠᱟᱛᱮ, ᱫᱟᱯᱟᱞ ᱠᱟᱛᱮ ᱛᱟᱦᱮᱱ ᱠᱟᱱᱟ᱾ ᱚᱱᱮ ᱛᱤᱥ ᱦᱚᱸ ᱵᱚᱱ ᱧᱮᱞᱮᱜᱼᱟ, ᱚᱠᱟ ᱦᱤᱞᱳᱜ ᱥᱳᱥᱟᱞ ᱢᱤᱰᱤᱭᱟ ᱨᱮ ᱢᱤᱫ ᱦᱚᱲ ᱦᱚᱲ ᱜᱚᱜ ᱠᱟᱛᱮ ᱠᱚ ᱤᱫᱤᱭᱮ ᱠᱟᱱᱟ, ᱵᱟᱭ ᱵᱟᱧᱪᱟᱣ ᱞᱮᱱᱟ᱾ ᱢᱤᱫ ᱦᱚᱲ ᱠᱚ ᱞᱟᱜᱟᱭᱮ ᱠᱟᱱᱟ, ᱟᱡ ᱜᱷᱮᱸᱴ ᱢᱚᱴ ᱜᱚᱜ ᱠᱟᱛᱮ ᱧᱤᱨ ᱠᱟᱱᱟ, ᱩᱱ ᱡᱚᱦᱚᱱᱟᱜ ᱚᱥᱚᱞ ᱠᱟᱛᱷᱟ ᱫᱚ ᱧᱮᱞᱚᱜ ᱠᱟᱱᱟ᱾ ᱱᱚᱰᱮ ᱦᱩᱭᱩᱜ ᱠᱟᱱᱟ, ᱟᱵᱚ ᱱᱚᱝᱠᱟ ᱠᱚ ᱦᱟᱹᱴᱤᱧ ᱟᱠᱟᱫ ᱠᱚ ᱵᱚᱱᱟ, ᱨᱮᱸᱜᱮᱡ ᱠᱤᱥᱟᱹᱬ ᱛᱮ ᱟᱵᱚ ᱦᱚᱸᱵᱚᱱ ᱦᱟᱯᱟᱴᱤᱧᱚᱜ ᱞᱮᱠᱟ ᱥᱛᱷᱤᱛᱤ ᱠᱟᱱᱟ᱾ ᱟᱫᱚ ᱚᱱᱮ ᱚᱱᱟ ᱡᱤᱱᱤᱥ ᱜᱮ ᱟᱵᱚ ᱡᱩᱫᱤ ᱥᱤᱠᱷᱱᱟᱹᱛ ᱛᱮᱵᱚᱱ ᱜᱚᱨᱚᱵᱚᱜ ᱠᱟᱱᱟ, ᱱᱚᱣᱟ ᱥᱚᱨᱠᱟᱨᱟᱜ ᱯᱚᱞᱤᱥᱤ ᱱᱚᱝᱠᱟᱱᱟᱜ ᱢᱤᱢᱤᱫ ᱜᱚᱴᱟᱝ ᱦᱤᱡᱩᱜ ᱠᱟᱱᱟ, ᱡᱟᱦᱟᱸ ᱛᱤᱱᱟᱹᱜ ᱥᱤᱠᱠᱷᱤᱛ ᱦᱚᱲ ᱜᱮ ᱢᱤᱫᱴᱟᱝ ᱪᱟᱹᱠᱨᱤ ᱱᱩᱠᱨᱤ ᱦᱚᱸ ᱵᱟᱭ ᱧᱟᱢᱮᱜᱼᱟ, ᱵᱮᱠᱟᱨᱚᱜ ᱠᱟᱱᱟ ᱠᱚ᱾ ᱟᱹᱰᱤ ᱫᱤᱱ ᱠᱷᱚᱱ, ᱟᱹᱰᱤ ᱫᱤᱱ ᱢᱟᱱᱮ ᱱᱤᱡᱩᱠᱛᱤ ᱦᱚᱸ ᱵᱟᱭ ᱦᱩᱭᱩᱜ ᱠᱟᱱᱟ᱾ ᱱᱚᱣᱟ ᱯᱳᱥᱴ ᱠᱚᱠᱚ ᱡᱟᱦᱟᱸᱭ ᱠᱚᱠᱚ ᱢᱟᱱᱮ ᱠᱚ ᱟᱵᱚᱞᱤᱥᱮᱜᱼᱟ, ᱯᱳᱥᱴ ᱠᱚ ᱱᱤᱛᱚᱜ ᱠᱚ ᱚᱱᱟ ᱠᱚ ᱚᱪᱚᱜ ᱜᱤᱰᱤ ᱠᱟᱜ ᱠᱟᱱᱟ᱾ ᱚᱱᱠᱟᱱᱟᱜ ᱠᱟᱛᱷᱟ ᱦᱤᱡᱩᱜ ᱠᱟᱱᱟ, ᱡᱟᱦᱟᱸ ᱠᱤ ᱫᱤᱥᱚᱢ ᱨᱮ ᱟᱵᱚ ᱨᱮᱸᱜᱮᱡ ᱚᱨᱮᱡ ᱦᱚᱲ ᱵᱟᱧᱪᱟᱣ ᱞᱮᱠᱟᱱᱟᱜ ᱡᱟᱦᱟᱱᱟᱜ ᱜᱮ ᱠᱟᱹᱢᱤ ᱦᱚᱨᱟ ᱦᱤᱡᱩᱜ ᱠᱟᱱᱟ᱾ ᱱᱤᱛ ᱟᱵᱚ ᱵᱚᱱ ᱢᱮᱱ ᱫᱟᱲᱮᱭᱟᱜᱼᱟ, ᱟᱵᱚ ᱵᱟᱧᱪᱟᱣ ᱞᱟᱹᱜᱤᱫ ᱢᱤᱫᱴᱟᱝ ᱦᱮᱡ ᱞᱮᱱᱟ ᱟᱹᱛᱩ ᱫᱤᱥᱚᱢ ᱨᱮ ᱠᱟᱹᱢᱤ ᱞᱟᱹᱜᱤᱫ ᱛᱮ, ᱮᱢᱮᱱᱨᱮᱜᱟ ᱡᱟᱦᱟᱸ ᱠᱚ ᱢᱮᱱᱮᱜᱼᱟ ᱱᱟᱦᱟᱜ ᱢᱚᱦᱟᱛᱢᱟ ᱜᱟᱱᱫᱷᱤ ᱨᱳᱡᱽᱜᱟᱨ ᱡᱳᱡᱚᱱᱟ, ᱚᱱᱟ ᱨᱳᱡᱽᱜᱟᱨ ᱡᱳᱡᱚᱱᱟ ᱦᱚᱸ ᱯᱷᱚᱸᱰ ᱠᱚ ᱠᱚᱴᱚᱠᱛᱤᱭᱟ᱾ ᱠᱷᱟᱱ ᱫᱚ ᱚᱸᱰᱮ ᱚᱠᱟ ᱞᱮᱠᱟᱨᱮ ᱦᱚᱲ ᱠᱟᱹᱢᱤ ᱠᱚ ᱧᱟᱢᱟ? ᱟᱨ ᱚᱸᱰᱮ ᱠᱟᱹᱢᱤ ᱡᱟᱭᱜᱟ ᱨᱮ ᱢᱮᱥᱤᱱ ᱛᱮᱠᱚ ᱜᱚᱦᱚᱲᱮᱜᱼᱟ᱾ ᱢᱮᱥᱤᱱ ᱛᱮ ᱢᱤᱫ ᱰᱚᱸᱰᱚᱠ ᱨᱮ ᱦᱩᱭᱩᱜᱼᱟ, ᱡᱚᱵ ᱠᱟᱨᱰ ᱠᱚ ᱤᱫᱤ ᱠᱮᱜᱼᱟ, ᱚᱠᱟᱨᱮ ᱛᱤᱱᱟᱹᱜ ᱟᱢᱟᱜ ᱢᱚᱡᱽᱫᱩᱨᱤ ᱧᱟᱢ ᱠᱟᱛᱷᱟ, ᱚᱸᱰᱮ ᱠᱷᱚᱱ ᱫᱚ ᱟᱢ ᱫᱚ 80 ᱴᱟᱠᱟ ᱜᱟᱱ ᱢᱤᱫ ᱫᱤᱱ ᱨᱮᱢ ᱧᱟᱢ ᱠᱮᱫ ᱠᱷᱟᱱ ᱜᱮ ᱚᱱᱟ ᱦᱚᱸ ᱧᱟᱢ ᱠᱮᱜᱼᱟ, ᱱᱤᱭᱟᱹ ᱜᱮ ᱦᱩᱭᱮᱱ ᱛᱤᱧᱟ ᱟᱹᱰᱤ ᱜᱟᱱ᱾ ᱱᱚᱜᱼᱚ ᱱᱚᱝᱠᱟᱱᱟᱜ ᱮᱲᱮ ᱫᱚ ᱱᱚᱰᱮ ᱜᱮ ᱟᱯᱱᱟᱨ ᱛᱮᱜᱮ ᱵᱚᱱ, ᱟᱵᱚ ᱛᱮᱵᱚ ᱮᱲᱮ ᱦᱚᱪᱚᱜ ᱠᱟᱱᱟ᱾ ᱚᱱᱟ ᱮᱲᱮ ᱨᱮᱱᱟᱜ ᱫᱟᱣ ᱵᱚᱱ ᱮᱢᱟ ᱠᱚ ᱠᱟᱱᱟ᱾ ᱪᱮᱫ ᱠᱷᱟᱹᱛᱤᱨ? ᱟᱵᱚ ᱟᱹᱠᱤᱞ ᱟᱨᱡᱟᱣ ᱫᱚᱨᱠᱟᱨ᱾ ᱚᱱᱟ ᱟᱹᱠᱤᱞ ᱟᱨᱡᱟᱣ ᱞᱮᱠᱷᱟᱱ ᱫᱚ ᱦᱟᱹᱥᱩ ᱰᱷᱮᱨᱚᱜᱼᱟ᱾ ᱦᱟᱹᱥᱩ ᱰᱷᱮᱨ ᱞᱮᱱᱠᱷᱟᱱ ᱜᱮ ᱚᱱᱟ ᱟᱸᱫᱳᱲ ᱦᱤᱡᱩᱜᱼᱟ᱾ ᱚᱱᱟ ᱟᱸᱫᱳᱲ ᱛᱮᱜᱮ ᱱᱟᱦᱟᱜ ᱟᱵᱚ ᱡᱚᱛᱚ ᱦᱚᱲ ᱵᱚᱱ ᱡᱩᱢᱤᱫᱚᱜ ᱨᱮᱱᱟᱜ ᱵᱚᱱ ᱠᱟᱞᱠᱟᱞᱟᱣᱟ ᱟᱨ ᱢᱤᱫ ᱴᱷᱮᱱᱚᱜ ᱟᱵᱚᱱ ᱟᱨ ᱟᱹᱭᱫᱟᱹᱨ ᱵᱚᱱ ᱦᱟᱛᱟᱣᱟ᱾ ᱠᱟᱛᱷᱟ ᱢᱟ ᱚᱱᱟ ᱜᱮ ᱠᱟᱱᱟ, ᱡᱩᱢᱤᱫ ᱠᱟᱛᱮ ᱟᱹᱭᱫᱟᱹᱨ ᱵᱚᱱ ᱦᱟᱛᱟᱣᱟ, ᱢᱮᱱᱠᱷᱟᱱ ᱚᱱᱟ ᱡᱩᱢᱤᱫ ᱛᱤᱥ ᱦᱩᱭᱩᱜᱚᱜᱼᱟ, ᱚᱱᱟ ᱟᱹᱭᱫᱟᱹᱨ ᱛᱤᱥ ᱧᱟᱢᱚᱜᱚᱜᱼᱟ, ᱚᱱᱛᱮ ᱛᱟᱺᱜᱤ ᱛᱟᱲᱟᱜ ᱡᱚᱛᱚ ᱦᱚᱲ ᱜᱮ ᱢᱮᱱᱟᱜ ᱟᱠᱟᱫ ᱠᱚᱣᱟ᱾ ᱢᱮᱱᱠᱷᱟᱱ ᱚᱠᱛᱚ ᱦᱚᱸ ᱢᱩᱪᱟᱹᱫ ᱦᱮᱡ ᱟᱠᱟᱱᱟ᱾ ᱢᱩᱪᱟᱹᱫ ᱨᱮ ᱡᱚᱜᱽᱫᱤᱥ ᱜᱚᱢᱠᱮ ᱴᱷᱮᱱ ᱢᱤᱫᱴᱟᱝ ᱠᱩᱠᱞᱤ ᱜᱤᱧ ᱫᱚᱦᱚᱭᱟ᱾ ᱧᱟᱯᱟᱢ ᱢᱟᱯᱮ ᱥᱮᱱ ᱮᱱ, ᱧᱟᱯᱟᱢ ᱠᱟᱛᱮ ᱯᱮ ᱦᱮᱡ ᱮᱱᱟ, ᱢᱮᱱᱠᱷᱟᱱ ᱢᱟᱱᱚᱛᱤᱭᱟᱹ ᱨᱟᱥᱴᱨᱚᱯᱚᱛᱤ ᱫᱨᱚᱯᱚᱫᱤ ᱢᱩᱨᱢᱩ ᱱᱚᱣᱟ ᱠᱚ ᱵᱟᱵᱚᱫ ᱛᱮ ᱪᱮᱫ ᱮ ᱢᱮᱱ ᱠᱮᱫᱟ? ᱟᱯᱮ ᱢᱟ ᱟᱭᱢᱟ ᱠᱤᱪᱷᱩ ᱠᱟᱛᱷᱟ ᱯᱮ ᱞᱟᱹᱭ ᱤᱫᱤᱭᱟ, ᱩᱱᱤᱭᱟᱜ ᱨᱤᱯᱞᱟᱭ ᱪᱮᱫ ᱦᱮᱡ ᱮᱱᱟ? ᱦᱮᱸ, ᱨᱤᱯᱞᱟᱭ ᱟᱡ ᱮ ᱢᱮᱱ ᱟᱠᱟᱫᱼᱟ, ᱠᱟᱹᱢᱤ ᱪᱟᱹᱞᱩᱭ ᱯᱮ, ᱠᱟᱹᱢᱤ ᱯᱮ, ᱟᱨ ᱢᱟᱲᱟᱝ ᱥᱮᱫ ᱞᱟᱦᱟᱜ ᱯᱮ ᱛᱟᱵᱚ᱾ ᱠᱟᱹᱢᱤ ᱫᱚ ᱛᱤᱥ ᱦᱚᱸ ᱟᱞᱚᱯᱮ ᱯᱟᱹᱪᱷᱞᱟᱹᱜᱼᱟ, ᱱᱚᱣᱟ ᱢᱟᱰᱟᱢ ᱛᱤᱠᱤᱱ ᱠᱤᱱ ᱢᱮᱱ ᱟᱠᱟᱫᱼᱟ᱾ ᱛᱚ ᱫᱩᱠ ᱤᱧ ᱵᱩᱡᱷᱟᱹᱣᱟ, 2015 ᱨᱮ ᱢᱤᱫ ᱠᱟᱯᱷᱟ ᱢᱮᱱᱛᱮ ᱟᱹᱭᱤᱱ ᱵᱮᱱᱟᱣ ᱟᱠᱟᱱᱟ, ᱢᱮᱱᱠᱷᱟᱱ ᱚᱱᱟ ᱟᱹᱭᱤᱱ ᱵᱟᱝ ᱫᱚ ᱠᱷᱟᱹᱨᱪᱟᱹᱲᱤ ᱞᱮᱠᱟᱱ, ᱵᱟᱝ ᱫᱚ ᱠᱩᱴᱨᱤ ᱞᱮᱠᱟᱱ, ᱵᱟᱝ ᱫᱚ ᱛᱟᱵᱞᱟ ᱞᱮᱠᱟᱱ, ᱱᱤᱛ ᱵᱷᱳᱨ ᱯᱮᱥᱟ ᱟᱹᱭᱤᱱ ᱫᱚ ᱵᱟᱭ ᱞᱟᱹᱜᱩ᱾ ᱥᱚᱢᱚᱭ ᱵᱟᱠᱚ ᱥᱚᱢᱚᱭᱚᱜ ᱠᱟᱱᱟ᱾ ᱚᱱᱟ ᱠᱟᱛᱷᱟ ᱜᱮ, ᱤᱧ ᱡᱚᱜᱽᱫᱤᱥ ᱜᱚᱢᱠᱮ ᱚᱸᱰᱮ ᱜᱤᱧ ᱦᱤᱡᱩᱜ ᱠᱟᱱ ᱛᱟᱦᱮᱸᱫ᱾ ᱱᱚᱜᱼᱚᱭ ᱡᱮ ᱟᱢᱮᱢ ᱢᱮᱱᱫᱟ ᱡᱮ ᱨᱟᱥᱴᱨᱚᱯᱚᱛᱤ ᱢᱮᱱ ᱠᱮᱫᱟᱭ ᱡᱮ ᱠᱟᱹᱢᱤ ᱯᱮ, ᱠᱟᱹᱢᱤᱭᱟᱠᱟᱱ ᱛᱟᱦᱮᱱ ᱯᱮ, ᱟᱞᱚᱯᱮ ᱛᱷᱤᱨ ᱛᱟᱦᱮᱱᱟ᱾ ᱠᱟᱹᱢᱤ ᱞᱟᱹᱜᱤᱫ ᱢᱟ ᱟᱡ ᱢᱮᱱᱟᱭ ᱠᱟᱫᱮ, ᱟᱡ ᱜᱮᱛᱚ ᱡᱚᱛᱚ ᱦᱚᱲ ᱫᱤᱥᱚᱢ ᱦᱚᱲ ᱠᱚ ᱵᱟᱪᱷᱟᱣ ᱟᱠᱟᱫᱮᱭᱟ᱾ ᱦᱳᱭ, ᱦᱳᱭ, ᱦᱳᱭ᱾ ᱠᱟᱛᱷᱟ ᱫᱚ ᱟᱡ ᱦᱚᱸ ᱱᱚᱣᱟ᱾ ᱟᱡ ᱮ ᱢᱮᱱᱮ, ᱟᱯᱮ ᱦᱚᱸ ᱥᱚᱢᱟᱡᱽ ᱵᱟᱠᱷᱨᱟ ᱦᱚᱲ ᱪᱮᱫ ᱞᱮᱠᱟᱨᱮ ᱡᱩᱢᱤᱫ ᱠᱚᱯᱮ, ᱚᱱᱟ ᱠᱟᱛᱷᱟᱭ ᱢᱮᱱᱮᱜᱼᱟ᱾ ᱟᱡ ᱦᱚᱸ ᱦᱟᱸᱰᱮ ᱢᱮᱱᱟᱭᱟ, ᱱᱤᱱᱟᱹᱜ ᱠᱟᱛᱷᱟᱭ ᱢᱮᱱ ᱞᱟᱜᱼᱟ᱾ ᱟᱫᱚ ᱠᱟᱛᱷᱟ ᱦᱩᱭᱩᱜ ᱠᱟᱱᱟ, ᱥᱟᱝᱵᱤᱫᱷᱟᱱᱤᱠ ᱫᱟᱭ ᱫᱟᱹᱫᱷᱱᱤ ᱨᱮ ᱡᱟᱦᱟᱸ ᱢᱮᱱᱟᱭᱟ, ᱟᱵᱚᱣᱟᱜ ᱵᱷᱚᱨᱥᱟ ᱢᱮᱱᱟᱜᱼᱟ, ᱯᱟᱹᱛᱭᱟᱹᱣ ᱢᱮᱱᱟᱜᱼᱟ, ᱟᱡ ᱮ ᱠᱟᱹᱢᱤ ᱫᱟᱲᱮᱭᱟᱜᱼᱟ᱾ ᱛᱚ ᱱᱤᱛᱚᱜ ᱫᱤᱥᱚᱢ ᱨᱮ ᱧᱮᱞ ᱠᱟᱱᱟ, ᱡᱟᱦᱟᱸ ᱜᱮ ᱱᱟᱦᱟᱜ ᱠᱚ ᱢᱟᱨᱟᱝ ᱜᱚᱢᱠᱮ ᱠᱟᱱᱟ, ᱚᱠᱚᱭ ᱦᱚᱸ ᱚᱱᱟ ᱱᱟᱦᱟᱜ ᱟᱵᱚᱣᱟᱜ ᱠᱟᱛᱷᱟ, ᱥᱯᱮᱥᱟᱞᱤ ᱯᱷᱤᱯᱛᱷ ᱥᱤᱰᱩᱞ, ᱯᱮᱥᱟ ᱟᱨ ᱥᱤᱠᱥᱛᱷ ᱥᱤᱰᱩᱞ ᱠᱟᱛᱷᱟ, ᱟᱹᱫᱤᱵᱟᱹᱥᱤ ᱠᱚ ᱱᱟᱜ ᱨᱟᱱᱟᱠᱟᱵ ᱠᱟᱹᱢᱤ ᱦᱚᱨᱟ ᱫᱚ ᱟᱠᱚ ᱪᱮᱛᱟᱱ ᱨᱮ ᱛᱟᱦᱮᱱ ᱠᱟᱱᱟ, ᱢᱮᱱᱠᱷᱟᱱ ᱟᱠᱚ ᱵᱟᱠᱚ ᱠᱟᱹᱢᱤᱭᱮᱫᱟ᱾ ᱟᱫᱚ ᱱᱩᱠᱤᱱ ᱜᱚᱢᱠᱮ ᱫᱚ ᱟᱵᱚ ᱵᱷᱚᱨᱥᱟ ᱵᱚᱱ ᱵᱩᱡᱷᱟᱹᱣᱮᱫᱼᱟ ᱡᱮ ᱡᱷᱟᱲᱠᱷᱚᱸᱰ ᱨᱮ ᱡᱟᱦᱟᱸ ᱱᱟᱦᱟᱜ CNT, SPT ᱠᱟᱹᱱᱩᱱ ᱦᱮᱡ ᱞᱮᱱᱟ, ᱚᱱᱟ ᱠᱚᱠᱤᱱ ᱛᱤᱸᱜᱩ ᱫᱟᱨᱟᱢ, ᱫᱟᱵᱚᱱ ᱫᱟᱨᱟᱢ ᱞᱮᱜᱼᱟ᱾ ᱟᱨ ᱚᱱᱟ ᱠᱷᱟᱹᱛᱤᱨ ᱛᱮ ᱱᱟᱦᱟᱜ ᱟᱹᱠᱤᱱᱟᱜ ᱡᱟᱦᱟᱸ ᱨᱚᱲ, ᱱᱟᱯᱟᱭ ᱨᱚᱲ, ᱫᱩᱞᱟᱹᱲ ᱨᱚᱲ, ᱵᱮᱥᱛᱮ ᱟᱹᱰᱤ ᱱᱟᱯᱟᱭ ᱛᱮ, ᱟᱵᱚ ᱦᱚᱲ ᱞᱮᱠᱟᱱᱟᱜ ᱜᱩᱱ, ᱟᱵᱚᱣᱟᱜ ᱟᱲᱟᱝ ᱛᱮ ᱨᱚᱲ, ᱱᱚᱣᱟ ᱠᱚ ᱟᱹᱰᱤ ᱱᱟᱯᱟᱭ ᱠᱟᱛᱷᱟ ᱜᱮ᱾ ᱛᱚ ᱥᱟᱝᱵᱤᱫᱷᱟᱱᱤᱠ ᱯᱚᱫᱽ ᱨᱮ ᱢᱮᱱᱟᱜ ᱠᱤᱱᱟ, ᱟᱵᱚ ᱟᱹᱠᱤᱱ ᱡᱟᱦᱟᱸ ᱠᱤᱱ ᱚᱱᱟ ᱵᱷᱤᱛᱨᱤ ᱠᱷᱚᱱ ᱠᱤᱱ ᱞᱟᱹᱭ ᱟᱠᱟᱫᱼᱟ ᱡᱮ ᱟᱯᱮ ᱡᱩᱢᱤᱫ ᱛᱟᱦᱮᱱ ᱯᱮ, ᱤᱧ ᱢᱟ ᱱᱚᱣᱟ ᱯᱚᱫᱽ ᱨᱮ ᱢᱤᱱᱟᱹᱧᱟ, ᱤᱧᱟᱹᱜ ᱫᱟᱲᱮ ᱞᱮᱠᱟᱛᱮ, ᱤᱧᱟᱹᱜ ᱫᱟᱹᱭᱠᱟᱹ ᱞᱮᱠᱟᱛᱮ ᱤᱧ ᱫᱩᱧ ᱠᱟᱹᱢᱤᱭᱟ᱾ ᱛᱚ ᱟᱵᱚ ᱢᱤᱫᱴᱟᱝ ᱦᱩᱭᱩᱜ ᱠᱟᱱᱟ, ᱱᱩᱠᱤᱱ ᱨᱟᱥᱴᱨᱚᱯᱚᱛᱤ ᱦᱮᱡ ᱠᱟᱛᱮ ᱜᱮ ᱱᱟᱦᱟᱜ ᱟᱹᱫᱤᱵᱟᱹᱥᱤ ᱠᱚᱫᱚ ᱪᱮᱫ ᱪᱚᱵᱚᱱ ᱠᱟᱞᱠᱟᱞᱟᱜ ᱠᱟᱱᱟ ᱵᱚᱱ, ᱥᱮᱴᱮᱨᱚᱜᱼᱟ ᱵᱚᱱ, ᱥᱮᱱᱚᱜᱼᱟ ᱵᱚᱱ᱾ ᱱᱚᱜᱼᱚ ᱱᱚᱣᱟ ᱥᱮᱱᱚᱜ ᱥᱮᱴᱮᱨᱚᱜ ᱫᱤᱱ ᱫᱤᱱ ᱵᱚᱱ ᱦᱤᱨᱤᱭᱟᱹᱠᱤᱱᱟ, ᱫᱤᱱ ᱫᱤᱱ ᱜᱮ ᱡᱚᱛᱚ ᱦᱚᱲ ᱟᱯᱟᱱ ᱟᱹᱯᱤᱱᱟᱜ ᱫᱟᱹᱵᱤ ᱵᱚᱱ ᱮᱢᱟ, ᱡᱚᱛᱚ ᱦᱚᱲᱟᱜ ᱫᱩᱠ ᱵᱚᱱ ᱥᱮᱴᱮᱨᱟ, ᱠᱷᱟᱱ ᱜᱮ ᱩᱱᱠᱤᱱ ᱠᱤᱱ ᱡᱟᱦᱟᱸ ᱱᱟᱦᱟᱜ ᱟᱵᱚᱣᱟᱜ ᱵᱷᱟᱹᱨᱭᱟᱹ ᱠᱤᱱ ᱜᱚᱜ ᱠᱟᱜ, ᱚᱱᱟ ᱠᱤᱱ ᱦᱟᱢᱟᱞ ᱠᱤᱱ ᱵᱩᱡᱷᱟᱹᱣᱟ᱾ ᱦᱟᱢᱟᱞ ᱠᱤᱱ ᱵᱩᱡᱷᱟᱹᱣ ᱞᱮᱠᱷᱟᱱ ᱜᱮ ᱱᱟᱦᱟᱜ ᱚᱠᱟ ᱚᱠᱟ ᱠᱚ ᱥᱚᱨᱠᱟᱨ ᱱᱟᱦᱟᱜ ᱮ ᱮᱢᱟᱭᱟᱭ, ᱡᱮ ᱱᱚᱣᱟ ᱫᱚ ᱱᱚᱣᱟ ᱞᱟᱹᱜᱤᱫ ᱛᱮ ᱱᱚᱣᱟ ᱠᱟᱹᱱᱩᱱ ᱦᱮᱡ ᱮᱱᱟ, ᱢᱟ ᱟᱢ ᱥᱩᱦᱤ ᱢᱮ᱾ ᱚᱸᱰᱮ ᱨᱟᱥᱴᱨᱚᱯᱚᱛᱤ ᱟᱹᱭᱫᱟᱹᱨᱤ ᱢᱮᱱᱟᱜᱼᱟ, ᱥᱟᱝᱵᱤᱫᱷᱟᱱᱤᱠ ᱟᱹᱭᱫᱟᱹᱨᱤ ᱢᱮᱱᱟᱜᱼᱟ, ᱵᱟᱭ ᱥᱩᱦᱤ ᱫᱟᱲᱮᱭᱟᱜᱼᱟ, ᱟᱯᱚᱥ ᱨᱩᱣᱟᱹᱲ ᱫᱟᱲᱮᱭᱟᱜᱼᱟᱭ, ᱟᱨ ᱠᱚᱞ ᱫᱟᱲᱮᱭᱟᱜᱼᱟᱭ, ᱨᱤᱠᱚᱞ ᱫᱟᱲᱮᱭᱟᱜᱼᱟᱭ, ᱱᱚᱝᱠᱟᱱᱟᱜ ᱠᱟᱛᱷᱟ ᱠᱚᱦᱚᱸ ᱢᱮᱱᱟᱜᱼᱟ ᱩᱱᱠᱤᱱ ᱴᱷᱮᱱ᱾ ᱟᱫᱚ ᱚᱱᱟ ᱞᱮᱠᱟᱛᱮ ᱟᱵᱚ ᱢᱟᱲᱟᱝ ᱠᱷᱚᱱ ᱦᱚᱸᱵᱚᱱ ᱞᱟᱹᱭ ᱫᱟᱲᱮ ᱟᱹᱠᱤᱱ ᱠᱟᱱᱟ, ᱦᱟᱸᱰᱮ ᱡᱟᱦᱟᱸ ᱞᱮᱠᱟ ᱵᱤᱱ ᱠᱟᱹᱢᱤ ᱞᱮᱜᱼᱟ ᱚᱱᱠᱟ ᱠᱟᱹᱢᱤ ᱵᱤᱱ᱾ ᱟᱫᱚ ᱱᱟᱯᱟᱭ ᱜᱮ, ᱡᱟᱛᱮ ᱟᱹᱰᱤ ᱱᱟᱯᱟᱭ ᱜᱮ ᱦᱩᱭᱮᱱᱟ ᱟᱵᱚᱣᱟᱜ ᱟᱲᱟᱝ ᱛᱮ᱾ ᱚᱸᱰᱮ ᱵᱚᱱ ᱜᱟᱯᱟᱞᱢᱟᱨᱟᱣ ᱠᱮᱜᱼᱟ, ᱟᱵᱚ ᱥᱟᱱᱛᱟᱲᱤ ᱟᱲᱟᱝ ᱛᱮ ᱨᱚᱲ ᱦᱩᱭᱮᱱᱟ᱾ ᱱᱚᱣᱟ ᱦᱚᱸ ᱨᱟᱹᱥᱠᱟᱹ ᱦᱚᱸ ᱟᱹᱰᱤ ᱜᱟᱱ ᱵᱩᱡᱷᱟᱹᱣ ᱮᱱᱟ᱾ ᱮᱠᱟᱞ᱾ ᱛᱚ ᱟᱹᱠᱤᱱ ᱡᱟᱦᱟᱸ ᱠᱤᱱ ᱞᱟᱹᱭ ᱟᱠᱟᱫ, ᱥᱚᱝᱵᱤᱫᱷᱟᱱ ᱯᱚᱫ ᱨᱮᱠᱤᱱ ᱫᱩᱲᱩᱵ ᱟᱠᱟᱱᱟ, ᱨᱟᱥᱴᱨᱚᱯᱚᱛᱤ ᱠᱚᱣᱟᱜ ᱛᱤᱱᱟᱹᱜ ᱫᱟᱭ ᱫᱟᱹᱫᱷᱱᱤ ᱢᱮᱱᱟᱜᱼᱟ, ᱚᱱᱟ ᱦᱚᱸᱵᱚᱱ ᱵᱟᱲᱟᱭ ᱜᱮᱭᱟ ᱥᱟᱝᱵᱤᱫᱷᱟᱱᱤᱠ ᱦᱤᱥᱟᱹᱵ ᱛᱮ᱾ ᱥᱟᱝᱵᱤᱫᱷᱟᱱᱤᱠ ᱟᱹᱠᱤᱱᱟᱜ ᱡᱟᱦᱟᱸ ᱫᱟᱭ ᱫᱟᱹᱫᱷᱱᱤ ᱢᱮᱱᱟᱜᱼᱟ, ᱚᱱᱟ ᱞᱮᱠᱟᱛᱮ ᱟᱨᱦᱚᱸ ᱵᱟᱨ ᱵᱟᱨ ᱟᱵᱚᱨᱮᱱ ᱟᱹᱫᱤᱢ ᱦᱚᱲ ᱠᱚ, ᱢᱟᱱᱮ ᱠᱷᱟᱹᱞᱤ ᱩᱲᱤᱥᱥᱟ ᱥᱩᱢᱩᱝ, ᱡᱷᱟᱲᱠᱷᱚᱸᱰ ᱥᱩᱢᱩᱝ ᱪᱮ 14 ᱜᱚᱴᱟᱝ ᱥᱴᱮᱴ ᱫᱚ ᱵᱟᱝ, ᱡᱮᱛᱮ ᱥᱴᱮᱴ ᱨᱤᱱ ᱡᱮᱛᱮ ᱟᱹᱫᱤᱵᱟᱹᱥᱤ ᱠᱚ, ᱡᱮᱛᱮ ᱦᱚᱲ ᱜᱮ ᱥᱮᱴᱮᱨᱚᱜ ᱵᱚᱱ ᱠᱩᱨᱩᱢᱩᱴᱩᱭ ᱢᱟ, ᱟᱵᱚᱣᱟᱜ ᱦᱚᱠ ᱠᱟᱛᱷᱟ ᱫᱚᱵᱚᱱ ᱨᱚᱲ ᱢᱟ, ᱟᱨ ᱫᱤᱥᱚᱢ ᱨᱮ ᱟᱵᱚ ᱡᱟᱦᱟᱸ ᱨᱮᱵᱚᱱ ᱮᱴᱠᱮᱴᱚᱬᱮᱜ ᱠᱟᱱᱟ, ᱚᱸᱰᱮ ᱵᱚᱱ ᱛᱤᱸᱜᱩ ᱫᱟᱨᱟᱢ ᱢᱟ᱾ ᱠᱷᱟᱱ ᱜᱮ ᱱᱟᱦᱟᱜ ᱟᱵᱚ ᱟᱹᱠᱤᱱ ᱡᱟᱦᱟᱸ ᱠᱤᱱ ᱨᱚᱲ ᱟᱠᱟᱫᱼᱟ, ᱚᱱᱟ ᱨᱚᱲ ᱫᱚ ᱠᱟᱹᱢᱤ ᱨᱮᱵᱚᱱ ᱞᱟᱜᱟᱣ ᱦᱚᱪᱚ ᱠᱤᱱᱟ᱾ ᱮᱠᱟᱞ, ᱟᱹᱰᱤ ᱫᱟᱢᱟᱱ ᱢᱤᱫᱴᱟᱝ ᱠᱟᱛᱷᱟ ᱠᱟᱱᱟ, ᱟᱨ ᱱᱚᱣᱟ ᱟᱸᱥ ᱠᱚ ᱢᱮᱱᱟᱜ ᱟᱠᱟᱫᱟ ᱡᱮ ᱩᱱᱤ ᱠᱟᱹᱢᱤᱭᱟᱭ, ᱠᱟᱹᱢᱤ ᱫᱟᱲᱮᱭᱟᱜᱼᱟᱭ, ᱟᱨ ᱚᱱᱟ ᱞᱮᱠᱟ ᱨᱮᱜᱮ ᱥᱟᱱᱟᱢ ᱦᱚᱲᱟᱜ ᱩᱱᱤ ᱴᱷᱮᱱ ᱥᱚᱦᱚᱨ ᱥᱮᱴᱮᱨ ᱦᱚᱸ᱾ ᱴᱷᱤᱠᱟᱹᱱ ᱜᱮᱭᱟ, ᱡᱩᱢᱤᱫ ᱛᱮᱭᱟᱨ ᱨᱟᱠᱟᱵ ᱨᱮ ᱫᱤᱥᱚᱢ ᱦᱚᱲᱟᱜ ᱢᱤᱫᱴᱟᱝ ᱫᱟᱭᱵᱷᱟᱨ, ᱢᱮᱱᱠᱷᱟᱱ ᱥᱟᱝᱵᱤᱫᱷᱟᱱᱤᱠ ᱡᱟᱦᱟᱸ ᱠᱟᱹᱢᱤ ᱠᱟᱱᱟ, ᱚᱱᱟ ᱩᱱᱤᱭᱟᱜ ᱫᱟᱭᱵᱷᱟᱨ ᱠᱟᱱᱟ᱾ ᱴᱷᱤᱠ ᱱᱚᱝᱠᱟ ᱜᱮ ᱦᱚᱲ ᱦᱚᱯᱚᱱ ᱫᱚ ᱡᱟᱣᱜᱮ ᱟᱯᱱᱟᱨᱟᱜ ᱵᱤᱨᱩᱫᱽ ᱨᱮ ᱡᱚᱠᱷᱚᱱ ᱜᱮ ᱵᱟᱹᱲᱤᱡ ᱡᱟᱦᱟᱱᱟᱜ ᱟᱹᱭᱤᱱ ᱦᱮᱡ ᱟᱠᱟᱱ, ᱠᱟᱹᱢᱤ ᱦᱚᱨᱟ ᱦᱩᱭ ᱟᱠᱟᱱ, ᱩᱱ ᱠᱷᱟᱱ ᱜᱮᱠᱚ ᱛᱤᱸᱜᱩ ᱫᱟᱨᱟᱢ ᱟᱠᱟᱱᱟ᱾ ᱢᱮᱱᱠᱷᱟᱱ ᱱᱤᱛ ᱧᱮᱞ ᱨᱮᱱᱟᱜ, ᱱᱤᱛ ᱨᱟᱥᱴᱨᱚᱯᱚᱛᱤ ᱢᱮᱱᱟᱭ ᱠᱟᱫᱮᱭᱟ ᱟᱹᱫᱤᱵᱟᱹᱥᱤ ᱢᱤᱫ ᱛᱤᱨᱞᱟᱹ, ᱛᱤᱱᱟᱹᱜ ᱜᱟᱱᱮ ᱠᱟᱹᱢᱤᱭᱟ, ᱛᱤᱱᱟᱹᱜ ᱜᱟᱱᱮ ᱢᱮᱫ ᱞᱩᱛᱩᱨᱟᱜᱼᱟ, ᱚᱱᱛᱮ ᱧᱮᱞ ᱨᱮᱱᱟᱜ ᱢᱮᱱᱟᱜ ᱟᱠᱟᱫᱟ᱾ ᱚᱠᱛᱚ ᱱᱟᱹᱯᱤᱛ ᱚᱱᱟ ᱦᱚᱸ ᱵᱟᱰᱟᱭ ᱧᱟᱢᱚᱜᱚᱜᱼᱟ᱾ ᱟᱨ ᱛᱤᱦᱤᱧᱟᱜ ᱟᱵᱚᱣᱟᱜ ᱱᱚᱣᱟ ᱜᱟᱯᱟᱞᱢᱟᱨᱟᱣ ᱟᱠᱷᱲᱟ ᱱᱚᱰᱮ ᱜᱮ ᱢᱩᱪᱟᱹᱫ ᱦᱩᱭᱩᱜᱚᱜᱼᱟ᱾ ᱟᱨ ᱟᱵᱚ ᱥᱟᱞᱟᱜ ᱯᱮᱲᱟ ᱞᱮᱠᱟᱛᱮ ᱠᱤᱱ ᱡᱚᱯᱲᱟᱣ ᱟᱠᱟᱱ ᱛᱟᱦᱮᱸᱫ ᱥᱟᱞᱚ ᱢᱟᱨᱰᱤ ᱜᱚᱢᱠᱮ, ᱢᱮᱱᱫᱚ ᱟᱨᱢ ᱨᱮᱱ ᱯᱚᱱᱚᱛ ᱯᱟᱨᱥᱮᱛ, ᱟᱨ ᱥᱟᱶᱨᱮ ᱛᱟᱦᱮᱸ ᱠᱟᱱ ᱛᱟᱦᱮᱸᱫ ᱡᱚᱜᱚᱫᱤᱥ ᱢᱩᱨᱢᱩ ᱜᱚᱢᱠᱮ, ᱟᱢ ᱨᱮᱱ ᱢᱤᱫ ᱨᱟᱹᱥᱤᱭᱟᱹ, ᱡᱟᱹᱡᱤᱞᱢᱟᱱ ᱨᱟᱹᱥᱤᱭᱟᱹ᱾ ᱵᱟᱱᱟ ᱦᱚᱲ ᱥᱟᱞᱟᱜ ᱜᱮ ᱜᱟᱞᱢᱟᱨᱟᱣ ᱠᱟᱛᱮᱫ ᱟᱹᱰᱤ ᱟᱭᱢᱟ ᱫᱟᱢᱟᱱ ᱠᱟᱛᱷᱟ ᱠᱚᱠᱤᱱ ᱢᱮᱱ ᱠᱮᱫᱟ᱾ ᱟᱨ ᱵᱟᱱᱟᱨ ᱜᱚᱢᱠᱮ ᱜᱮ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ᱾ ᱟᱨ ᱱᱚᱝᱠᱟ ᱜᱮ ᱟᱵᱚᱣᱟᱜ ᱜᱟᱞᱢᱟᱨᱟᱣ ᱠᱚᱦᱚᱸ ᱞᱮᱛᱟᱲ ᱜᱮ ᱛᱟᱦᱮᱱ ᱛᱟᱵᱚᱱᱟ ᱮᱴᱟᱜ ᱥᱟᱛᱟᱢ ᱠᱚ ᱟᱛᱮ᱾ ᱟᱨ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱛᱟᱵᱚᱱ ᱯᱮ ᱴᱨᱟᱭᱤᱵᱽ ᱴᱤᱵᱷᱤ᱾